ᱚᱲᱟᱜ ᱨᱮᱠᱚ ᱡᱟᱶᱟᱭ ᱜᱤᱰᱤ ᱠᱟᱫᱤᱧᱟ᱾ ᱦᱮᱸ ᱪᱚᱝ ᱵᱟᱵᱟ, ᱟᱹᱰᱤ ᱟᱹᱲᱤᱥ ᱜᱮ ᱫᱚ, ᱟᱹᱰᱤ ᱟᱹᱲᱤᱥ ᱜᱮ᱾ ᱡᱚᱛᱚ ᱦᱚᱲ ᱫᱚ ᱠᱟᱹᱢᱤ ᱠᱚᱠᱚ ᱪᱟᱞᱟᱣ ᱪᱟᱵᱟᱭᱮᱱ ᱜᱮᱭᱟ ᱥᱮᱛᱟᱜ ᱨᱮ, ᱟᱡ ᱫᱚ ᱵᱟᱝ ᱥᱟᱰᱟᱝ ᱠᱟᱱ ᱜᱮᱭᱟ᱾ ᱩᱱᱤ ᱥᱟᱞᱟᱜ ᱫᱚ ᱟᱫᱚ ᱵᱟᱹᱧ ᱜᱟᱱᱚᱜᱼᱟ, ᱤᱧ ᱫᱚ ᱟᱫᱚ ᱢᱚᱴᱷᱮ ᱜᱮ ᱵᱟᱹᱧ ᱜᱟᱱᱚᱜᱼᱟ᱾ ᱱᱚᱝᱠᱟ ᱛᱮ ᱱᱩᱭ ᱟᱨ ᱟᱹᱥᱩᱞ ᱫᱟᱲᱮᱭᱟᱹᱧᱟ? ᱢᱚᱴᱷᱮ ᱜᱮ ᱟᱫᱚ ᱵᱟᱭ ᱟᱹᱥᱩᱞ ᱫᱟᱲᱮᱭᱟᱹᱧᱟ᱾ ᱦᱟᱯᱮ, ᱟᱢ ᱵᱟᱹᱵᱩ ᱫᱚᱧ ᱯᱷᱳᱱ ᱠᱟᱜ ᱠᱟᱱ ᱛᱟᱢᱟ᱾ ᱟᱹᱭᱩᱵ ᱫᱟᱜ ᱡᱩᱫᱤ ᱵᱟᱞᱟᱝ ᱯᱷᱤᱥᱠᱟᱹᱨ ᱠᱟᱜ ᱢᱮᱭᱟ, ᱱᱤᱛ ᱜᱮ ᱦᱟᱸᱜ ᱮᱢ ᱫᱟᱹᱲ ᱯᱮᱨᱮᱡ᱾ ᱮ ᱜᱚ, ᱵᱮᱨᱮᱫ ᱟᱢ ᱥᱮ? ᱵᱮᱨᱮᱫ ᱢᱮ᱾ ᱦᱚᱲ ᱠᱚᱫᱚ ᱠᱟᱹᱢᱤ ᱠᱚᱠᱚ ᱪᱟᱞᱟᱣ ᱪᱟᱵᱟᱭᱮᱱᱟ ᱥᱮᱛᱟᱜ ᱨᱮ, ᱟᱨ ᱟᱢ ᱫᱚᱢ ᱥᱟᱲᱟᱝ ᱠᱟᱱ ᱜᱮ, 10ᱴᱟ ᱦᱩᱭᱩᱜ ᱠᱟᱱ ᱜᱮ ᱫᱚ᱾ ᱵᱮᱨᱮᱫ ᱢᱮ, ᱵᱮᱨᱮᱫ ᱢᱮ᱾ ᱦᱳᱭ, ᱦᱳᱭ ᱫᱚ ᱵᱟᱝ, ᱟᱢ ᱫᱚ ᱵᱮᱨᱮᱫ ᱢᱮ᱾ ᱵᱮᱨᱮᱫ ᱢᱮ᱾ ᱟᱢ ᱫᱚ ᱵᱮᱨᱮᱫ ᱢᱮᱥᱮ᱾ ᱟᱢ ᱫᱚ ᱵᱮᱨᱮᱫ ᱢᱮ᱾ ᱪᱤᱞᱤ ᱟᱹᱲᱤᱥ ᱜᱮ ᱴᱷᱮᱱ ᱟᱢ ᱫᱚ ᱢᱟᱥᱮᱧ ᱡᱟᱶᱟᱭᱮᱱᱟ ᱤᱧ ᱫᱚ᱾ ᱦᱟᱯᱮ, ᱟᱢ ᱫᱚ ᱱᱚᱝᱠᱟ ᱛᱮᱫᱚ ᱵᱟᱢ ᱵᱮᱨᱮᱫᱟ᱾ ᱟᱢ ᱫᱚ ᱴᱟᱹᱭ ᱫᱟᱜ ᱤᱧ ᱟᱹᱜᱩᱣᱟᱢ ᱞᱮᱱᱟ, ᱟᱢ ᱫᱚᱢ ᱵᱮᱨᱮᱫᱟ᱾ ᱦᱟᱯᱮ᱾ ᱮᱱᱟ, ᱱᱤᱛ ᱦᱚᱸ ᱞᱟᱹᱭ ᱫᱚ ᱪᱟᱞᱟᱜ ᱨᱮᱱᱟᱜ ᱛᱟᱦᱮᱸ ᱠᱟᱱᱟ ᱥᱮ ᱪᱮᱫ? ᱦᱟᱯᱮ, ᱯᱟᱹᱭᱤᱯ ᱫᱟᱜ ᱛᱮ ᱵᱟᱞᱟᱝ ᱛᱩᱯᱩ ᱢᱮ ᱨᱮᱦᱚᱸ, ᱵᱟᱹᱞᱴᱤ ᱫᱟᱜ ᱛᱮ ᱨᱮᱦᱚᱸ ᱞᱟᱝ ᱛᱩᱯᱩ ᱢᱮᱭᱟ᱾ ᱪᱤᱞᱤ? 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 ᱟᱢ ᱜᱮ ᱵᱟ? ᱦᱳᱭ, ᱤᱧ ᱜᱮ᱾ ᱟᱫᱚ ᱫᱟᱜ ᱫᱚ ᱪᱮᱫᱟᱜ ᱮᱢ ᱫᱩᱞ ᱟᱹᱫᱤᱧᱟ? ᱫᱟᱜ ᱫᱚ ᱪᱮᱫᱟᱜ ᱤᱧ ᱫᱩᱞᱟᱢ ᱠᱟᱱᱟ? ᱦᱮᱸ? ᱧᱮᱞᱮ ᱢᱮᱥᱮ, ᱵᱮᱲᱟ ᱚᱠᱟᱨᱮ ᱨᱟᱠᱟᱵ ᱮᱱ ᱜᱮᱭᱟ ᱟᱨ ᱟᱢ ᱫᱚ ᱱᱤᱛ ᱦᱚᱸᱢ ᱥᱟᱰᱟᱝ ᱠᱟᱱ ᱜᱮᱭᱟ? ᱠᱟᱹᱢᱤ ᱠᱚᱫᱚ ᱵᱟᱢ ᱪᱟᱞᱟᱜᱼᱟ? ᱟᱫᱚ ᱫᱟᱜ ᱮᱢ ᱫᱩᱞᱟᱹᱧᱟ ᱵᱟ? ᱟᱫᱚ ᱵᱟᱹᱧ ᱫᱩᱞᱟᱢ? ᱠᱟᱹᱢᱤ ᱫᱩᱧ ᱪᱟᱞᱟᱜ ᱜᱮᱭᱟ, ᱪᱮᱫᱟᱜ ᱚᱱᱠᱟ ᱫᱚᱢ ᱨᱟᱹᱜᱤᱜ ᱠᱟᱱᱟ? ᱠᱟᱹᱢᱤ ᱫᱩᱧ ᱪᱟᱞᱟᱜ ᱜᱮᱭᱟ᱾ ᱱᱤᱛ ᱜᱮ ᱥᱮᱛᱟᱜ ᱟᱠᱟᱱᱟ, ᱵᱮᱨᱮᱫ ᱦᱚᱪᱚᱧ ᱢᱮ᱾ ᱱᱤᱛ ᱜᱮ ᱥᱮᱛᱟᱜ ᱟᱠᱟᱫ ᱢᱮᱭᱟ ᱟᱢ ᱫᱚ᱾ ᱦᱚᱲ ᱠᱚᱫᱚ ᱠᱟᱹᱢᱤ ᱠᱚᱠᱚ ᱪᱟᱞᱟᱣ ᱪᱟᱵᱟᱭᱮᱱ ᱜᱮ, ᱟᱡ ᱫᱚ ᱵᱟᱝ ᱥᱟᱰᱟᱝ ᱠᱟᱱ ᱜᱮ᱾ ᱴᱷᱤᱠ ᱜᱮᱭᱟ, ᱴᱷᱤᱠ ᱜᱮᱭᱟ᱾ ᱦᱚᱦᱚ ᱦᱚᱦᱚ ᱛᱤ ᱞᱟᱸᱜᱟ ᱪᱟᱵᱟᱭᱮᱱᱟ᱾ ᱳ, ᱴᱷᱤᱠ ᱜᱮᱭᱟ, ᱴᱷᱤᱠ ᱜᱮᱭᱟ, ᱪᱟᱞᱟᱜᱼᱟ ᱛᱚᱵᱮ, ᱠᱟᱹᱢᱤᱧ ᱪᱟᱞᱟᱜᱼᱟ᱾ ᱦᱳᱭ, ᱞᱚᱜᱚᱱ ᱞᱚᱜᱚᱱ ᱫᱟᱜ ᱢᱟᱹᱰᱤ ᱠᱚ ᱡᱚᱢ ᱢᱮ ᱟᱨ ᱪᱚᱞᱚ ᱪᱟᱞᱟᱜ ᱢᱮ᱾ ᱦᱳᱭ, ᱦᱳᱭ᱾ ᱟᱨ ᱤᱭᱟᱹ ᱦᱳᱭ᱾ ᱦᱮᱸ᱾ ᱫᱷᱤᱱᱟᱹᱝ ᱢᱟᱨᱠᱮᱴ ᱞᱟᱝ ᱪᱟᱞᱟᱜᱼᱟ᱾ ᱤᱧ ᱫᱚ ᱪᱮᱫ ᱠᱚ ᱵᱟᱹᱱᱩᱜ ᱛᱤᱧᱟᱹ, ᱤᱧ ᱟᱹᱜᱩ ᱡᱚᱝᱟ᱾ ᱚᱱᱟ ᱛᱮᱧ ᱢᱮᱛᱟᱢ ᱠᱟᱱᱟ, ᱟᱨ ᱞᱚᱜᱚᱱ ᱫᱷᱤᱱᱟᱹᱝ ᱦᱚᱸ ᱨᱩᱣᱟᱹᱲ ᱢᱮ᱾ ᱚ, ᱱᱤᱛ ᱠᱟᱹᱢᱤᱧ ᱪᱟᱞᱟᱜᱼᱟ, ᱫᱷᱤᱱᱟᱹᱝ ᱦᱚᱸ ᱞᱚᱜᱚᱱᱤᱧ ᱨᱩᱣᱟᱹᱲᱟ? ᱦᱚᱸ᱾ ᱟᱫᱚ ᱛᱤᱱ ᱠᱚ ᱥᱮᱱᱤᱧ ᱨᱩᱣᱟᱹᱲᱟ? ᱛᱤᱱ ᱠᱚ ᱥᱮᱱᱮᱢ ᱨᱩᱣᱟᱹᱲᱟ? ᱦᱮᱸ? ᱛᱟᱨᱟᱥᱤᱧ ᱥᱩᱫᱷᱟᱹ ᱛᱮ ᱨᱩᱣᱟᱹᱲ ᱢᱮ᱾ ᱛᱟᱨᱟᱥᱤᱧ ᱛᱮ ᱵᱟ? ᱦᱳᱭ᱾ ᱛᱮᱦᱮᱧ ᱫᱚ ᱠᱟᱹᱢᱤ ᱫᱚᱧ ᱥᱮᱱᱚᱜᱼᱟ ᱥᱮ ᱵᱟᱝᱟ? ᱦᱩᱰᱩᱨ ᱵᱤᱡᱽᱞᱤᱭᱮᱜᱼᱟᱭ, ᱫᱟᱜ ᱠᱚ ᱦᱤᱡᱩᱜᱼᱟ ᱯᱟᱞᱮ᱾ ᱟᱢ ᱫᱚ ᱦᱩᱰᱩᱨ ᱵᱤᱡᱽᱞᱤᱭᱟᱢ ᱠᱟᱱᱟ, ᱦᱩᱰᱩᱨ ᱵᱤᱡᱽᱞᱤ ᱫᱚ ᱵᱤᱡᱽᱞᱤ ᱜᱮᱭᱟ᱾ ᱦᱮᱸ᱾ ᱫᱟᱜ ᱫᱚ ᱵᱟᱭ ᱫᱟᱜᱟ ᱦᱟᱸᱜ, ᱟᱢ ᱫᱚ ᱪᱟᱞᱟᱜ ᱢᱮ ᱛᱚ᱾ ᱪᱟᱞᱟᱜ ᱟᱹᱧ? ᱪᱟᱞᱟᱜ ᱢᱮ᱾ ᱵᱟᱭ ᱫᱟᱜᱟᱭ ᱛᱚ? ᱢᱚᱴᱷᱮ ᱵᱟᱭ ᱫᱟᱜᱟ, ᱯᱟᱨᱮᱧ ᱞᱟᱹᱭᱟᱢ ᱠᱟᱱᱟ᱾ ᱴᱷᱤᱠ ᱜᱮᱭᱟ ᱛᱚᱵᱮ᱾ ᱨᱩᱣᱟᱹᱲᱟᱹᱧ ᱦᱟᱸᱜ ᱫᱷᱤᱱᱟᱹᱝ ᱛᱚᱵᱮ, ᱦᱮᱸ? ᱞᱚᱜᱚᱱ ᱦᱚᱸ ᱫᱷᱤᱱᱟᱹᱝ ᱮᱢ ᱨᱩᱣᱟᱹᱲᱟ᱾ ᱟᱨ ᱱᱤᱛᱚᱜ ᱜᱟᱰᱟ ᱥᱮᱱᱤᱧ ᱪᱟᱞᱟᱜ ᱠᱟᱱᱟ, ᱫᱟᱹᱛᱟᱹᱱᱤ ᱯᱷᱟᱨᱪᱟ ᱠᱟᱛᱮ ᱤᱧ ᱦᱤᱡᱩᱜ ᱠᱟᱱᱟ, ᱫᱟᱠᱟ ᱠᱚ ᱞᱩ ᱦᱟᱛᱟᱲᱟᱹᱧ ᱢᱮ, ᱦᱮᱸ? ᱦᱳᱭ, ᱟᱢ ᱞᱚᱜᱚᱱ ᱜᱟᱰᱟ ᱥᱮᱱ ᱡᱚᱢ ᱵᱟᱲᱟ ᱠᱟᱛᱮ ᱦᱟᱸᱜ ᱤᱧ ᱪᱟᱞᱟᱜᱼᱟ᱾ ᱞᱚᱜᱚᱱ ᱦᱤᱡᱩᱜ ᱢᱮ, ᱫᱟᱠᱟ ᱮᱢ ᱞᱚᱦᱚᱫ ᱪᱟᱵᱟ ᱠᱤᱫᱤᱧ ᱫᱚ᱾ ᱟᱫᱚ ᱛᱟᱦᱞᱮ ᱟᱫᱚ ᱛᱩᱯᱩ ᱛᱚᱨᱟ ᱢᱮ, ᱵᱟᱝᱠᱷᱟᱱ ᱟᱫᱚ ᱪᱤᱠᱟᱹ? ᱮ, ᱵᱷᱩᱣᱟᱹ ᱫᱟ᱾ ᱦᱮᱸ᱾ ᱭᱟ, ᱚᱠᱟ ᱥᱮᱱ ᱛᱟᱞᱟᱝ ᱮᱢ ᱪᱟᱞᱟᱜ ᱠᱟᱱᱟ? ᱭᱟ, ᱵᱟᱹᱨᱭᱟᱹᱲ, ᱪᱮᱫ ᱠᱟᱛᱷᱟᱢ ᱞᱟᱹᱭᱮᱜᱼᱟ? ᱠᱟᱹᱢᱤᱭᱟᱹᱧ ᱥᱮᱱᱚᱜ ᱠᱟᱱᱟ, ᱟᱢ ᱦᱤᱞᱤ ᱵᱷᱮᱡᱟ ᱠᱟᱹᱫᱤᱧᱟᱭ, ᱵᱩᱡᱷᱟᱹᱣ᱾ ᱟᱫᱚᱢ ᱪᱟᱞᱟᱜ ᱠᱟᱱ ᱜᱮᱭᱟ? ᱭᱟ, ᱵᱟᱢ ᱪᱟᱞᱟᱜᱼᱟ, ᱵᱟᱝ ᱪᱟᱞᱟᱜ ᱛᱮ ᱯᱟᱨᱟᱭ ᱮᱜᱮᱨᱤᱧ ᱠᱟᱱᱟᱭ᱾ ᱭᱟ, ᱛᱮᱦᱮᱧ ᱢᱟ ᱦᱟᱱᱮ ᱫᱟᱜ ᱠᱚᱛᱮ ᱞᱚᱦᱚᱫ ᱪᱟᱵᱟ ᱠᱤᱫᱤᱧᱟᱭ, ᱜᱤᱛᱤᱡ ᱞᱮᱱᱟᱹᱧ, ᱯᱩᱨᱟᱹ ᱠᱩᱠᱢᱩ ᱠᱚᱭ ᱵᱷᱟᱸᱜᱚᱲ ᱩᱛᱟᱹᱨ ᱠᱮᱫ ᱛᱤᱧᱟ᱾ ᱟᱪᱪᱷᱟ, ᱚᱱᱟ ᱫᱚ ᱡᱟᱦᱟᱸ ᱠᱟᱱ ᱜᱮᱭᱟ᱾ ᱦᱮᱸ᱾ ᱭᱟ, ᱟᱹᱰᱤ ᱢᱟᱨᱟᱝ ᱠᱟᱛᱷᱟ ᱛᱟᱞᱟᱝ᱾ ᱪᱮᱫ ᱠᱟᱛᱷᱟ ᱭᱟ? ᱭᱟ, ᱠᱟᱛᱷᱟ ᱫᱚ ᱦᱩᱭᱩᱜ ᱠᱟᱱᱟ, ᱭᱟ, ᱦᱟᱸᱰᱮ ᱫᱚᱝ ᱮᱱᱮᱡ ᱠᱚ ᱦᱮᱡ ᱟᱠᱟᱱᱟ, ᱵᱟᱹᱨᱭᱟᱹᱛ ᱠᱚ, ᱟᱹᱰᱤ ᱜᱩᱰᱜᱩᱰ᱾ ᱥᱟᱹᱨᱤ ᱥᱮ? ᱟᱫᱚ ᱵᱟᱠᱷᱟᱱ᱾ ᱦᱟᱱᱟ ᱜᱟᱰᱟ, ᱦᱟᱱᱟ ᱯᱟᱥᱴᱟ ᱴᱚᱞᱟ᱾ ᱦᱳᱭ, ᱦᱳᱭ, ᱦᱳᱭ᱾ ᱦᱮᱸ, ᱢᱟᱹᱭᱤᱠ ᱠᱚᱫᱚ ᱵᱟᱢ ᱟᱸᱡᱚᱢᱮᱜᱼᱟ? ᱤᱧ ᱟᱸᱡᱚᱢᱮᱫ ᱛᱟᱦᱮᱸᱫ, ᱤᱧ ᱞᱟᱹᱭᱮᱫ ᱪᱚ ᱚᱠᱟ ᱨᱮᱪᱚᱝ ᱯᱟᱨᱮ ᱮᱴᱟᱜ ᱦᱚᱲ ᱠᱚᱠᱚ ᱵᱟᱯᱞᱟᱜ ᱠᱟᱱᱟ᱾ ᱵᱟᱝᱟ, ᱵᱟᱝᱟ, ᱵᱟᱝᱟ᱾ ᱭᱟ, ᱵᱟᱹᱨᱭᱟᱹᱛ ᱠᱚᱠᱚ ᱦᱮᱡ ᱟᱠᱟᱱᱟ᱾ ᱦᱮᱸ, ᱦᱮᱸ, ᱦᱮᱸ᱾ ᱦᱳᱭ, ᱟᱫᱚ ᱦᱩᱱᱟᱹᱝ ᱞᱟᱝ ᱪᱟᱞᱟᱜᱼᱟ᱾ ᱭᱟ, ᱟᱵᱚ ᱴᱚᱞᱟ ᱠᱚᱲᱟ ᱢᱟ ᱚᱠᱚᱭ ᱦᱚᱸ ᱵᱟᱠᱚ ᱚᱰᱚᱠᱚᱜ ᱫᱚ ᱛᱟᱞᱟᱝ᱾ ᱚᱠᱚᱭᱟᱜ ᱦᱚᱸ ᱢᱚᱱᱮ ᱨᱮ ᱨᱟᱹᱥᱠᱟᱹ ᱜᱮ ᱵᱟᱹᱪᱩᱜᱼᱟ᱾ ᱟᱨ ᱟᱢ ᱮᱠᱞᱟ ᱢᱤᱫᱴᱟᱝ ᱨᱩᱥᱤᱠᱟ ᱠᱚᱲᱟ ᱢᱮᱱᱟᱢᱟ ᱟᱨ ᱤᱧ ᱱᱚᱰᱮ᱾ ᱟᱵᱚ ᱚᱲᱟᱜ ᱥᱩᱯᱩᱨ ᱥᱩᱯᱩᱨ ᱟᱞᱟᱝ ᱜᱮ ᱨᱩᱥᱤᱠᱟ ᱠᱚᱲᱟ ᱢᱟ᱾ ᱪᱟᱞᱟᱜ ᱟᱞᱟᱝ, ᱟᱞᱚᱢ ᱵᱟᱝᱟᱭ ᱛᱟᱞᱟᱝᱟ᱾ ᱭᱟ, ᱚᱱᱟ ᱠᱟᱛᱷᱟ ᱪᱮᱫ ᱮᱢ ᱞᱟᱹᱭᱮᱜᱼᱟ? ᱤᱧ ᱱᱤᱦᱟᱹᱛᱤ ᱚᱲᱟᱜ ᱛᱟᱨᱟᱥᱤᱧ ᱛᱮ ᱨᱩᱣᱟᱹᱲ ᱦᱩᱭᱟᱹᱧᱟ, ᱵᱩᱡᱷᱟᱹᱣ᱾ ᱛᱟᱨᱟᱥᱤᱧ ᱛᱮ ᱪᱮᱫ ᱮᱢ ᱠᱟᱹᱢᱤᱭᱟ ᱟᱨᱦᱚᱸ? ᱟᱹᱞᱤᱧ ᱠᱟᱹᱴᱤᱡ ᱵᱟᱡᱟᱨ ᱥᱮᱱ ᱞᱤᱧ ᱪᱟᱞᱟᱜᱼᱟ᱾ ᱠᱟᱹᱴᱤᱡ ᱪᱮᱫ ᱠᱚᱪᱚᱝ ᱠᱤᱨᱤᱧ ᱨᱮᱱᱟᱜ ᱢᱮᱱᱟᱜᱼᱟ᱾ ᱪᱮ ᱛᱟᱨᱟᱥᱤᱧ ᱛᱮᱵᱤᱱ ᱨᱩᱣᱟᱹᱲᱟ? ᱦᱳᱭ, ᱚᱱᱟ ᱠᱷᱟᱹᱛᱤᱨ ᱵᱟᱹᱧ ᱪᱟᱞᱟᱣ ᱫᱟᱲᱮᱭᱟᱜᱼᱟ ᱫᱚᱝ ᱮᱱᱮᱡ᱾ ᱵᱟᱝᱠᱷᱟᱱ ᱤᱧ ᱦᱤᱞᱤ ᱯᱟᱲᱟᱣ ᱢᱮᱭᱟ᱾ ᱦᱳᱭ᱾ ᱤᱭᱟᱹ, ᱟᱞᱚᱢ ᱪᱤᱱᱛᱟᱹᱭ ᱛᱟᱞᱟᱝᱟ, ᱛᱟᱨᱟᱥᱤᱧ ᱛᱮᱫᱚ ᱩᱱᱠᱩ ᱫᱚᱠᱚ ᱵᱤᱫᱟᱹᱭᱚᱜᱼᱟ ᱱᱟᱦᱟᱜ᱾ ᱥᱟᱹᱨᱤ ᱥᱮ? ᱟᱫᱚ ᱛᱟᱨᱟᱥᱤᱧ ᱛᱮ ᱵᱤᱫᱟᱹᱭ? ᱦᱮᱸ, ᱛᱟᱨᱟᱥᱤᱧ ᱛᱮᱫᱚ ᱠᱚ ᱵᱤᱫᱟᱹᱭᱚᱜᱼᱟ, ᱪᱚᱞᱚ ᱟᱞᱟᱝ ᱞᱟᱝ ᱪᱟᱞᱟᱜᱼᱟ᱾ ᱛᱚᱵᱮ ᱫᱚ ᱛᱟᱨᱟᱥᱤᱧ ᱛᱮ ᱚᱲᱟᱜ ᱞᱟᱝ ᱨᱩᱣᱟᱹᱲ ᱦᱮᱡ ᱨᱩᱣᱟᱹᱲ ᱦᱤᱡᱩᱜᱼᱟ, ᱤᱧ ᱟᱢ ᱦᱚᱦᱚ ᱜᱤᱧ ᱪᱟᱞᱟᱜ ᱠᱟᱱ ᱵᱟᱡᱟᱨ ᱦᱚᱸᱞᱤᱧ ᱪᱟᱞᱟᱣ ᱫᱟᱲᱮᱭᱟᱜᱼᱟ ᱛᱚ᱾ ᱦᱚᱸ, ᱵᱟᱡᱟᱨ ᱦᱚᱸᱵᱤᱱ ᱪᱟᱞᱟᱜᱼᱟ᱾ ᱪᱟᱞᱟᱜ ᱟᱞᱟᱝ ᱛᱚ᱾ ᱪᱟᱞᱟᱜ ᱟᱞᱟᱝ, ᱪᱚᱞᱚ, ᱟᱢ ᱦᱚᱦᱚ ᱜᱤᱧ ᱪᱟᱞᱟᱜ ᱠᱟᱱ ᱛᱟᱦᱮᱱ, ᱫᱮᱞᱟ᱾ ᱠᱩᱲᱤ ᱭᱟ, ᱭᱟ, ᱟᱹᱰᱤ ᱜᱩᱲᱜᱩᱲᱤᱭᱟᱹ ᱠᱚ ᱦᱮᱡ ᱟᱠᱟᱱᱟ᱾ ᱟᱵᱚ ᱴᱚᱞᱟ ᱠᱚᱲᱟ ᱢᱟ ᱚᱠᱚᱭ ᱦᱚᱸᱠᱚ ᱵᱟᱝᱟ᱾ ᱟᱞᱟᱝᱟᱜ ᱵᱷᱟᱜᱽᱭᱚ ᱜᱮ ᱦᱩᱭᱩᱜᱼᱟ ᱱᱟᱦᱟᱜ᱾ ᱟᱵᱚ ᱱᱚᱛᱮ ᱨᱮ ᱟᱨᱦᱚᱸ ᱚᱠᱟᱛᱮᱢ ᱪᱟᱞᱟᱜ ᱠᱟᱱᱟ? ᱱᱚᱛᱮ ᱨᱮ ᱯᱟᱨᱟ ᱠᱚ ᱮᱱᱮᱡ ᱠᱟᱱᱟ᱾ ᱮᱱᱮᱡ ᱤᱧ ᱪᱟᱞᱟᱜ ᱠᱟᱱᱟ, ᱡᱮᱴᱟ ᱧᱮᱞ ᱟᱹᱜᱩ᱾ ᱡᱚᱴᱟᱣᱮᱢ ᱧᱮᱞ ᱟᱹᱜᱩ? ᱡᱚᱴᱟᱣ ᱧᱮᱞ ᱟᱹᱜᱩᱭᱮᱫ ᱠᱚᱣᱟ᱾ ᱟᱪᱪᱷᱟ, ᱮᱠᱞᱟ ᱪᱟᱞᱟᱜ ᱫᱚ ᱛᱚᱵᱮ ᱚᱠᱟ ᱞᱮᱠᱟᱢ ᱪᱟᱞᱟᱜᱼᱟ ᱵᱟᱝ ᱥᱮ? ᱟᱪᱪᱷᱟ, ᱛᱤᱱᱨᱮ ᱟᱫᱚ ᱮᱱᱮᱡ ᱫᱚᱢ ᱥᱮᱱᱚᱜᱼᱟ? ᱱᱚᱜᱼᱚᱭ ᱤᱧ ᱪᱟᱞᱟᱜ ᱠᱟᱱ ᱜᱮ ᱫᱚ᱾ ᱪᱟᱞᱟᱜ ᱠᱟᱱᱟ? ᱦᱮᱸ᱾ ᱮᱱᱮᱡ ᱢᱟ ᱦᱟᱱᱛᱮ ᱨᱮᱠᱚ ᱮᱱᱮᱡ ᱠᱟᱱᱟ, ᱢᱟ ᱱᱚᱛᱮᱢ ᱥᱮᱱᱚᱜ ᱠᱟᱱ᱾ ᱚᱱᱟ ᱛᱮᱜᱮ ᱟᱹᱞᱤᱧ ᱢᱟ ᱟᱹᱰᱤ ᱰᱟᱣᱩᱴ ᱨᱮ ᱰᱟᱣᱩᱴ ᱨᱮ ᱢᱮᱱᱟᱜ ᱟᱠᱟᱫ ᱞᱤᱧᱟ, ᱠᱚᱱᱯᱷᱤᱭᱩᱡᱽ ᱪᱟᱵᱟᱭᱮᱱᱟ ᱞᱤᱧ᱾ ᱟᱫᱚ ᱜᱟᱛᱮ ᱠᱩᱲᱤ ᱠᱚ ᱵᱟᱹᱧ ᱦᱚᱦᱚ ᱚ ᱦᱚᱸ, ᱢᱟᱱᱮ ᱜᱟᱛᱮ ᱠᱩᱲᱤ ᱚᱲᱟᱜ ᱫᱚ ᱱᱚᱛᱮ ᱨᱮ᱾ ᱦᱳᱭ᱾ ᱩᱱᱠᱩ ᱦᱚᱦᱚ ᱠᱟᱛᱮ ᱱᱚᱛᱮ ᱦᱟᱸᱜ ᱮᱢ ᱥᱮᱱᱚᱜᱼᱟ᱾ ᱮᱱᱮᱡ ᱥᱮᱱᱮᱢ ᱪᱟᱞᱟᱜᱼᱟ᱾ ᱮᱱᱮᱡ ᱟᱠᱷᱲᱟ ᱛᱮ ᱵᱟᱝ? ᱟᱢ ᱦᱤᱡᱩᱜᱼᱟ ᱛᱚ? ᱦᱚᱸ᱾ ᱥᱟᱹᱨᱤᱢ ᱞᱟᱹᱭ? ᱥᱟᱹᱨᱤᱧ ᱞᱟᱹᱭᱮᱜᱼᱟ᱾ ᱚ, ᱟᱫᱚ ᱵᱩᱰᱷᱤ, ᱟᱢ ᱫᱚ ᱠᱚᱲᱟ ᱯᱟᱥᱴᱟ ᱨᱤᱱᱤᱡ ᱥᱮ ᱠᱩᱲᱤ ᱯᱟᱥᱴᱟ ᱨᱤᱱᱤᱡ ᱠᱟᱱᱟᱢ? ᱤᱧ ᱫᱚ ᱠᱩᱲᱤ ᱯᱟᱥᱴᱟ ᱨᱤᱱᱤᱡ ᱠᱟᱹᱱᱟᱹᱧ᱾ ᱠᱩᱲᱤ ᱯᱟᱥᱴᱟ? ᱛᱚᱵᱮ ᱫᱚ ᱟᱵᱚ ᱫᱚ ᱥᱟᱸᱜᱟᱛ ᱵᱚᱱ ᱦᱩᱭᱩᱜᱼᱟ᱾ ᱦᱩᱭᱩᱜᱼᱟ ᱟᱵᱚ᱾ ᱦᱳᱭ, ᱦᱳᱭ, ᱥᱟᱸᱜᱟᱛ ᱜᱮᱵᱚᱱ ᱦᱩᱭᱩᱜᱼᱟ᱾ ᱦᱳᱭ, ᱦᱳᱭ᱾ ᱟᱪᱪᱷᱟ᱾ ᱟᱹᱞᱤᱧ ᱠᱚᱲᱟ ᱯᱟᱥᱴᱟ, ᱟᱢ ᱠᱩᱲᱤ ᱯᱟᱥᱴᱟ᱾ ᱦᱮᱸ᱾ ᱥᱟᱸᱜᱟᱛᱤᱭᱟ ᱜᱮᱵᱚᱱ ᱦᱩᱭᱩᱜᱼᱟ᱾ ᱥᱟᱸᱜᱟᱛᱤᱭᱟ, ᱦᱳᱭ᱾ ᱟᱫᱚ ᱥᱟᱸᱜᱟᱛ ᱟᱨᱦᱚᱸ ᱛᱤᱱᱟᱹᱜ ᱜᱟᱱ ᱥᱟᱸᱜᱟᱛ ᱢᱮᱱᱟᱜ ᱠᱚᱣᱟ? ᱟᱨᱦᱚᱸ ᱢᱮᱱᱟᱜ ᱠᱚᱜᱮᱭᱟ᱾ ᱟᱨᱦᱚᱸ ᱢᱮᱱᱟᱜ ᱠᱚᱣᱟ? ᱟᱨᱦᱚᱸ ᱢᱮᱱᱟᱜ ᱠᱚᱣᱟ? ᱟᱪᱪᱷᱟ᱾ ᱭᱟ, ᱥᱟᱨᱴᱟᱜ ᱵᱟᱞᱟᱝ ᱠᱷᱩᱞ ᱞᱮᱜᱮ᱾ ᱦᱚᱸ? ᱟᱪᱪᱷᱟ, ᱫᱩ ᱛᱚᱵᱮ ᱥᱟᱸᱜᱟᱛ ᱫᱩ, ᱴᱷᱤᱠ ᱜᱮᱭᱟ, ᱦᱚᱦᱚ ᱵᱟᱲᱟ ᱠᱟᱛᱮᱫ ᱦᱟᱸᱜ ᱦᱤᱡᱩᱜ ᱢᱮ, ᱦᱳᱭ᱾ ᱦᱚᱸ᱾ ᱟᱹᱞᱤᱧ ᱢᱟᱞᱤᱧ ᱢᱟᱲᱟᱝ ᱦᱟᱛᱟᱲᱚᱜ ᱠᱟᱱᱟ᱾ ᱟᱨ ᱮᱱᱮᱡ ᱟᱠᱷᱲᱟ ᱨᱮ ᱟᱹᱞᱤᱧ ᱜᱮ ᱦᱟᱸᱜ ᱮᱢ ᱥᱟᱵ ᱞᱤᱧᱟ ᱥᱟᱸᱜᱟᱛ, ᱦᱳᱭ᱾ ᱮᱴᱟᱜ ᱠᱚᱲᱟ ᱥᱟᱞᱟᱜ ᱫᱚ ᱟᱞᱚᱢ ᱥᱟᱵᱚᱜᱼᱟ ᱥᱟᱸᱜᱟᱛ, ᱦᱳᱭ ᱥᱮ? ᱥᱟᱹᱨᱤ ᱥᱮ? ᱦᱚᱸ, ᱦᱚᱸ, ᱥᱟᱹᱨᱤ, ᱥᱟᱹᱨᱤ, ᱥᱟᱹᱨᱤ᱾ ᱦᱳᱭ, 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 ᱢᱟ, ᱢᱟ, ᱛᱚᱵᱮ᱾ ᱫᱩ, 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 ᱥᱟᱸᱜᱟᱛ᱾ ᱥᱟᱹᱨᱤ ᱥᱟᱸᱜᱟᱛ? ᱦᱚᱸ᱾ ᱟᱞᱚᱢ ᱦᱤᱲᱤᱧᱟ, ᱦᱳᱭ᱾ ᱦᱚᱸ, ᱵᱟᱝᱟ, ᱵᱟᱝᱟ᱾ ᱚᱠᱟᱭᱮᱱᱟᱭ ᱩᱱᱤ ᱦᱮᱨᱮᱞ ᱫᱚ? ᱱᱤᱛ ᱦᱚᱸ ᱵᱟᱭ ᱦᱮᱡ ᱞᱮᱱ ᱫᱚ᱾ ᱥᱮᱛᱟᱜ ᱠᱷᱚᱱ ᱥᱟᱹᱡ ᱠᱟᱛᱮᱧ ᱫᱩᱲᱩᱵ ᱟᱠᱟᱱᱟ, ᱱᱤᱛ ᱫᱷᱟᱹᱵᱤᱡ ᱫᱚ ᱫᱮᱠᱷᱟ ᱜᱮ ᱵᱟᱹᱱᱩᱜ ᱛᱟᱭᱟ᱾ ᱢᱮᱛᱟᱫᱮ ᱛᱟᱦᱮᱸ ᱢᱟᱨᱠᱮᱴ ᱥᱮᱫ ᱞᱟᱝ ᱪᱟᱞᱟᱜᱼᱟ ᱢᱮᱱᱛᱮ, ᱱᱤᱛ ᱦᱚᱸ ᱵᱟᱞᱟ ᱵᱟᱭ ᱦᱤᱡᱩᱜ ᱠᱟᱱᱟ᱾ ᱚᱠᱟᱭᱮᱱᱟᱭ ᱛᱟᱭ? ᱤᱧᱟᱹᱜ ᱵᱚᱦᱚᱜ ᱠᱚ ᱠᱷᱟᱨᱟᱯ ᱪᱟᱵᱟᱭᱮᱱ ᱛᱤᱧᱟ ᱱᱩᱭ ᱛᱟᱺᱜᱤ ᱛᱟᱺᱜᱤ ᱛᱮᱜᱮ᱾ ᱦᱟᱯᱮ, ᱦᱮᱡ ᱞᱮᱱ ᱢᱮ, ᱟᱨ ᱟᱢᱟᱜ ᱪᱮᱫ ᱞᱮᱠᱟ ᱦᱟᱨᱛᱟᱧ ᱠᱷᱟᱞᱮᱜᱼᱟ, ᱫᱮᱠᱷᱟᱣ ᱟᱢᱟᱹᱧ ᱦᱟᱸᱜ᱾ ᱦᱟᱯᱮ, ᱡᱚᱱᱚᱜ ᱢᱩᱴᱷᱤ ᱚᱠᱟᱭᱮᱱᱟ? ᱚᱱᱟ ᱡᱚᱱᱚᱜ ᱢᱩᱴᱷᱤ ᱜᱮ ᱛᱮᱦᱮᱧ ᱫᱚ ᱤᱧ ᱮᱢᱟᱭᱟ ᱦᱟᱸᱜ᱾ ᱱᱚᱣᱟ ᱡᱚᱱᱚᱜ ᱢᱩᱴᱷᱤ ᱥᱟᱵ ᱠᱟᱛᱮ ᱫᱩᱣᱟᱹᱨᱤᱧ ᱫᱩᱲᱩᱵ ᱠᱚᱜᱼᱟ, ᱧᱮᱞᱤᱧ ᱚᱠᱟ ᱦᱚᱨ ᱛᱮ ᱵᱚᱞᱚᱱ ᱠᱟᱱᱟ᱾ ᱦᱟᱯᱮ ᱥᱮ᱾ ᱭᱟ ᱵᱟᱹᱨᱤ, ᱭᱟ ᱪᱚᱞᱚ, ᱟᱹᱰᱤ ᱜᱟᱱ ᱞᱟᱝ ᱵᱤᱞᱚᱢ ᱮᱱᱟ, ᱚᱲᱟᱜ ᱞᱟᱝ ᱥᱮᱱᱚᱜᱼᱟ᱾ ᱭᱟ ᱵᱷᱳ ᱫᱟ, ᱦᱟᱯᱮ ᱥᱮ, ᱟᱨ ᱢᱤᱫ ᱫᱷᱟᱣ ᱞᱟᱝ ᱮᱱᱮᱡᱟ, ᱟᱨ ᱢᱤᱫ ᱟᱠᱷᱲᱟ ᱞᱟᱝ ᱮᱱᱮᱡᱟ, ᱟᱫᱚ ᱞᱟᱝ ᱪᱟᱞᱟᱣ ᱩᱛᱟᱹᱨᱚᱜᱼᱟ᱾ ᱭᱟ ᱩᱱᱟᱹᱜ ᱮᱢ ᱮᱱᱮᱡ ᱠᱮᱫ ᱟᱨᱦᱚᱸ ᱵᱟᱢ ᱵᱷᱟᱜᱟᱣ ᱞᱮᱱ? ᱭᱟ ᱟᱨ ᱢᱤᱫ ᱟᱠᱷᱲᱟ ᱞᱟᱝ ᱮᱱᱮᱡᱟ, ᱩᱱᱤ ᱥᱟᱸᱜᱟᱛ ᱠᱩᱲᱤ ᱥᱟᱞᱟᱜ ᱮᱱᱮᱡ ᱥᱮ ᱟᱹᱰᱤ ᱢᱚᱡᱟ ᱵᱩᱡᱷᱟᱹᱜ ᱠᱟᱱᱟ ᱭᱟ᱾ ᱭᱟ ᱩᱱᱤ ᱥᱟᱞᱟᱜ ᱢᱟ ᱢᱚᱬᱮ ᱟᱠᱷᱲᱟ ᱥᱮ ᱛᱩᱨᱩᱭ ᱟᱠᱷᱲᱟ ᱜᱟᱱᱮᱢ ᱮᱱᱮᱡ ᱠᱮᱫ ᱫᱚ᱾ ᱭᱟ ᱦᱳᱭ ᱭᱟ, ᱟᱹᱰᱤ ᱢᱚᱡᱟ ᱵᱩᱡᱷᱟᱹᱜ ᱠᱟᱱ ᱛᱟᱞᱟᱝᱟ ᱞᱮᱯᱲᱟ, ᱟᱨ ᱢᱤᱫ ᱟᱠᱷᱲᱟ ᱞᱟᱝ ᱮᱱᱮᱡᱟ, ᱟᱫᱚ ᱞᱟᱝ ᱪᱟᱞᱟᱜᱼᱟ᱾ ᱟᱨᱦᱚᱸᱢ ᱮᱱᱮᱡ ᱜᱮᱭᱟ? ᱦᱚᱸ᱾ ᱭᱟ, ᱵᱟᱝᱟ, ᱦᱟᱱᱛᱮ ᱨᱮ ᱵᱟᱲᱟᱭ ᱜᱮᱭᱟᱢ, ᱟᱢ ᱦᱤᱞᱤ ᱦᱟᱸᱜ ᱮ ᱨᱟᱹᱜᱤᱜ ᱟᱭ, ᱛᱟᱨᱟᱥᱤᱧ ᱛᱮ ᱪᱟᱞᱟᱜ ᱮ ᱞᱟᱹᱭ ᱞᱮᱜᱼᱟᱭ, ᱵᱤᱞᱚᱢᱮᱱ ᱜᱮᱭᱟᱞᱟᱝ᱾ ᱟᱫᱚ ᱞᱟᱝ ᱪᱟᱞᱟᱜᱼᱟ? ᱪᱟᱞᱟᱜ ᱜᱮᱭᱟᱞᱟᱝ᱾ ᱵᱟᱝᱟ, ᱟᱸᱡᱚᱢ ᱢᱮ᱾ ᱡᱩᱫᱤ ᱪᱟᱞᱟᱣ ᱠᱷᱟᱱ ᱞᱟᱝ ᱪᱟᱞᱟᱜᱼᱟ᱾ ᱭᱟ, ᱩᱱᱤ ᱥᱟᱸᱜᱟᱛ ᱠᱩᱲᱤᱧ ᱯᱚᱴᱟᱣ ᱦᱩᱭ ᱟᱠᱟᱫᱮᱭᱟ᱾ ᱟᱨ ᱱᱟᱥᱮᱱᱟᱜ ᱭᱟ, ᱪᱟᱞᱟᱜ ᱢᱟᱲᱟᱝ ᱨᱮ ᱧᱮᱯᱮᱞ ᱛᱟᱨᱟᱭ ᱞᱟᱹᱭ ᱞᱮᱭᱟ᱾ ᱧᱮᱯᱮᱞ ᱛᱟᱨᱟ ᱧᱚᱜᱚᱜ ᱢᱮ᱾ ᱯᱷᱳᱱ ᱱᱚᱢᱵᱚᱨ ᱠᱚᱢ ᱟᱹᱜᱩ ᱠᱟᱜ? ᱭᱟ, ᱵᱟᱝᱟ, ᱵᱟᱹᱧ ᱟᱹᱜᱩ ᱠᱟᱜ, ᱚᱱᱟ ᱠᱷᱟᱹᱛᱤᱨ ᱜᱮᱛᱚ᱾ ᱭᱟ, ᱵᱟᱝᱟ, ᱩᱱᱤ ᱫᱚᱭ ᱧᱟᱢᱚᱜ ᱜᱮᱭᱟ᱾ ᱵᱟᱝᱟ, ᱵᱟᱝᱟ, ᱵᱟᱝᱟ᱾ ᱟᱢ ᱠᱟᱛᱷᱟ ᱢᱟᱱᱟᱜ ᱢᱮ ᱛᱟᱞᱟᱝ᱾ ᱠᱷᱟᱹᱞᱤ ᱟᱨ ᱢᱤᱫ ᱫᱮᱠᱷᱟ ᱞᱟᱝ ᱧᱟᱯᱟᱢ ᱛᱟᱨᱟ, ᱟᱫᱚ ᱞᱟᱝ ᱪᱟᱞᱟᱣ ᱩᱛᱟᱹᱨᱟ᱾ ᱭᱟ, ᱞᱟᱝ ᱧᱩᱛ ᱪᱟᱵᱟᱜ ᱫᱚ ᱦᱟᱸᱜ, ᱵᱟᱝᱟ᱾ ᱵᱟᱝᱟ᱾ ᱭᱟ, ᱵᱟᱝᱟ᱾ ᱵᱟᱝᱟ, ᱵᱟᱝ ᱪᱟᱞᱟᱜ, ᱭᱟ, ᱵᱟᱝᱟ, ᱠᱟᱛᱷᱟ ᱟᱸᱡᱚᱢ ᱢᱮ᱾ ᱟᱢ ᱦᱤᱡᱩᱜ ᱢᱮ᱾ ᱭᱟ, ᱠᱟᱛᱷᱟ ᱟᱸᱡᱚᱢ ᱢᱮ᱾ ᱵᱟᱝᱟ, ᱟᱢ ᱦᱤᱡᱩᱜ ᱢᱮ᱾ ᱭᱟ, ᱩᱱᱤ ᱠᱩᱲᱤ ᱯᱩᱨᱟᱹᱧ ᱯᱚᱴᱟᱣ ᱦᱩᱭ ᱞᱮᱫᱮᱭᱟ ᱯᱩᱨᱟᱹ ᱟᱢ ᱠᱷᱟᱹᱛᱤᱨ ᱛᱮ, ᱦᱮᱸ᱾ ᱭᱟ, ᱟᱢ ᱜᱮᱥᱮᱢ ᱰᱟᱺᱜᱩᱣᱟᱹ ᱠᱚᱲᱟ, ᱴᱷᱤᱠ ᱜᱮᱭᱟ᱾ ᱤᱧ ᱡᱮ ᱚᱲᱟᱜ ᱨᱮᱠᱚ ᱵᱟᱛᱟᱣ ᱦᱚᱪᱚᱧᱟ, ᱚᱱᱟᱢ ᱵᱟᱲᱟᱭᱟ? ᱟᱪᱪᱷᱟ, ᱫᱮᱞᱟ ᱥᱮ ᱱᱟᱦᱟᱜ ᱛᱚᱵᱮ᱾ ᱟᱹᱰᱤ ᱡᱳᱨᱮ ᱢᱚᱡᱟᱭᱮᱱᱟ ᱞᱮᱯᱲᱟ᱾ ᱭᱟ, ᱚᱱᱟ ᱠᱟᱛᱷᱟ ᱜᱮᱛᱚ, ᱟᱢ ᱦᱤᱞᱤ ᱡᱩᱫᱤ ᱚᱲᱟᱜ ᱨᱮ ᱪᱟᱞᱟᱜ ᱵᱟᱭ ᱞᱟᱹᱭ ᱠᱮᱭᱟ ᱥᱮ, ᱛᱮᱦᱮᱧ ᱫᱚ ᱚᱸᱰᱮ ᱜᱮᱞᱟᱝ ᱛᱟᱦᱮᱸ ᱠᱚᱜᱼᱟ᱾ ᱦᱳᱭ ᱛᱚ ᱦᱩᱱᱟᱹᱝ᱾ ᱭᱟ, ᱠᱚᱥᱴᱚ ᱵᱩᱡᱷᱟᱹᱜ ᱠᱟᱱᱟ᱾ ᱟᱭ, ᱞᱟᱹᱭ ᱫᱮᱥᱮ ᱫᱟᱜ ᱠᱟᱹᱴᱤᱡ ᱧᱟᱢ ᱧᱚᱜ ᱢᱮ᱾ ᱫᱟᱜ ᱛᱮᱛᱟᱝ ᱮᱫ ᱢᱮᱭᱟ? ᱦᱳᱭ, ᱫᱟᱜ ᱛᱮᱛᱟᱝ ᱮᱫ ᱞᱤᱧᱟ, ᱟᱹᱰᱤ ᱡᱳᱨ ᱫᱮᱥᱮ᱾ ᱦᱳᱭ, ᱦᱳᱭ, ᱢᱟ ᱨᱟᱠᱟᱵ ᱫᱟᱜ ᱛᱮᱵᱤᱱ ᱫᱟᱜ ᱛᱮᱛᱟᱝ᱾ ᱚᱠᱟ ᱛᱮᱵᱤᱱ ᱪᱟᱞᱟᱣ ᱞᱮᱱᱟ? ᱚᱠᱟ ᱛᱮᱞᱤᱧ ᱪᱟᱞᱟᱣ ᱞᱮᱱᱟ? ᱦᱳᱭ᱾ ᱠᱟᱹᱢᱤ ᱞᱤᱧ ᱪᱟᱞᱟᱣ ᱞᱮᱱᱟ᱾ ᱠᱟᱹᱢᱤ ᱵᱤᱱ ᱪᱟᱞᱟᱣ ᱞᱮᱱᱟ? ᱦᱳᱭ᱾ ᱟᱫᱚ ᱱᱚᱜᱼᱚᱭ ᱱᱚᱝᱠᱟ ᱥᱟᱯᱲᱟᱣ ᱠᱟᱛᱮ ᱠᱟᱹᱢᱤ ᱵᱤᱱ ᱪᱟᱞᱟᱣ ᱞᱮᱱᱟ? ᱤᱧ ᱢᱟ ᱱᱚᱝᱠᱟ ᱜᱤᱧ ᱥᱮᱱᱚᱜ ᱫᱤᱱ ᱜᱮ᱾ ᱚ, ᱟᱨ ᱟᱢ ᱫᱚ? ᱦᱳᱭ, ᱤᱧ ᱦᱚᱸ ᱱᱚᱝᱠᱟ ᱜᱮ, ᱟᱫᱚ᱾ ᱠᱟᱹᱢᱤ ᱵᱤᱱ ᱪᱟᱞᱟᱣ ᱞᱮᱱᱟ? ᱠᱟᱹᱢᱤ ᱞᱤᱧ ᱪᱟᱞᱟᱣ ᱞᱮᱱᱟ᱾ ᱤᱧ ᱵᱤᱱ ᱮᱲᱮᱧ ᱠᱟᱱᱟ᱾ ᱪᱮᱫ ᱮᱲᱮ? ᱪᱮᱫ ᱮᱲᱮ? ᱦᱮᱸ? ᱟᱹᱵᱤᱱ ᱨᱮᱱ ᱡᱚᱴᱟᱣ ᱴᱷᱮᱱ ᱯᱩᱨᱟᱹ ᱯᱷᱳᱱ ᱠᱟᱛᱮᱧ ᱠᱩᱞᱤ ᱠᱮᱫ ᱠᱚᱣᱟ, ᱦᱮᱸ᱾ ᱛᱤᱦᱤᱧ ᱵᱟᱠᱚ ᱞᱟᱹᱭ ᱠᱟᱜ ᱠᱚᱣᱟ, ᱟᱹᱵᱤᱱ ᱫᱚ ᱮᱱᱮᱡ ᱵᱤᱱ ᱪᱟᱞᱟᱣ ᱠᱟᱱᱟ ᱢᱮᱱᱛᱮ᱾ ᱦᱮᱸ? ᱪᱮᱫ ᱵᱟᱰᱟᱭ ᱠᱮᱜᱼᱟᱭ? ᱮᱱᱮᱡ ᱞᱤᱧ ᱪᱟᱞᱟᱣ? ᱦᱳᱭ᱾ ᱵᱟᱝᱟ, ᱵᱟᱹᱞᱤᱧ ᱪᱟᱞᱟᱣ᱾ ᱵᱟᱹᱵᱤᱱ ᱪᱟᱞᱟᱣ ᱠᱟᱱᱟ᱾ ᱟᱹᱞᱤᱧ ᱫᱚ ᱵᱟᱹᱵᱤᱱ ᱪᱟᱞᱟᱣ ᱠᱟᱱᱟ᱾ ᱟᱨ ᱟᱢ ᱛᱤᱨᱤᱧ ᱢᱮᱛᱟᱜ ᱢᱮ ᱛᱟᱦᱮᱸᱫ? ᱛᱤᱨᱮ? ᱛᱟᱨᱟᱥᱤᱧ ᱦᱤᱡᱩᱜ᱾ ᱛᱟᱨᱟᱥᱤᱧ ᱦᱤᱡᱩᱜ᱾ ᱱᱤᱛᱚᱜ ᱫᱚ ᱛᱤᱱᱟᱹᱜ ᱦᱩᱭ ᱮᱱᱟ? ᱡᱟᱦᱟᱸ ᱠᱟᱱ ᱜᱮ, ᱛᱮᱦᱮᱧ ᱵᱟᱝ ᱨᱮᱦᱚᱸ ᱜᱟᱯᱟ ᱞᱟᱝ ᱥᱮᱱᱚᱜᱼᱟ᱾ ᱜᱟᱯᱟ ᱫᱚ ᱵᱟᱝᱟ, ᱤᱧ ᱫᱚ ᱛᱮᱦᱮᱧ ᱜᱮ ᱦᱩᱱᱟᱹᱝ ᱤᱧ ᱪᱟᱞᱟᱜᱼᱟ ᱢᱮᱱᱛᱮ᱾ ᱛᱮᱦᱮᱧ ᱫᱚ ᱟᱹᱭᱩᱵᱚᱜ ᱠᱟᱱ ᱫᱚ, ᱱᱤᱛ ᱫᱚ ᱛᱤᱱᱟᱹᱜ? ᱟᱹᱭᱩᱵᱚᱜ ᱠᱟᱱᱟ, ᱟᱢ ᱫᱚ ᱱᱟᱜ ᱮᱢ ᱠᱟᱜ ᱠᱟᱱ ᱛᱟᱢᱟ ᱦᱮᱨᱮᱞ᱾ ᱵᱟᱝᱟ, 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 ᱟᱞᱚᱢ ᱫᱟᱞᱮᱭᱟ᱾ ᱦᱟᱯᱮ, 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 ᱟᱞᱚᱢ ᱫᱟᱞᱮᱭᱟ, ᱟᱞᱚᱢ ᱫᱟᱞᱮᱭᱟ᱾ ᱟᱢ ᱢᱤᱫᱴᱟᱝ ᱵᱟᱹᱵᱩ ᱱᱟ, ᱟᱢ ᱦᱚᱸ᱾ ᱪᱷᱟᱫᱽ ᱪᱮᱛᱟᱱᱮᱢ ᱫᱮᱡ ᱟᱠᱟᱱᱟ ᱵᱟ? ᱵᱟᱢ ᱟᱬᱜᱚᱱ ᱛᱮ, ᱦᱮᱸ? ᱤᱧ ᱱᱚᱰᱮ ᱜᱤᱧ ᱦᱚᱨᱦᱚ ᱠᱟᱢᱟ᱾ ᱛᱤᱱ ᱵᱷᱳᱨ ᱵᱟᱢ ᱟᱬᱜᱚᱱᱟ, ᱤᱱ ᱵᱷᱳᱨ ᱫᱚ ᱤᱧ ᱫᱚ ᱱᱚᱰᱮ ᱜᱤᱧ ᱦᱚᱨᱦᱚ ᱠᱟᱢᱟ᱾ ᱟᱨ ᱵᱟᱠᱷᱟᱱ ᱮᱢᱟᱢ ᱠᱟᱱᱟ ᱞᱟᱝ ᱦᱟᱸᱜ᱾ ᱟᱨ ᱟᱢ ᱢᱤᱫᱴᱮᱱ ᱢᱚᱦᱟᱨᱟᱡᱽ ᱞᱮᱠᱟᱱ ᱥᱟᱸᱰᱟᱝ ᱠᱟᱱᱟ, ᱟᱢ ᱞᱟᱝ ᱮᱢ ᱠᱟᱜ ᱠᱟᱱ ᱛᱟᱢᱟ᱾ ᱭᱟ ᱵᱷᱩᱫᱟ, ᱢᱟ, ᱟᱢ ᱫᱚ ᱛᱟᱞᱟᱝ ᱦᱟᱱᱮᱢ ᱪᱚᱠᱟ ᱜᱚᱫ ᱠᱟᱱᱟ ᱵᱟ? ᱵᱟᱯᱟ, ᱭᱟ ᱤᱧ ᱞᱟᱹᱭᱟ ᱵᱟᱨᱭᱟ, ᱵᱟᱨ ᱫᱮᱠᱷᱟᱭ ᱯᱟᱦᱟᱨ ᱟᱹᱫᱤᱧᱟ ᱡᱚᱱᱚ ᱴᱩᱴᱠᱤ ᱛᱮ᱾ ᱟᱹᱰᱤ ᱡᱳᱨᱮ ᱦᱟᱹᱥᱩ ᱠᱤᱫᱤᱧᱟ᱾ ᱭᱟ, ᱚᱱᱟ ᱠᱟᱛᱷᱟ ᱪᱮᱫ ᱤᱧ ᱢᱮᱱᱮᱜᱼᱟ? ᱡᱟᱦᱟᱸ ᱞᱮᱠᱟ ᱟᱢ ᱦᱤᱞᱤ ᱫᱟᱫᱟᱞ ᱠᱟᱱᱟᱭ ᱥᱮ, ᱚᱱᱟ ᱵᱚᱛᱚᱨ ᱛᱮ ᱤᱧ ᱯᱟᱨᱟ ᱢᱟᱲᱟᱝ ᱨᱮ ᱥᱤᱲᱤ ᱛᱤᱧ ᱫᱟᱹᱲ ᱫᱮᱡ ᱮᱱᱟ ᱪᱷᱟᱫᱽ ᱪᱮᱛᱟᱱ, ᱟᱨ ᱵᱟᱝᱠᱷᱟᱱ ᱢᱟ ᱤᱧ ᱦᱚᱸᱠᱚ ᱚᱫᱷᱟᱣ ᱠᱤᱧᱟ᱾ ᱤᱧ ᱫᱚ ᱟᱢ ᱠᱷᱚᱡ ᱢᱟᱲᱟᱝ ᱨᱤᱧ ᱫᱟᱹᱲ ᱫᱮᱡ ᱟᱠᱟᱱᱟ ᱥᱮ, ᱚᱱᱟ ᱛᱮᱜᱮ ᱛᱚᱧ ᱵᱟᱧᱪᱟᱣ ᱟᱠᱟᱱᱟ᱾ ᱟᱹᱵᱤᱱ ᱵᱟᱹᱵᱩ ᱨᱮ ᱚᱸᱰᱮ ᱵᱤᱱ ᱫᱮᱡ ᱟᱠᱟᱱᱟ ᱛᱚ, ᱟᱢ ᱫᱚ ᱫᱟᱨᱮ ᱨᱮ ᱟᱨ ᱟᱢ ᱫᱟᱫᱟ ᱠᱷᱟᱱ ᱫᱚ ᱪᱷᱟᱫᱽ ᱨᱮ ᱵᱟ, ᱟᱝᱜᱚᱱ ᱵᱤᱱ ᱮᱢ ᱠᱟᱜ ᱠᱟᱱ ᱛᱟᱹᱵᱤᱱᱟ ᱟᱹᱵᱤᱱᱟᱜ᱾ ᱱᱚᱰᱮ ᱡᱟᱛᱨᱟ ᱠᱤᱱ ᱪᱟᱹᱞᱩ ᱠᱟᱜᱼᱟ ᱱᱩᱜᱼᱩ ᱱᱩᱠᱤᱱ᱾ ᱮ ᱜᱚ, ᱟᱞᱚᱢ ᱨᱟᱹᱜᱤᱜᱼᱟ ᱥᱮ, ᱪᱮᱫᱟᱜ ᱚᱱᱠᱟ ᱫᱚᱢ ᱨᱟᱹᱜᱤᱜ ᱠᱟᱱᱟ? ᱴᱷᱟᱱᱰᱟ ᱴᱷᱟᱱᱰᱟ ᱠᱩᱞ ᱠᱩᱞ, ᱛᱮᱦᱮᱧ ᱜᱮᱥᱮ ᱵᱟᱹᱧ ᱤᱫᱤ ᱞᱮᱫ ᱢᱮᱭᱟ, ᱜᱟᱯᱟ ᱛᱟᱹᱱᱤᱡ ᱤᱧ ᱤᱫᱤ ᱢᱮᱭᱟ᱾ ᱦᱳᱭ, ᱜᱟᱯᱟ ᱛᱟᱱᱟᱜ ᱪᱟᱞᱟᱜ ᱵᱤᱱ ᱥᱮ, ᱵᱟᱭ ᱜᱟᱱᱚᱜ ᱛᱮ? ᱛᱮᱦᱮᱧ ᱫᱚ ᱵᱟᱝᱟ, ᱛᱮᱦᱮᱧ ᱫᱚ ᱟᱹᱭᱩᱵ ᱮᱱᱟ, ᱮ ᱦᱤᱞᱤ, ᱤᱠᱟᱹ ᱠᱟᱹᱞᱤᱧ ᱢᱮ᱾ ᱵᱟᱫ ᱫᱟ, ᱦᱮᱸ? ᱦᱳᱭ, ᱦᱳᱭ, ᱦᱳᱭ᱾ ᱛᱮᱦᱮᱧ ᱫᱚ ᱤᱠᱟᱹ ᱠᱟᱹᱞᱤᱧ ᱢᱮ᱾ ᱤᱠᱟᱹ ᱞᱤᱧ ᱠᱷᱚᱡᱚᱜ ᱠᱟᱱᱟ, ᱤᱠᱟᱹ ᱠᱟᱹᱞᱤᱧ ᱢᱮ᱾ ᱮᱱᱮᱡ ᱥᱟᱱᱟ ᱠᱮᱫ ᱞᱤᱧᱟ, ᱪᱟᱞᱟᱣ ᱮᱱᱟᱞᱤᱧ, ᱟᱫᱚ ᱢᱟ ᱪᱤᱠᱟ ᱜᱚᱫᱟ ᱵᱚ? ᱤᱱᱠᱟᱹ ᱛᱮ ᱢᱟᱞᱤᱧ ᱟᱹᱭᱩᱵ ᱮᱱ ᱜᱮᱭᱟ, ᱵᱷᱩᱞ ᱢᱟᱞᱤᱧ ᱵᱷᱩᱞ ᱴᱷᱤᱠ ᱟᱠᱟᱫ᱾ ᱤᱠᱟᱹ ᱠᱟᱹᱞᱤᱧ ᱢᱮ ᱛᱮᱦᱮᱧ ᱫᱤᱱ ᱫᱚ᱾ ᱜᱟᱯᱟ ᱥᱮᱛᱟᱜ ᱨᱮ ᱵᱚᱨᱚᱢ ᱪᱟᱞᱟᱜ ᱵᱤᱱ᱾ ᱤᱧ ᱫᱟᱫᱟ ᱵᱷᱟᱜᱽ, ᱤᱧ ᱵᱚᱨᱚᱢ ᱠᱟᱹᱢᱤ ᱛᱮᱱᱟᱜ ᱤᱧ ᱪᱟᱞᱟᱜᱼᱟ ᱱᱟᱦᱟᱜ᱾ ᱦᱳᱭ, ᱦᱳᱭ, ᱦᱳᱭ᱾ ᱟᱹᱵᱤᱱ ᱦᱮᱡ ᱞᱮᱱᱠᱷᱟᱱ ᱤᱧ ᱫᱟᱫᱟ ᱱᱟᱦᱟᱜ ᱪᱟᱞᱟᱜᱼᱟ ᱠᱟᱹᱢᱤ ᱫᱚ᱾ ᱦᱚᱸ, ᱴᱷᱤᱠ ᱜᱮᱭᱟ᱾ ᱟᱹᱵᱤᱱ ᱟᱬᱜᱚ ᱞᱮᱱ ᱵᱤᱱ ᱛᱚ, ᱤᱱᱟᱹ ᱠᱷᱟᱱ ᱤᱧ ᱤᱠᱟᱹ ᱠᱟᱹᱵᱤᱱᱟ ᱦᱟᱸᱜ᱾ ᱟᱹᱵᱤᱱ ᱟᱬᱜᱚᱱ ᱵᱤᱱ᱾ ᱢᱟ, ᱢᱟ, ᱤᱱᱟᱹ ᱞᱟᱹᱭ ᱢᱮ, ᱪᱮᱫ ᱵᱚ ᱵᱤᱪᱟᱹᱨᱟ ᱢᱟ? ᱦᱳᱭ ᱜᱚ, ᱤᱠᱟᱹ ᱠᱟᱹᱞᱤᱧ ᱢᱮ, ᱟᱫᱚ ᱪᱮᱫ ᱚᱱᱠᱟ ᱨᱟᱹᱜᱤ ᱠᱟᱛᱮ ᱫᱚ ᱪᱮᱫ ᱦᱩᱭᱩᱜᱼᱟ? ᱦᱳᱭ, ᱤᱠᱟᱹ ᱫᱚᱧ ᱤᱠᱟᱹ ᱵᱤᱱᱟ, ᱦᱮᱸ᱾ ᱢᱮᱱᱠᱷᱟᱱ ᱢᱤᱫᱴᱟᱝ ᱠᱚᱱᱰᱤᱥᱚᱱ᱾ ᱠᱚᱱᱰᱤᱥᱚᱱ? ᱪᱮᱫ ᱠᱚᱱᱰᱤᱥᱚᱱ? ᱪᱮᱫ ᱢᱟᱥᱮ ᱞᱟᱹᱭ ᱢᱮ᱾ ᱠᱚᱱᱰᱤᱥᱚᱱ ᱢᱟ ᱡᱷᱚᱛᱚ ᱠᱚᱱᱰᱤᱥᱚᱱ ᱟᱹᱞᱤᱧ ᱞᱤᱧ ᱵᱟᱛᱟᱣᱟ᱾ ᱨᱮᱵᱮᱱ ᱞᱟᱹᱜᱤᱫ ᱢᱮᱱᱟᱜ ᱞᱤᱧᱟ, ᱴᱷᱤᱠ᱾ ᱠᱚᱱᱰᱤᱥᱚᱱ ᱢᱟᱱᱮ ᱟᱸᱡᱚᱢ ᱞᱮᱠᱷᱟᱱ ᱵᱤᱱ ᱨᱮᱵᱮᱱ ᱜᱮᱭᱟ ᱛᱚ? ᱦᱚᱸ, ᱨᱮᱵᱮᱱ ᱟᱹᱞᱤᱧ᱾ ᱪᱮᱫᱟᱜ ᱨᱮᱵᱮᱱᱟ? ᱦᱚᱸ, ᱨᱮᱵᱮᱱ ᱟᱞᱟᱝ, ᱮᱱᱛᱮ ᱨᱮᱦᱚᱸ ᱤᱠᱟᱹ ᱞᱟᱝ ᱢᱟ᱾ ᱴᱷᱤᱠ᱾ ᱨᱮᱵᱮᱱ ᱠᱟᱱᱟ ᱵᱤᱱ ᱛᱚ? ᱛᱮᱦᱮᱧ ᱠᱷᱚᱱᱟᱜ ᱫᱚ ᱟᱹᱵᱤᱱ ᱫᱚ ᱟᱞᱚᱵᱤᱱ ᱡᱚᱴᱟᱜᱼᱟ᱾ ᱦᱮᱸ? ᱟᱞᱚᱵᱤᱱ ᱜᱟᱛᱮᱜᱼᱟ᱾ ᱱᱚᱣᱟ ᱫᱚ ᱪᱮᱫ ᱠᱚᱱᱰᱤᱥᱚᱱ? ᱦᱮᱸ᱾ ᱵᱟᱹᱞᱤᱧ ᱜᱟᱛᱮᱜᱼᱟ᱾ ᱤᱱᱟᱹ ᱱᱟᱧ ᱤᱠᱟᱹ ᱵᱤᱱᱟ, ᱟᱨ ᱵᱟᱝᱠᱷᱟᱱ ᱫᱚ ᱵᱟᱹᱧ ᱤᱠᱟᱹ ᱵᱤᱱᱟ᱾ ᱵᱟᱝᱟ ᱦᱤᱞᱤ, ᱤᱧ ᱫᱟᱫᱟ ᱥᱟᱞᱟᱜ ᱧᱟᱯᱟᱢ ᱫᱚ ᱟᱞᱚᱢ ᱢᱟᱱᱟᱧᱟ᱾ ᱤᱧ ᱫᱟᱫᱟ ᱥᱟᱞᱟᱜ ᱡᱚᱴᱟᱣ ᱫᱚ ᱟᱞᱚᱢ ᱢᱟᱱᱟᱧᱟ᱾ ᱵᱩᱵᱟ ᱫᱟ᱾ ᱟᱢ ᱫᱚᱢ ᱪᱟᱞᱟᱜ ᱠᱟᱱᱟ ᱥᱮ? ᱵᱟᱢ ᱡᱚᱴᱟᱣ ᱦᱚᱪᱚᱧᱟ ᱛᱚ? ᱵᱟᱝᱟ᱾ ᱤᱧ ᱵᱩᱵᱟ ᱫᱟ ᱥᱟᱞᱟᱜ ᱵᱟᱢ ᱡᱚᱴᱟᱣ ᱦᱚᱪᱚᱧᱟ ᱛᱚ? ᱢᱚᱴᱷᱮ ᱵᱟᱹᱧ ᱡᱚᱴᱟᱣ᱾ ᱵᱟᱝᱟ ᱛᱚ? ᱵᱟᱝᱟ᱾ ᱴᱷᱤᱠ ᱜᱮᱭᱟ, ᱴᱷᱤᱠ ᱜᱮᱭᱟ, ᱟᱞᱚᱢ ᱡᱚᱴᱟᱣ ᱦᱚᱪᱚᱧᱟ᱾ ᱱᱮ, ᱱᱚᱣᱟ ᱫᱷᱩᱛᱤ ᱠᱚ ᱱᱮ, ᱱᱚᱣᱟ ᱫᱷᱩᱛᱤ ᱠᱚ ᱱᱮ, ᱤᱧ ᱫᱩᱧ ᱜᱩᱡᱩᱜᱼᱟ᱾ ᱤᱧ ᱫᱚ ᱜᱟᱰᱟ ᱫᱟᱜ ᱨᱤᱧ ᱫᱚᱱ ᱜᱩᱡᱩᱜᱼᱟ᱾ ᱤᱧ ᱫᱩᱧ ᱜᱩᱡᱩᱜᱼᱟ᱾ ᱵᱟᱝᱟ ᱭᱟ, ᱵᱟᱝᱟ, ᱟᱞᱚᱢ ᱜᱩᱡᱩᱜᱼᱟ ᱭᱟ᱾ ᱦᱮᱭ, ᱦᱮᱭ, ᱦᱮᱭ᱾ ᱭᱟ, ᱱᱤᱱᱟᱹᱜ ᱢᱟᱛᱨᱚ ᱥᱮ ᱫᱟᱜ? ᱭᱟ, ᱤᱧ ᱫᱚᱧ ᱢᱮᱱᱟ ᱟᱨᱦᱚᱸ ᱰᱷᱮᱨ ᱫᱷᱟᱨᱟ ᱢᱮᱱᱟᱜᱼᱟ᱾ ᱟᱫᱚ ᱜᱩᱡᱩᱜ ᱤᱧ ᱦᱮᱡ ᱟᱠᱟᱱᱟ᱾ ᱭᱟ, ᱱᱤᱱᱟᱹᱜ ᱫᱟᱜ ᱨᱮ ᱪᱮᱫ ᱤᱧ ᱜᱩᱡᱩᱜᱼᱟ? ᱦᱟᱹᱴ᱾ ᱱᱤᱱᱟᱹᱜ ᱫᱟᱜ ᱠᱚᱨᱮ ᱫᱚ ᱵᱟᱹᱧ ᱜᱩᱡᱩᱜᱼᱟ᱾ ᱦᱟᱯᱮ, ᱮᱴᱟᱜᱟᱜ ᱡᱟᱦᱟᱱᱟᱜ ᱛᱤᱧ ᱜᱩᱡᱩᱜᱼᱟ, ᱵᱤᱥ ᱛᱮᱱᱟᱜ ᱤᱧ ᱧᱩᱭᱟ ᱦᱟᱯᱮ᱾ ᱪᱟᱞᱟᱣ ᱞᱮᱱ ᱜᱮ᱾ ᱱᱚᱣᱟ ᱵᱤᱥ ᱵᱳᱛᱚᱞ ᱛᱮ ᱛᱮᱦᱮᱧ ᱫᱚᱧ ᱧᱩ ᱜᱩᱡᱩᱜᱼᱟ᱾ ᱟᱨ ᱵᱷᱩᱣᱟᱹ ᱫᱚ ᱤᱧ ᱥᱟᱞᱟᱜ ᱟᱨᱮᱢ ᱡᱚᱴᱟᱣ ᱫᱟᱲᱮᱭᱟᱜᱼᱟ ᱥᱮ? ᱟᱨ ᱤᱧᱟᱹᱜ ᱠᱟᱛᱷᱟᱢ ᱩᱭᱦᱟᱹᱨᱟ᱾ ᱛᱮᱦᱮᱧ ᱫᱚᱧ ᱜᱩᱡᱩᱜ ᱜᱮᱭᱟ ᱢᱟᱱᱮᱧ ᱜᱩᱡᱩᱜ ᱜᱮᱭᱟ᱾ ᱤᱧ ᱫᱚᱧ ᱜᱚᱡ ᱩᱛᱟᱹᱨᱟ ᱢᱟᱱᱮ᱾ ᱮ ᱥᱟᱸᱜᱟᱛ, ᱚᱠᱟᱛᱮᱢ ᱪᱟᱞᱟᱜ ᱠᱟᱱᱟ? ᱤᱧ ᱫᱚ ᱜᱩᱡᱩᱜ ᱤᱧ ᱪᱟᱞᱟᱜ ᱠᱟᱱᱟ᱾ ᱱᱚᱣᱟ ᱵᱤᱥ ᱵᱳᱛᱚᱞ ᱠᱚ ᱵᱟᱢ ᱧᱮᱞᱮᱜᱼᱟ? ᱤᱧ ᱫᱚ ᱛᱮᱦᱮᱧ ᱤᱧ ᱜᱩᱡᱩᱜ ᱞᱟᱹᱜᱤᱫ᱾ ᱦᱮᱸ, ᱩᱱᱤ ᱵᱷᱩᱣᱟᱹ, ᱟᱢᱮᱢ ᱜᱩᱡᱩᱜᱼᱟ? ᱦᱚᱸ, ᱩᱱᱤ ᱵᱷᱩᱣᱟᱹ ᱫᱟ ᱵᱟᱹᱦᱩ ᱯᱨᱟᱭ ᱤᱧ ᱥᱚᱠᱚᱭ ᱮᱜᱮᱨ ᱟᱠᱟᱫᱤᱧᱟ, ᱫᱟᱞ ᱟᱠᱟᱫᱤᱧᱟ, ᱵᱟᱲᱟᱭᱟᱢ? ᱤᱧ ᱫᱚ ᱚᱪᱚᱜ ᱢᱮ, ᱚᱪᱚᱜ ᱢᱮ, ᱤᱧ ᱵᱟᱝᱟ, ᱤᱧ ᱫᱚ ᱵᱟᱝᱟ, ᱤᱧ ᱜᱩᱡᱩᱜ ᱞᱟᱹᱜᱤᱫ᱾ ᱦᱟᱯᱮ, ᱦᱟᱯᱮ, ᱥᱟᱸᱜᱟᱛ, ᱛᱤᱸᱜᱩ ᱞᱮᱱ ᱢᱮ, ᱟᱞᱚᱢ ᱜᱩᱡᱩᱜᱼᱟ, ᱟᱞᱚᱢ ᱜᱩᱡᱩᱜᱼᱟ, ᱦᱟᱯᱮ, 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 ᱥᱟᱸᱜᱟᱛ, ᱦᱟᱯᱮ᱾ ᱛᱮᱦᱮᱧ ᱫᱚ ᱟᱢ ᱨᱟᱱ ᱡᱚᱢ ᱠᱟᱛᱮ ᱤᱧ ᱫᱚ ᱛᱮᱦᱮᱧ ᱫᱚᱧ ᱜᱚᱡ ᱩᱛᱟᱹᱨᱚᱜᱼᱟ᱾ ᱥᱳᱱᱟ, ᱩᱱᱤ ᱵᱷᱩᱣᱟᱹ ᱫᱟ ᱵᱟᱹᱦᱩ ᱯᱨᱟ ᱩᱱᱟᱹᱜ ᱮᱜᱮᱨ ᱠᱤᱫᱤᱧᱟ, ᱩᱱᱟᱹᱜ ᱫᱟᱞ ᱠᱤᱫᱤᱧᱟ, ᱢᱩᱪᱟᱹᱫ ᱨᱮ ᱤᱧ ᱫᱟᱫᱟ ᱥᱟᱞᱟᱜ ᱡᱚᱴᱟᱣ ᱮ ᱢᱟᱱᱟ ᱠᱤᱫᱤᱧᱟ᱾ ᱭᱟ, ᱫᱟᱞᱤᱧ ᱥᱟᱦᱟᱣᱟ, ᱮᱜᱮᱨᱤᱧ ᱥᱟᱦᱟᱣᱟ, ᱡᱚᱴᱟᱣ ᱦᱚᱸ ᱢᱟᱱᱟᱧᱟ? ᱵᱟᱝᱟ, ᱤᱧ ᱫᱚ ᱵᱟᱧᱪᱟᱣ ᱜᱮ ᱵᱟᱹᱧ ᱛᱟᱦᱮᱱᱟ ᱛᱮᱦᱮᱧ ᱫᱚ᱾ ᱱᱚᱣᱟ ᱨᱟᱱ ᱡᱚᱢ ᱠᱟᱛᱮ ᱤᱧ ᱫᱚ ᱛᱮᱦᱮᱧ ᱫᱚᱧ ᱜᱚᱡ ᱱᱟᱯᱚᱲᱚᱜ ᱢᱟ᱾ ᱵᱟᱯᱟ, ᱚᱱᱟ ᱟᱹᱰᱤ ᱥᱤᱵᱤᱞ ᱠᱟᱱ ᱜᱮᱭᱟ᱾ ᱥᱟᱞᱟ ᱡᱚᱛᱚ ᱱᱚᱣᱟ ᱛᱤᱧ ᱥᱚᱞᱚᱝ ᱞᱮᱱ ᱜᱮ᱾ ᱠᱚᱲᱟᱢ ᱡᱷᱚᱞᱚᱜ ᱠᱟᱱ ᱛᱤᱧ ᱫᱚ᱾ ᱮ ᱥᱟᱸᱜᱟᱛ, ᱮ ᱥᱟᱸᱜᱟᱛ, ᱮ ᱥᱟᱸᱜᱟᱛ, ᱪᱮᱫᱟᱜ ᱮᱢ ᱜᱤᱛᱤᱡ ᱟᱠᱟᱱᱟ? ᱮᱱᱟ, ᱱᱩᱭ ᱫᱚ ᱜᱚᱡ ᱮᱱᱟ ᱥᱮ ᱪᱮᱫ? ᱳ, ᱚᱠᱚᱭ ᱠᱚ ᱚᱠᱟᱨᱮ ᱢᱮᱱᱟᱜ ᱯᱮᱭᱟ? ᱦᱤᱡᱩᱜ ᱯᱮ, ᱦᱤᱡᱩᱜ ᱯᱮ᱾ ᱮ ᱥᱟᱸᱜᱟᱛ, ᱥᱟᱸᱜᱟᱛ, ᱱᱚᱰᱮ ᱫᱚ ᱪᱮᱫᱟᱜ ᱮᱢ ᱜᱤᱛᱤᱡ ᱮᱱᱟ? ᱮᱱᱟ, ᱱᱩᱭ ᱢᱟᱭ ᱜᱚᱡ ᱞᱟᱯᱟᱲ ᱡᱟᱝ ᱮᱱᱟ᱾ ᱮ ᱥᱟᱸᱜᱟᱛ, ᱮ ᱥᱟᱸᱜᱟᱛ, ᱮ ᱥᱟᱸᱜᱟᱛ, ᱵᱮᱨᱮᱫ ᱢᱮ, ᱪᱮᱫᱟᱜ ᱮᱢ ᱜᱤᱛᱤᱡ ᱟᱠᱟᱱᱟ? ᱮ ᱥᱟᱸᱜᱟᱛ, ᱮ ᱥᱟᱸᱜᱟᱛ᱾ ᱮ ᱵᱩᱰᱷᱤ, ᱭᱟ ᱵᱮᱨᱮᱫ ᱢᱮᱥᱮ᱾ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱭᱟ ᱱᱩᱭ ᱫᱚᱭ ᱜᱚᱡ ᱮᱱᱟ ᱵᱟ? ᱦᱮᱸ᱾ ᱪᱤᱠᱟᱹᱛᱮ ᱜᱚᱡ ᱮᱱᱟ? ᱮᱱᱟ, ᱤᱧᱤᱧ ᱮᱜᱮᱨ ᱠᱮᱫᱮ ᱛᱮ ᱱᱩᱭ ᱫᱚ ᱜᱚᱡ ᱮᱱᱟ᱾ ᱵᱟ᱾ ᱟᱫᱚ ᱛᱤᱥ ᱦᱚᱸ ᱵᱟᱹᱧ ᱮᱜᱮᱨᱮᱭᱟ᱾ ᱟᱢᱮᱢ ᱮᱜᱮᱨ ᱠᱮᱫᱮ ᱠᱷᱟᱹᱛᱤᱨ ᱮ ᱜᱚᱡ ᱮᱱᱟᱭ, ᱧᱮᱞᱮ ᱢᱮᱥᱮ ᱪᱤᱠᱟᱹᱛᱮ ᱵᱟᱧᱪᱟᱜᱼᱟᱭ? ᱛᱤᱥ ᱦᱚᱸ ᱵᱟᱹᱧ ᱮᱜᱮᱨᱮᱭᱟ, ᱟᱫᱚ ᱛᱤᱥ ᱦᱚᱸ ᱵᱟᱹᱧ ᱮᱜᱮᱨᱮᱭᱟ᱾ ᱟᱪᱪᱷᱟᱢ ᱦᱮᱡ ᱧᱟᱢ ᱞᱮᱫᱮᱭᱟ ᱱᱩᱭ ᱜᱩᱡᱩᱜ? ᱦᱳᱭ᱾ ᱪᱤᱠᱟᱹᱛᱮ ᱜᱚᱡ ᱮᱱᱟᱭ? ᱚᱱᱮ ᱚᱸᱰᱮ, ᱚᱱᱮ ᱚᱱᱟ ᱵᱤᱥ ᱧᱩ ᱛᱮ ᱜᱚᱡ ᱟᱠᱟᱱᱟᱭ᱾ ᱱᱚᱣᱟ ᱵᱤᱥ ᱧᱩ ᱛᱮ? ᱦᱳᱭ, ᱦᱳᱭ᱾ ᱱᱚᱣᱟ ᱵᱤᱥ ᱧᱩ ᱛᱮ? ᱦᱳᱭ, ᱦᱳᱭ᱾ ᱟᱢᱟᱜ ᱵᱤᱥ ᱵᱩᱛᱩᱞ ᱢᱟ ᱵᱟᱝ ᱠᱟᱱᱟ᱾ ᱟᱫᱚ ᱪᱮᱫ ᱠᱟᱱᱟ? ᱟᱢᱟᱜ ᱵᱷᱤᱴᱟᱢᱤᱱ ᱵᱩᱛᱩᱞ ᱠᱟᱱᱟ᱾ ᱵᱷᱤᱴᱟᱢᱤᱱ ᱵᱩᱛᱩᱞ᱾ ᱟᱭᱳᱱᱟ᱾ ᱱᱚᱣᱟ ᱢᱟ ᱦᱮᱲᱮᱢ ᱜᱮ ᱵᱩᱡᱷᱟᱹᱜ ᱠᱟᱱᱟ᱾ ᱦᱮᱲᱮᱢ ᱜᱮ ᱵᱩᱡᱷᱟᱹᱜ ᱠᱟᱱᱟ᱾ ᱛᱚᱵᱮ? ᱟᱫᱚ ᱦᱮᱲᱮᱢ ᱛᱮᱜᱮ ᱜᱚᱡ ᱮᱱᱟ ᱱᱩᱭ ᱫᱚ? ᱪᱤᱠᱟᱹᱛᱮ ᱜᱚᱡ ᱮᱱᱟ? ᱱᱚᱣᱟ ᱡᱚᱢ ᱛᱮᱫᱚ ᱪᱤᱠᱟᱹᱛᱮ ᱜᱚᱡ ᱮᱱᱟ? ᱵᱟᱝᱟ, ᱫᱮᱥᱮ, ᱫᱮᱥᱮ ᱢᱤᱫ ᱫᱷᱟᱨᱮ ᱢᱮ᱾ ᱱᱩᱭ ᱫᱚ ᱵᱟᱭ ᱜᱚᱡ ᱟᱠᱟᱱ ᱜᱮ᱾ ᱮᱭ ᱵᱟᱹᱨᱭᱟᱹ᱾ ᱮᱭ ᱵᱟᱹᱨᱭᱟᱹ᱾ ᱪᱮᱫ ᱮᱢ ᱪᱤᱠᱟᱹᱭ ᱠᱟᱱᱟ? ᱩᱱᱤ ᱵᱟᱧᱪᱟᱣ ᱨᱩᱣᱟᱹᱲ ᱢᱮ᱾ ᱮᱱᱟ ᱢᱟᱱᱟ᱾ ᱮᱱᱟ᱾ ᱭᱟ, ᱪᱤᱠᱟᱹᱛᱮᱧ ᱵᱟᱡᱟᱜ ᱠᱟᱱᱟ? ᱪᱤᱠᱟᱹᱛᱮᱢ ᱵᱟᱡᱟᱜ ᱠᱟᱱᱟ? ᱟᱢ ᱫᱚᱢ ᱜᱚᱡ ᱞᱮᱱᱟ? ᱦᱮᱸ, ᱤᱧ ᱫᱚᱧ ᱜᱚᱡ ᱞᱮᱱᱟ᱾ ᱜᱚᱡ ᱞᱮᱱᱟ? ᱤᱧ ᱫᱚᱧ ᱜᱚᱡ ᱟᱠᱟᱱᱟ᱾ ᱱᱚᱣᱟ ᱵᱷᱤᱴᱟᱢᱤᱱ ᱡᱚᱢ ᱛᱮᱫᱚ ᱚᱠᱚᱭ ᱠᱚ ᱜᱩᱡᱩᱜᱼᱟ? ᱦᱮᱸ? ᱭᱟ, ᱤᱧ ᱫᱚᱧ ᱜᱚᱡ ᱞᱮᱱᱟ᱾ ᱦᱳᱭ, ᱵᱟᱢ ᱜᱚᱡ ᱟᱠᱟᱱᱟ, ᱱᱚᱣᱟ ᱵᱷᱤᱴᱟᱢᱤᱱᱮᱢ ᱡᱚᱢ ᱠᱟᱜ ᱛᱮᱢ ᱞᱟᱹᱭ ᱟᱢ ᱜᱚᱡ ᱟᱠᱟᱱᱟ ᱵᱟ᱾ ᱟᱢ ᱫᱚ ᱵᱟᱢ ᱜᱚᱡ ᱟᱠᱟᱱᱟ᱾ ᱪᱚᱞᱚ, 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 ᱪᱚᱞᱚ᱾ ᱵᱟᱹᱧ ᱜᱚᱡ ᱟᱠᱟᱱᱟ ᱛᱚ? ᱵᱟᱹᱧ ᱜᱚᱡ ᱟᱠᱟᱱᱟ ᱛᱚ? ᱴᱷᱤᱠ ᱜᱮᱭᱟ, ᱤᱧ ᱜᱩᱡᱩᱜ ᱟᱹᱧ᱾ ᱱᱚᱣᱟ ᱜᱟᱢᱪᱷᱟ ᱛᱮ, ᱱᱚᱣᱟ ᱜᱟᱢᱪᱷᱟ ᱛᱮ ᱤᱧ ᱯᱟᱹᱥᱤ ᱜᱩᱡᱩᱜᱼᱟ᱾ ᱯᱟᱹᱥᱤ ᱜᱩᱡᱩᱜ ᱟᱹᱧ ᱢᱟᱱᱮ ᱯᱟᱹᱥᱤ ᱜᱩᱡᱩᱜ ᱤᱧ ᱫᱚ᱾ ᱦᱟᱯᱮ, ᱦᱟᱯᱮ, ᱚᱠᱟᱛᱮᱢ ᱥᱮᱱᱚᱜ ᱠᱟᱱᱟ? ᱚᱠᱟᱛᱮᱢ ᱵᱟᱝᱟ, ᱤᱧ ᱫᱚᱧ ᱜᱩᱡᱩᱜ ᱜᱮᱭᱟ᱾ ᱵᱟᱝᱟ, ᱵᱟᱝᱟ, ᱤᱧ ᱫᱚᱧ ᱜᱩᱡᱩᱜ ᱜᱮᱭᱟ᱾ ᱟᱞᱚᱢ ᱜᱩᱡᱩᱜᱼᱟ, ᱟᱞᱚᱢ ᱜᱩᱡᱩᱜᱼᱟ᱾ ᱟᱸᱡᱚᱢ ᱢᱮ, ᱟᱸᱡᱚᱢ ᱢᱮ, ᱠᱟᱛᱷᱟ ᱟᱸᱡᱚᱢ ᱢᱮ᱾ ᱵᱮᱥ ᱛᱮᱵᱚᱱ ᱨᱚᱯᱚᱲᱟ, ᱵᱮᱥ ᱛᱮᱵᱚᱱ ᱨᱚᱯᱚᱲᱟ᱾ ᱪᱮᱫ ᱠᱟᱛᱷᱟ? ᱟᱢ ᱜᱚᱡ ᱵᱟᱝ ᱦᱩᱭᱟᱢᱟ᱾ ᱟᱫᱚ ᱵᱟᱭ ᱮᱜᱮᱨ ᱢᱮᱭᱟ ᱱᱩᱭ, ᱛᱤᱥ ᱦᱚᱸ ᱵᱟᱭ ᱟᱫᱚ ᱢᱚᱴᱷᱮ ᱵᱟᱹᱧ ᱮᱜᱮᱨ ᱢᱮᱭᱟ᱾ ᱟᱢ ᱡᱚᱱᱚ ᱴᱩᱴᱠᱤ ᱛᱮ ᱵᱟᱢ ᱫᱟᱞᱤᱧᱟ ᱛᱚ? ᱢᱚᱴᱷᱮ ᱵᱟᱹᱧ ᱫᱟᱞ ᱢᱮᱭᱟ᱾ ᱵᱟᱢ ᱮᱜᱮᱨᱤᱧᱟ ᱛᱚ? ᱢᱚᱴᱷᱮ ᱵᱟᱹᱧ ᱮᱜᱮᱨ ᱤᱧ ᱫᱟᱫᱟ ᱥᱟᱞᱟᱜ ᱮᱢ ᱡᱚᱴᱟᱣ ᱦᱚᱪᱚᱧᱟ ᱛᱚ? ᱦᱚᱸ, ᱡᱚᱴᱟᱜ ᱢᱮ᱾ ᱴᱷᱤᱠ ᱟᱪᱪᱷᱟ, ᱴᱷᱤᱠ ᱜᱮᱭᱟ, ᱛᱚᱵᱮ ᱵᱟᱹᱧ ᱜᱩᱡᱩᱜᱼᱟ᱾ ᱟᱞᱚᱢ ᱜᱩᱡᱩᱜᱼᱟ᱾ ᱦᱳᱭ, ᱛᱚᱵᱮ ᱵᱟᱹᱧ ᱜᱩᱡᱩᱜᱼᱟ᱾ ᱚᱲᱟᱜ ᱵᱚᱱ ᱥᱮᱱᱚᱜᱼᱟ ᱱᱤᱛᱚᱜ ᱫᱚ᱾ ᱦᱚᱸ, ᱚᱲᱟᱜ ᱵᱚᱱ ᱪᱟᱞᱟᱜᱼᱟ᱾ ᱵᱟᱝᱟ, ᱟᱫᱚ? ᱚᱲᱟᱜ ᱪᱟᱞᱟᱜ ᱮᱠᱞᱟ ᱠᱚᱫᱚ ᱵᱟᱝᱟ᱾ ᱛᱚᱵᱮ? ᱤᱧ ᱢᱟᱲᱟᱝ ᱡᱤᱞ ᱫᱟᱠᱟ ᱦᱟᱹᱧ ᱵᱤᱱ, ᱛᱟᱨᱯᱚᱨᱮ ᱩᱛᱟᱹᱨ ᱤᱧ ᱨᱟᱹᱜᱤ ᱢᱚᱥᱚᱨᱟ᱾ ᱴᱷᱤᱠ ᱜᱮᱭᱟ, ᱴᱷᱤᱠ ᱜᱮᱭᱟ, ᱡᱤᱞ ᱫᱟᱠᱟ ᱦᱟᱵᱤᱱᱤᱧ ᱟᱨ ᱡᱚᱢᱟᱵᱚᱱ᱾ ᱦᱮᱸ᱾ ᱚᱲᱟᱜ ᱨᱮ ᱥᱟᱺᱰᱤ ᱢᱮᱱᱟᱜ ᱠᱟᱫᱮᱭᱟ, ᱩᱱᱤᱧ ᱵᱟᱰᱟᱭᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱵᱚᱱ ᱥᱮᱱᱚᱜᱼᱟ᱾ ᱪᱚᱞᱚ, ᱫᱮᱞᱟ ᱵᱚᱱ᱾ ᱦᱮᱸ᱾ ᱟᱪᱪᱷᱟ, ᱵᱚᱱ ᱪᱟᱞᱟᱜ ᱵᱚᱱ᱾ ᱦᱟᱹᱱᱤ ᱫᱚ? ᱱᱩᱭ ᱵᱚᱱ ᱤᱫᱤ ᱛᱚᱨᱟᱭᱟ? ᱱᱩᱭ ᱵᱚᱱ ᱤᱫᱤ ᱛᱚᱨᱟᱭᱟ᱾ ᱦᱳᱭ, ᱦᱳᱭ᱾ ᱠᱩᱲᱤ ᱠᱟᱱᱟ, ᱱᱩᱭ ᱵᱚᱱ ᱤᱫᱤ ᱛᱚᱨᱟᱭᱟ᱾ ᱦᱳᱭ᱾ ᱫᱩ ᱞᱟᱹᱭᱟᱭ ᱢᱮ᱾ ᱤᱫᱤ ᱛᱚᱨᱟᱭᱟ ᱵᱚᱱ, ᱡᱚᱢ ᱛᱚᱨᱟᱭ ᱢᱮ, ᱞᱟᱹᱭᱟᱭ ᱢᱮ᱾ ᱪᱚᱞᱚ, ᱟᱢ ᱦᱚᱸ ᱡᱤᱞ ᱫᱟᱠᱟ ᱡᱚᱢ ᱛᱚᱨᱟᱭ ᱢᱮ, ᱦᱮᱸ? ᱦᱮᱸ᱾ ᱫᱮᱞᱟ ᱵᱚ ᱛᱚᱵᱮ, ᱫᱮᱞᱟ, ᱫᱮᱞᱟ, ᱫᱮᱞᱟ᱾ ᱫᱮ, ᱡᱟᱹᱯᱤᱫ ᱪᱟᱵᱟ ᱠᱟᱜ, ᱟᱨ ᱠᱟᱹᱴᱤᱡ ᱟᱹᱜᱩ ᱢᱮ ᱡᱮ᱾ ᱟᱨ ᱠᱟᱹᱴᱤᱡ ᱟᱹᱜᱩ ᱢᱮ᱾ ᱟᱨ ᱠᱟᱹᱴᱤᱡ, ᱟᱨ ᱠᱟᱹᱴᱤᱡ ᱟᱹᱜᱩ ᱢᱮ᱾ ᱟᱨᱮᱢ ᱦᱟᱛᱟᱣᱟ? ᱦᱟᱯᱮ, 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 ᱱᱚᱣᱟᱧ ᱪᱟᱵᱟ ᱞᱮᱜᱮ, ᱟᱨᱦᱚᱸ ᱱᱟᱜ ᱤᱧ ᱞᱟᱹᱭ ᱟᱢᱟ᱾ ᱦᱚᱸ᱾ ᱫᱩ ᱪᱟᱞᱟᱣ ᱩᱛᱟᱹᱨ ᱢᱮ, ᱦᱚᱸ ᱢᱮ ᱱᱟᱜ᱾ ᱤᱧ ᱡᱚᱢ ᱵᱟᱹᱲᱛᱤ ᱠᱮᱜᱼᱟ ᱥᱮ ᱪᱮᱫ? ᱞᱟᱡ ᱢᱟ ᱯᱩᱨᱟᱹ ᱴᱮᱥ ᱴᱮᱥ ᱜᱤᱧ ᱵᱩᱡᱷᱟᱹᱣ ᱮᱫᱟ᱾ ᱥᱟᱹᱨᱤᱧ ᱜᱚᱡ ᱩᱛᱟᱹᱨᱚᱜᱼᱟ ᱯᱟᱞᱮᱱ᱾ ᱟᱹᱰᱤ ᱟᱸᱴᱤᱧ ᱡᱚᱢ ᱠᱮᱫ ᱫᱚ ᱟᱭᱳ᱾ ᱫᱚᱢᱮ ᱟᱹᱰᱤ ᱴᱮᱥᱴ ᱤᱧ ᱵᱩᱡᱷᱟᱹᱣᱮᱫᱼᱟ᱾ ᱮ, ᱵᱟᱹᱨᱭᱟᱹ᱾ ᱭᱟ, ᱱᱚᱰᱮ ᱫᱚ ᱪᱮᱫᱟᱜ ᱮᱢ ᱥᱟᱸᱰᱟᱝ ᱟᱠᱟᱱᱟ? ᱭᱟ, ᱟᱢ ᱢᱟ ᱫᱟᱠᱟ ᱠᱚᱢ ᱡᱚᱢ ᱠᱮᱜᱼᱟ, ᱚᱲᱟᱜ ᱫᱚ ᱵᱟᱢ ᱥᱮᱱᱚᱜᱼᱟ? ᱦᱳᱭ, ᱚᱲᱟᱜ ᱫᱚ ᱵᱟᱢ ᱥᱮᱱᱚᱜᱼᱟ? ᱦᱮᱸ? ᱤᱧ ᱫᱚ ᱟᱫᱚ ᱯᱟᱞᱮ ᱵᱟᱹᱧ ᱵᱟᱧᱪᱟᱣᱟ ᱭᱟ᱾ ᱪᱮᱫ? ᱦᱳᱭ, ᱫᱚ ᱵᱟᱹᱧ ᱵᱟᱧᱪᱟᱣ ᱛᱟᱞᱟᱝᱟ᱾ ᱪᱮᱫ ᱠᱟᱛᱷᱟᱢ ᱞᱟᱹᱭᱮᱜᱼᱟ ᱱᱚᱣᱟ ᱫᱚ? ᱭᱟ, ᱟᱹᱞᱤᱧ ᱪᱮᱫ ᱞᱤᱧ ᱠᱩᱞᱤ ᱢᱮᱭᱟ ᱟᱨ ᱟᱢ ᱟᱨ ᱪᱮᱫ ᱮᱢ ᱞᱟᱹᱭᱮᱜᱼᱟ ᱟᱢ? ᱵᱟᱝᱟ ᱭᱟ, ᱵᱟᱹᱧ ᱵᱟᱧᱪᱟᱣᱟ᱾ ᱭᱟ, ᱪᱮᱫᱟᱜ ᱵᱟᱢ ᱵᱟᱧᱪᱟᱣᱟ? ᱱᱚᱜᱼᱚᱭ ᱞᱟᱡ ᱧᱮᱞ ᱵᱤᱱ ᱛᱤᱧ᱾ ᱭᱟ, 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 ᱱᱚᱣᱟ ᱫᱚ ᱪᱤᱞᱤ ᱨᱮᱴᱚᱭ ᱵᱚᱞᱚ ᱟᱠᱟᱱᱟ ᱥᱮ ᱪᱮᱫ? ᱭᱟ, ᱱᱚᱣᱟ ᱫᱚ ᱨᱮᱴᱚ ᱞᱮᱠᱟ᱾ ᱦᱮᱸ? ᱞᱟᱡ ᱢᱟ ᱛᱤᱧ ᱯᱩᱴᱷᱩᱡ ᱚᱰᱚᱠᱚᱜᱼᱟ ᱭᱳ᱾ ᱭᱟᱧ ᱢᱮᱛᱟᱢ ᱠᱟᱱᱟ, ᱫᱟᱠᱟ ᱫᱚ ᱤᱱᱟᱹᱜ ᱜᱮ ᱡᱚᱢ ᱢᱮ᱾ ᱛᱤᱱᱟᱹᱜ ᱯᱟᱛᱲᱟᱢ ᱮᱢᱟᱫᱮ ᱛᱟᱦᱮᱸᱫ? ᱪᱮᱫ ᱪᱚ ᱢᱚᱬᱮ ᱛᱩᱨᱩᱭ ᱫᱟᱠᱟ ᱜᱟᱱ ᱮᱢᱟ᱾ ᱭᱟ, ᱢᱚᱬᱮ ᱛᱩᱨᱩᱭ ᱯᱟᱛᱲᱟᱢ ᱡᱚᱢ ᱠᱮᱜᱼᱟ? ᱟᱢ ᱫᱚᱢ ᱵᱟᱧᱪᱟᱜᱼᱟ? ᱪᱮᱫ ᱮᱢ ᱞᱟᱹᱭ ᱛᱟᱞᱟᱝ ᱢᱟ? ᱱᱚᱝᱠᱟᱭ ᱡᱚᱢ ᱠᱮᱜᱼᱟ, ᱢᱟ ᱛᱤᱥ ᱠᱷᱚᱱ ᱮᱢ ᱛᱮ ᱵᱟᱭ ᱡᱚᱢ ᱟᱠᱟᱫ ᱟᱢ ᱫᱚ ᱫᱟᱠᱟ ᱫᱚ ᱵᱟᱢ ᱡᱚᱢᱟᱱ ᱛᱟᱦᱮᱸᱫ, ᱡᱤᱞ ᱩᱛᱩ ᱥᱟᱞᱟᱜ ᱫᱚ? ᱭᱟ, ᱫᱟᱠᱟ ᱫᱚᱧ ᱡᱚᱢ ᱟᱠᱟᱫ ᱜᱮᱭᱟ ᱵᱟᱹᱦᱩ ᱫᱚ᱾ ᱟᱫᱚ? ᱮᱠᱷᱟᱱ, ᱭᱟ, ᱞᱚᱠᱰᱟᱣᱩᱱ ᱢᱟᱲᱟᱝ ᱠᱷᱚᱱ ᱚᱱᱟ ᱟᱞᱮᱭᱟᱢ ᱞᱤᱱᱤᱧᱟ᱾ ᱞᱚᱠᱰᱟᱣᱩᱱ ᱢᱟᱲᱟᱝ ᱠᱷᱚᱱ ᱡᱤᱞ ᱩᱛᱩ ᱵᱟᱹᱧ ᱧᱮᱞᱟᱱ ᱛᱟᱦᱮᱸᱫ᱾ ᱚ ᱦᱚ᱾ ᱚᱱᱟᱛᱮ ᱥᱤᱵᱤᱞ ᱥᱩᱠᱛᱤᱧ ᱡᱚᱢ ᱟᱱᱟ ᱟᱭᱳ᱾ ᱚ, ᱞᱚᱠᱰᱟᱣᱩᱱ ᱢᱟᱲᱟᱝ ᱨᱮᱢ ᱡᱚᱢ ᱞᱮᱜᱼᱟ? ᱦᱚᱸ, ᱞᱚᱠᱰᱟᱣᱩᱱ ᱢᱟᱲᱟᱝ ᱨᱮ᱾ ᱞᱚᱠᱰᱟᱣᱩᱱ ᱛᱟᱞᱟ ᱨᱮ ᱵᱟᱢ ᱡᱚᱢ? ᱵᱟᱝᱟ, ᱡᱤᱞ ᱩᱛᱩ ᱞᱚᱠᱰᱟᱣᱩᱱ ᱵᱟᱹᱧ ᱡᱚᱢ᱾ ᱯᱚᱨᱮ ᱱᱚᱜᱼᱚᱭ ᱱᱤᱛ ᱩᱛᱟᱹᱨᱮᱢ ᱡᱚᱢ᱾ ᱡᱤᱞ ᱩᱛᱩ ᱱᱤᱭᱟᱹ ᱫᱷᱟᱣ ᱩᱛᱟᱹᱨᱤᱧ ᱡᱚᱢ᱾ ᱤᱥ, ᱦᱟᱯᱮ, ᱦᱟᱯᱮ, ᱴᱟᱭᱤᱴ ᱪᱟᱵᱟᱭᱮᱱᱟ ᱱᱚᱣᱟ ᱵᱩᱛᱟᱹᱢ ᱠᱚ᱾ ᱤᱥ, ᱚᱱᱟ ᱫᱚ, ᱟᱢ ᱢᱟ ᱫᱚᱛᱚ ᱠᱚ ᱪᱤᱨᱟᱹ ᱪᱟᱵᱟᱜ ᱛᱟᱢᱟ᱾ ᱮᱱᱟ ᱛᱟᱹᱦᱩ ᱱᱟ ᱯᱩᱨᱟᱹ ᱪᱟᱵᱟᱭᱮᱱ ᱛᱟᱭ ᱫᱚ᱾ ᱦᱮᱸ᱾ ᱦᱤᱡᱩᱜ ᱛᱟᱭᱟ ᱥᱮ ᱪᱮᱫ ᱞᱮᱠᱟ? ᱟᱞᱚᱢ ᱞᱟᱹᱭᱟ, ᱟᱞᱚᱢ ᱞᱟᱹᱭᱟ᱾ ᱦᱟᱯᱮ, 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 ᱭᱟ, ᱢᱟ, ᱦᱟᱯᱮ, ᱡᱟᱦᱟᱱᱟᱜ ᱦᱟᱯᱮ᱾ ᱜᱮ ᱪᱤᱠᱟᱹᱭ ᱢᱮ᱾ ᱟᱭᱳ, ᱟᱭᱳ᱾ ᱦᱟᱹᱥᱩ ᱠᱟᱱᱟ? ᱫᱚᱢᱮ ᱦᱟᱹᱥᱩ ᱠᱟᱱᱟ᱾ ᱦᱮᱸ? ᱭᱟ, ᱡᱟᱦᱟᱱᱟᱜ ᱜᱮ ᱵᱮᱵᱚᱥᱛᱷᱟ᱾ ᱦᱟᱹᱥᱩ ᱠᱟᱱᱟ? ᱦᱩᱭ ᱱᱟ, ᱯᱩᱨᱟᱹ ᱛᱟᱭ ᱫᱚ᱾ ᱭᱟ, ᱰᱟᱠᱛᱟᱨ ᱠᱷᱟᱱᱟ ᱞᱟᱝ ᱤᱫᱤᱭᱟ᱾ ᱪᱚ, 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 ᱪᱚ᱾ ᱵᱮᱨᱮᱫ, ᱥᱟᱵ ᱢᱮ, ᱵᱮᱨᱮᱫ, ᱥᱟᱵ ᱢᱮ, ᱵᱮᱨᱮᱫ, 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 ᱵᱮᱨᱮᱫ᱾ ᱭᱟ, ᱚᱱᱠᱟ ᱞᱟᱝᱠᱷᱟ ᱥᱟᱞᱟ ᱵᱤᱴᱩᱠ ᱡᱚᱛᱚ ᱱᱚᱝᱠᱟ ᱥᱮᱭᱟ ᱠᱚ ᱡᱚᱢ᱾ ᱟᱪᱪᱷᱟ, ᱪᱚᱞᱚ, ᱪᱚᱞᱚ, ᱥᱟᱵᱮᱱ᱾ ᱭᱟ, ᱵᱩᱵᱩ ᱫᱟ, ᱭᱟ, ᱛᱤᱸᱜᱩᱭ ᱢᱮ᱾ ᱪᱤᱠᱟᱹᱭ ᱢᱮ? ᱟᱫᱚ ᱵᱟᱹᱧ ᱵᱟᱧᱪᱟᱣᱟ᱾ ᱵᱟᱢ ᱵᱟᱧᱪᱟᱜᱼᱟ? ᱤᱧ ᱫᱚ ᱵᱟᱹᱧ ᱵᱟᱧᱪᱟᱣ ᱜᱮᱭᱟ᱾ ᱟᱨ ᱵᱟᱝᱟ, ᱵᱚᱰᱟ᱾ ᱵᱟᱝ, ᱵᱟᱝ᱾ ᱵᱟᱝ, ᱟᱫᱚ ᱵᱟᱹᱧ ᱵᱟᱧᱪᱟᱜ ᱜᱮᱭᱟ᱾ ᱥᱟᱵᱮ ᱢᱮ, ᱥᱟᱵᱮ ᱢᱮ, ᱥᱟᱵᱮ ᱢᱮ, ᱦᱟᱯᱮ᱾ ᱜᱚᱦᱚᱲ ᱟᱬᱜᱚᱭ, ᱦᱟᱯᱮ, ᱜᱚᱦᱚᱲ ᱟᱬᱜᱚᱭ᱾ ᱥᱟᱵᱮ ᱢᱮ, ᱦᱟᱯᱮ᱾ ᱢᱤᱫ ᱫᱷᱟᱨᱮ ᱨᱮ ᱢᱤᱫᱴᱟᱝ ᱵᱩᱫᱷᱤᱧ ᱧᱟᱢ ᱠᱟᱜᱼᱟ, ᱢᱤᱫᱴᱟᱝ ᱵᱩᱫᱷᱤᱧ ᱧᱟᱢ ᱠᱟᱜᱼᱟ᱾ ᱢᱤᱫ ᱫᱷᱟᱨᱮ, ᱦᱟᱯᱮ, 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 ᱦᱟᱯᱮ᱾ ᱭᱟ, ᱪᱮᱫ ᱵᱩᱫᱷᱤ ᱞᱟᱜᱮ, ᱵᱩᱫᱷᱤ ᱵᱟᱠᱷᱟᱱ ᱯᱟᱨᱚᱢ ᱩᱛᱟᱹᱨ ᱮᱱᱟ᱾ ᱦᱟᱯᱮ, ᱦᱟᱯᱮ, ᱵᱩᱫᱷᱤᱧ ᱧᱟᱢ ᱠᱟᱜᱼᱟ᱾ ᱟᱹᱜᱩᱭ ᱢᱮ᱾ ᱚᱠᱟᱛᱮᱭᱟ? ᱦᱟᱯᱮ, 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 ᱱᱚᱰᱮ, ᱱᱚᱰᱮ, ᱱᱚᱰᱮ᱾ ᱚᱱᱟ ᱠᱷᱩᱱᱴᱤ ᱨᱮ ᱛᱤᱸᱜᱩᱱ ᱢᱮ᱾ ᱱᱚᱰᱮ ᱫᱚ ᱪᱤᱠᱟᱹᱭᱟ? ᱦᱟᱯᱮ, ᱦᱟᱯᱮ, ᱱᱚᱝᱠᱟ, ᱦᱟᱯᱮ᱾ ᱭᱟ, ᱫᱚᱢᱮ ᱦᱟᱹᱥᱩᱧ ᱠᱟᱱᱟ ᱭᱟ᱾ ᱱᱚᱝᱠᱟ ᱥᱟᱵᱮ ᱢᱮ, ᱦᱮᱸ? ᱦᱟᱯᱮ᱾ ᱟᱭᱳ, ᱵᱟᱹᱧ ᱵᱟᱧᱪᱟᱣᱟ ᱭᱟ ᱟᱫᱚ᱾ ᱪᱚᱞᱚ᱾ ᱵᱚᱦᱚᱜ ᱫᱚ ᱵᱟᱹᱧ ᱵᱟᱧᱪᱟᱣᱟ᱾ ᱜᱚᱦᱚᱲ ᱠᱟᱭ, ᱜᱚᱦᱚᱲ ᱠᱟᱭ ᱢᱮ, ᱦᱮᱸ? ᱜᱚᱦᱚᱲ ᱠᱟᱭ ᱢᱮ? ᱦᱳᱭ, ᱜᱚᱦᱚᱲ ᱠᱟᱭ ᱢᱮ᱾ ᱪᱤᱠᱟᱹ? ᱟᱭᱳ᱾ ᱦᱟᱯᱟ ᱠᱚ ᱵᱟᱹᱱᱩᱜᱼᱟ, ᱟᱪᱪᱷᱟ, ᱟᱪᱪᱷᱟ᱾ ᱭᱟ, ᱟᱯᱮ ᱫᱚ ᱢᱤᱫᱴᱮᱡ ᱵᱩᱫᱷᱤ ᱦᱮᱱᱟᱜᱼᱟ, ᱚᱱᱟ ᱵᱩᱫᱷᱤ, ᱵᱟᱧᱪᱟᱣᱤᱧ ᱢᱮ᱾ ᱚᱱᱟ ᱵᱩᱫᱷᱤ ᱛᱮ ᱡᱩᱫᱤ ᱵᱟᱧᱪᱟᱣᱮᱱᱟᱭ, ᱵᱟᱧᱪᱟᱣᱮᱱᱟᱭ, ᱟᱨ ᱵᱟᱝᱠᱷᱟᱱ ᱫᱚ ᱱᱚᱰᱮ ᱜᱮ ᱜᱩᱡᱩᱜᱼᱟ᱾ ᱪᱤᱠᱟᱹᱭᱮᱭᱟ ᱢᱟᱱᱮ ᱚᱱᱟ ᱦᱟᱯᱟ, ᱦᱟᱯᱟ ᱧᱟᱢᱟᱹᱧ ᱢᱮ, ᱦᱟᱯᱟ᱾ ᱟᱭᱳ᱾ ᱦᱟᱯᱟ? ᱟᱭᱳ᱾ ᱦᱟᱯᱟ, ᱦᱟᱯᱮ, ᱧᱟᱢ ᱠᱮᱫ, ᱧᱟᱢ ᱠᱮᱫ᱾ ᱥᱟᱵᱮ ᱢᱮ, ᱥᱟᱵ ᱠᱮᱫᱟᱢ ᱛᱚ? ᱦᱮᱸ? ᱭᱟ, ᱢᱟ, ᱦᱮᱸ? ᱟᱢ ᱪᱤᱠᱟᱹᱧ ᱞᱟᱹᱜᱤᱫ? ᱦᱟᱯᱮ, ᱦᱟᱯᱮ᱾ ᱵᱩᱫᱷᱟ, ᱭᱟ, ᱵᱟᱝᱟ ᱭᱟ, ᱵᱟᱝᱟ ᱭᱟ, ᱭᱟ, ᱵᱟᱝᱟ ᱭᱟ᱾ ᱟᱭᱳ, ᱵᱟᱝᱟ ᱭᱟ᱾ ᱦᱟᱯᱮ, ᱭᱟ, ᱵᱟᱝᱟ ᱭᱟ᱾ ᱦᱟᱯᱮ, ᱟᱭᱳ, ᱦᱟᱯᱮ, ᱦᱟᱯᱮ, ᱱᱚᱣᱟ ᱛᱮᱫᱚ ᱵᱟᱝ ᱜᱟᱱᱚᱜᱼᱟ᱾ ᱟᱫᱚ? ᱦᱟᱯᱮ᱾ ᱤᱱᱟᱹ, ᱤᱱᱟᱹ, ᱤᱱᱟᱹ᱾ ᱭᱟ, ᱪᱚᱯᱚᱱ ᱮᱱ ᱛᱟᱢᱟ ᱵᱟ? ᱭᱟ, ᱪᱚᱯᱚᱱ ᱮᱱ ᱛᱟᱢᱟ ᱭᱟ? ᱭᱟ, ᱚᱱᱟ ᱯᱷᱩᱞᱟᱹᱣ ᱫᱮᱭᱟ ᱚᱠᱟᱭᱮᱱᱟ ᱭᱟ? ᱭᱟ, ᱵᱟᱢ ᱜᱚᱡ ᱟᱠᱟᱱᱟ? ᱭᱟ, ᱵᱟᱝᱟ, ᱟᱫᱚ ᱵᱟᱹᱧ ᱜᱩᱡᱩᱜᱼᱟ᱾ ᱦᱮᱸ? ᱵᱟᱧᱪᱟᱣ ᱜᱮᱭᱟ᱾ ᱵᱟᱧᱪᱟᱣ ᱟᱠᱟᱱᱟᱢ ᱛᱚ? ᱭᱟ, ᱯᱷᱩᱞᱟᱹᱣ ᱚᱠᱟᱭᱮᱱᱟ? ᱭᱟ, ᱚᱠᱟᱭᱮᱱᱟ? ᱪᱮᱫ ᱭᱟ ᱥᱚ ᱠᱟᱱᱟ? ᱪᱮᱫ ᱭᱟ ᱥᱚᱭᱮᱫ ᱢᱮᱭᱟ? ᱭᱟ, ᱰᱷᱟᱱ ᱰᱷᱟᱱ ᱤᱡ ᱤᱡ ᱥᱚ ᱠᱟᱱᱟ ᱚᱠᱟᱨᱮ? ᱥᱚᱭᱮᱫ ᱢᱮᱭᱟ? ᱦᱳᱭ᱾ ᱭᱟ, ᱩᱠᱩᱨ, ᱤᱧ ᱫᱚ ᱪᱮᱫ ᱵᱟᱹᱧ ᱪᱤᱠᱟᱹ ᱟᱠᱟᱫ ᱛᱮ? ᱭᱟ, ᱚᱱᱟ ᱫᱚ ᱭᱟ ᱪᱮᱫ ᱭᱟ? ᱭᱟ, ᱤᱧ ᱫᱚ ᱵᱟᱹᱧ ᱥᱚ ᱠᱟᱱᱟ, ᱦᱟᱱᱟ ᱛᱤᱧ ᱥᱚ ᱠᱟᱱᱟ ᱭᱟ᱾ ᱭᱟ, ᱤᱧ ᱫᱚ ᱵᱟᱝᱟ ᱭᱟ, ᱦᱟᱱᱟ ᱛᱤᱧ ᱥᱚ ᱠᱟᱱᱟ᱾ ᱢᱟᱥᱮ, ᱢᱟᱥᱮ, ᱢᱟᱥᱮ᱾ ᱟᱹᱪᱩᱨᱚᱜ ᱢᱮᱥᱮ᱾ ᱭᱟ, ᱵᱚᱫᱟ, ᱤᱧ ᱫᱚ ᱵᱟᱝᱟ, ᱦᱟᱱᱟ ᱛᱤᱧ ᱥᱚ ᱠᱟᱱᱟ᱾ ᱯᱟᱨᱚᱢ ᱩᱛᱟᱹᱨ ᱠᱮᱜᱼᱟ᱾ ᱦᱮᱸ, ᱦᱮᱸ᱾ ᱪᱮᱫ? ᱭᱟ, ᱟᱢ ᱜᱮᱛᱚᱢ ᱛᱷᱟᱹᱭᱟᱹ ᱵᱚᱜᱚᱡ ᱠᱮᱫ ᱛᱤᱧ, ᱚᱱᱟ ᱠᱷᱟᱹᱛᱤᱨ ᱦᱟᱱᱮ ᱯᱚᱪᱚᱨᱮᱱ᱾ ᱭᱟ, ᱤᱧ ᱡᱩᱫᱤ ᱵᱟᱹᱧ ᱛᱷᱟᱹᱭᱟᱹ ᱠᱮᱭᱟ, ᱛᱚᱵᱮ ᱫᱚ ᱟᱢ ᱫᱚᱢ ᱜᱚᱡ ᱠᱚᱜ ᱫᱚ᱾ ᱟᱫᱚ ᱵᱟᱧᱪᱟᱣ ᱜᱮ ᱵᱟᱢ ᱵᱟᱧᱪᱟᱣ ᱠᱚᱜᱼᱟ᱾ ᱟᱫᱚ ᱵᱩᱡᱷᱟᱹᱣ ᱫᱟᱲᱮᱭᱟᱜ ᱠᱟᱱᱟ᱾ ᱚᱱᱟ ᱢᱟᱧ ᱴᱷᱤᱠᱟᱹ ᱫᱟᱲᱮᱭᱟᱜ ᱠᱟᱱ᱾ ᱟᱫᱚ ᱦᱟᱱᱮ ᱫᱮᱭᱟ ᱛᱷᱚᱨᱚ ᱵᱚᱠᱚ ᱠᱤᱫᱤᱧᱟ᱾ ᱟᱢ ᱫᱚ ᱱᱤᱛ ᱫᱚᱢ ᱵᱟᱧᱪᱟᱣᱮᱱᱟ ᱦᱮᱞᱟ᱾ ᱪᱚᱞᱚ, ᱚᱱᱟ ᱠᱚ ᱟᱹᱨᱩᱵ ᱯᱷᱟᱨᱪᱟᱜ ᱢᱮ, ᱵᱟᱠᱷᱟᱡ ᱟᱹᱞᱤᱧ ᱫᱚᱞᱤᱧ ᱪᱟᱞᱟᱜ ᱠᱟᱱᱟ᱾ ᱱᱚᱸᱰᱮ ᱠᱷᱚᱡ ᱜᱮᱵᱚᱱ ᱨᱩᱣᱟᱹᱲᱟ ᱚᱲᱟᱜ ᱛᱮ᱾ ᱦᱮᱸ, ᱪᱚᱞᱚ ᱵᱚ, ᱪᱚᱞᱚ ᱵᱚ᱾ ᱪᱚᱞᱚ ᱵᱚ, ᱪᱟᱞᱟᱜ ᱟᱵᱚ᱾ ᱵᱟᱝᱟ, ᱤᱧ ᱪᱟᱞᱟᱜᱼᱟ᱾ ᱟᱢ ᱦᱚᱸᱢ ᱪᱟᱞᱟᱜᱼᱟ, ᱚᱠᱟᱨᱮᱢ ᱫᱮᱡ ᱜᱚᱫᱚᱜ ᱠᱟᱱᱟ? ᱟᱬᱜᱚᱱ ᱢᱮ, ᱟᱬᱜᱚᱱ ᱢᱮ᱾ ᱟᱢ ᱤᱧ ᱪᱮᱴᱮ ᱫᱚ ᱚᱠᱚᱭ ᱤᱫᱤ ᱢᱮᱭᱟ? ᱜᱚᱴᱟᱢ ᱛᱷᱚᱨᱚ ᱵᱚᱠᱚ ᱪᱟᱵᱟ ᱟᱠᱟᱱᱟ᱾ ᱢᱤᱫ ᱫᱷᱟᱨᱮ ᱢᱮ, ᱟᱢ ᱢᱤᱫ ᱫᱷᱟᱨᱮ ᱢᱮ᱾ ᱵᱟᱵᱤᱱ ᱤᱫᱤᱧᱟ ᱟᱫᱚ᱾ ᱵᱟᱝ, ᱵᱟᱝ, ᱵᱟᱝ᱾ ᱟᱹᱞᱤᱧ ᱞᱤᱧ ᱩᱴᱷᱟᱹᱜ ᱠᱟᱱᱟ, ᱦᱩᱭᱱᱟ? ᱟᱢ ᱤᱡ ᱟᱹᱨᱩᱵ ᱯᱷᱟᱨᱪᱟ ᱛᱮ ᱦᱤᱡᱩᱜ ᱢᱮ᱾ ᱵᱟᱠᱷᱟᱱ ᱟᱞᱚᱢ ᱦᱮᱡ ᱵᱟᱲᱟᱜᱼᱟ, ᱚᱲᱟᱜ ᱠᱚ ᱵᱟᱹᱞᱤᱧ ᱦᱮᱡ ᱦᱚᱪᱚᱣᱟᱜᱼᱟ᱾ ᱪᱚᱞᱚ, ᱪᱚᱞᱚ᱾ ᱭᱟ, ᱵᱷᱩᱣᱟᱹ ᱫᱟᱵᱤᱱ ᱵᱟᱹᱜᱤᱭᱟᱫᱤᱧᱟ ᱵᱟᱭᱟ᱾ ᱭᱟ, ᱵᱤᱱ ᱪᱟᱞᱟᱣ ᱩᱛᱟᱹᱨᱮᱱ ᱜᱮᱭᱟ ᱵᱟᱭᱟ᱾ ᱴᱷᱤᱠ ᱜᱮᱭᱟ, ᱫᱩ ᱪᱟᱞᱟᱜ ᱵᱤᱱ, ᱫᱩ ᱭᱟ ᱵᱷᱩᱣᱟᱹ ᱫᱚ ᱪᱟᱞᱟᱜ ᱵᱤᱱ, ᱫᱩ᱾ ᱭᱟ, ᱥᱟᱞᱟ ᱟᱛᱨᱟ ᱦᱚᱲ ᱟᱹᱜᱩ ᱠᱟᱛᱮ ᱱᱚᱝᱠᱟ ᱵᱤᱱ ᱛᱷᱟᱹᱭᱟᱹ ᱵᱚᱜᱚᱡ ᱠᱮᱫᱤᱧᱟ, ᱦᱟᱱᱮ ᱜᱚᱴᱟ ᱵᱤᱱ ᱤᱡ ᱯᱚᱴᱚᱢ ᱦᱚᱪᱚ ᱠᱮᱫᱤᱧᱟ, ᱱᱤᱛᱚᱜ ᱫᱚ ᱱᱚᱰᱮ ᱵᱤᱱ ᱫᱟᱹᱲ ᱵᱟᱹᱜᱤᱭᱟᱫᱤᱧᱟ ᱵᱟᱝ? ᱴᱷᱤᱠ ᱜᱮᱭᱟ ᱵᱟᱹᱵᱩ, ᱪᱟᱞᱟᱜ ᱵᱤᱱ ᱭᱟ, ᱪᱟᱞᱟᱜ ᱵᱤᱱ᱾ ᱮᱱᱠᱷᱟᱱ ᱟᱛᱨᱟ ᱦᱚᱨ ᱨᱮ ᱟᱹᱵᱤᱱ ᱫᱚᱵᱤᱱ ᱛᱟᱹᱠᱤᱡ ᱜᱩᱡᱩᱜᱼᱟ᱾ ᱟᱹᱵᱤᱱ ᱵᱷᱟᱸᱰᱟᱱ ᱩᱢ ᱞᱟᱹᱜᱤᱫ ᱫᱚ ᱚᱠᱚᱭ ᱦᱚᱸ ᱵᱟᱠᱚ ᱦᱤᱡᱩᱜᱼᱟ᱾ ᱤᱧ ᱦᱚᱸ ᱵᱟ ᱟᱹᱵᱤᱱᱟᱜ ᱵᱷᱟᱸᱰᱟᱱ ᱨᱮᱫᱚ ᱵᱟᱝᱟ ᱤᱧ᱾ ᱛᱷᱚᱲᱟ ᱵᱟᱹᱧ ᱪᱟᱞᱟᱣ ᱫᱟᱲᱮᱭᱟᱜᱼᱟ᱾ ᱭᱟ, ᱱᱚᱣᱟ ᱟᱯᱮ, ᱤᱧ ᱚᱱᱛᱮ ᱨᱤᱧ ᱟᱹᱨᱩᱵ ᱯᱷᱟᱨᱪᱟ ᱠᱟᱛᱮ ᱤᱧ ᱦᱚᱸ ᱚᱲᱟᱜ ᱤᱧ ᱪᱟᱞᱟᱜ ᱜᱮᱭᱟ᱾ ᱪᱮᱫ ᱞᱮᱠᱟ ᱵᱤᱱ ᱵᱩᱡᱷᱟᱹᱣ ᱠᱤᱫᱤᱧᱟ? ᱵᱟᱡᱟᱨ ᱫᱤᱥᱚᱢ ᱥᱟᱸᱜᱟᱛ ᱠᱩᱲᱤ, ᱵᱩᱰᱤ ᱪᱚᱨᱚᱠᱮᱢ ᱧᱮᱞᱚᱜᱼᱟ, ᱫᱩᱞᱟᱹᱲ᱾ ᱦᱮᱞᱳ, ᱞᱟᱹᱭ ᱛᱟᱞᱟᱝ ᱢᱮ᱾ ᱜᱤᱛᱤᱡ ᱟᱠᱟᱱᱟᱹᱧ᱾ ᱥᱟᱹᱨᱤ ᱠᱟᱛᱷᱟᱧ ᱞᱟᱹᱭᱟ, ᱟᱢᱟᱜ ᱠᱟᱛᱷᱟ ᱜᱤᱧ ᱩᱭᱦᱟᱹᱨ ᱮᱫᱟ, ᱵᱩᱡᱷᱟᱹᱣ? ᱚᱱᱮ ᱩᱭᱦᱟᱹᱨ ᱩᱭᱦᱟᱹᱨ ᱛᱮᱜᱮ ᱱᱚᱜᱼᱚᱭ ᱱᱤᱛ ᱜᱤᱧ ᱯᱷᱳᱱ ᱠᱮᱫᱟ, ᱦᱮᱸ ᱥᱮ? ᱢᱤᱫ ᱧᱤᱫᱟᱹ ᱵᱟᱹᱧ ᱡᱟᱹᱯᱤᱫ ᱠᱟᱜᱼᱟ, ᱪᱮᱫ ᱠᱚᱪᱚ ᱟᱨ ᱯᱷᱳᱱ ᱵᱟᱲᱟ ᱠᱮᱫᱟ᱾ ᱟᱨᱮ, ᱮᱵᱷᱮᱱ ᱥᱚᱢ ᱛᱮ ᱯᱷᱳᱱ ᱥᱟᱵ ᱠᱟᱛᱮ ᱚᱱᱮ ᱱᱚᱜᱼᱚᱭ ᱟᱢᱜᱮ ᱯᱷᱳᱱ ᱠᱮᱫᱟ, ᱟᱹᱰᱤ ᱱᱟᱯᱟᱭ ᱦᱩᱭᱱᱟ, ᱵᱩᱡᱷᱟᱹᱣ? ᱟᱨ ᱤᱧᱟᱹᱜ ᱛᱮᱦᱮᱧ ᱟᱯᱮ ᱥᱮᱫ ᱤᱧ ᱪᱟᱞᱟᱣ ᱦᱩᱭᱩᱜᱼᱟ, ᱵᱩᱡᱷᱟᱹᱣ? ᱚᱱᱛᱮ ᱱᱤᱦᱟᱹᱛ ᱜᱮ ᱠᱟᱹᱴᱤᱡ ᱧᱮᱯᱮᱞ ᱧᱚᱜ ᱦᱩᱭᱩᱜᱼᱟ᱾ ᱦᱳᱭ᱾ ᱮ ᱜᱚ᱾ ᱦᱚᱸ᱾ ᱪᱮᱫ ᱤᱧ ᱞᱟᱹᱭᱮᱫ ᱛᱟᱦᱮᱸ ᱢᱟᱥᱮ? ᱪᱮᱫ? ᱚᱲᱟᱜ ᱥᱩᱱᱩᱢᱤᱧ ᱯᱷᱳᱱ ᱧᱚᱜ ᱠᱮᱭᱟ᱾ ᱯᱷᱳᱱ ᱠᱟᱹᱴᱤᱡ ᱤᱢᱟᱹᱧ ᱢᱮᱥᱮ᱾ ᱚᱲᱟᱜ ᱯᱟᱨᱟ ᱦᱚᱞᱟ ᱜᱤᱧ ᱮᱢᱟᱜ ᱢᱮ ᱫᱚᱢ ᱨᱚᱯᱚᱲᱮᱱ ᱫᱚ, ᱟᱨ ᱫᱤᱱ ᱫᱚ ᱛᱤᱱᱟᱹᱜ ᱮᱢ ᱨᱚᱯᱚᱲᱟ? ᱦᱟᱯᱮ, ᱤᱧ ᱠᱟᱹᱴᱤᱡ ᱵᱤᱡᱤ ᱨᱮ ᱦᱤᱱᱟᱹᱧᱟ, ᱦᱟᱯᱮ᱾ ᱵᱟᱝᱟ, ᱤᱧ ᱫᱚ ᱱᱤᱛ ᱜᱮ ᱛᱤᱧ ᱫᱚᱨᱠᱟᱨ, ᱟᱢ ᱫᱚ ᱯᱷᱳᱱ ᱤᱢᱟᱹᱧ ᱢᱮᱥᱮ᱾ ᱦᱮᱞᱳ, ᱢᱟ ᱞᱟᱹᱭ ᱢᱮ᱾ ᱦᱟᱯᱮ ᱥᱮ, ᱪᱮᱫ ᱮᱢ ᱚᱱᱠᱟᱜ ᱠᱟᱱᱟ? ᱤᱧ ᱠᱟᱹᱴᱤᱡ ᱨᱚᱯᱚᱲ ᱦᱚᱪᱚᱧ ᱢᱮ, ᱤᱧ ᱠᱟᱹᱴᱤᱡ ᱵᱤᱡᱤ ᱨᱮ ᱢᱤᱱᱟᱹᱧᱟ᱾ ᱤᱧ ᱫᱚ ᱵᱟᱝᱟ, ᱤᱧ ᱫᱚ ᱯᱷᱳᱱ ᱛᱤᱧ ᱫᱚᱨᱠᱟᱨ, ᱤᱢᱟᱹᱧ ᱢᱮᱥᱮ᱾ ᱦᱮᱞᱳ᱾ ᱤᱧ ᱫᱚ ᱤᱢᱟᱹᱧ ᱢᱮ ᱯᱷᱳᱱ᱾ ᱦᱟᱯᱮ ᱥᱮ, ᱪᱮᱫ ᱮᱢ ᱪᱤᱠᱟᱹᱜ ᱠᱟᱱᱟ? ᱤᱧ ᱠᱟᱹᱴᱤᱡ ᱵᱤᱡᱤ ᱨᱮ ᱢᱤᱱᱟᱹᱧᱟ, ᱦᱟᱯᱮ ᱥᱮ᱾ ᱟᱢ ᱫᱚ ᱯᱚᱨᱮ ᱛᱮᱢ ᱨᱚᱯᱚᱲᱟ, ᱟᱢ ᱫᱚ ᱯᱷᱳᱱ ᱱᱚᱛᱮ ᱢᱮᱥᱮ᱾ ᱦᱮᱞᱳ᱾ ᱭᱟ, ᱦᱟᱯᱮ᱾ ᱟᱢ ᱫᱚ ᱱᱚᱛᱮ ᱢᱮᱥᱮ᱾ ᱪᱟᱵᱟᱭᱮᱱᱟᱭ, ᱦᱟᱯᱮ᱾ ᱵᱟᱭ ᱨᱚᱯᱚᱲ ᱦᱚᱪᱚᱧᱟ ᱱᱚᱰᱮ ᱰᱤᱥᱴᱟᱵ᱾ ᱵᱟᱝ, ᱦᱟᱯᱮ, ᱤᱢᱟᱹᱧ ᱢᱮᱥᱮ ᱦᱟᱯᱮ, ᱯᱷᱳᱱ ᱫᱚ᱾ ᱦᱟᱯᱮ, ᱟᱢ ᱱᱚᱰᱮ ᱛᱟᱦᱮᱸ ᱠᱚᱜ ᱢᱮ, ᱤᱧ ᱦᱤᱡᱩᱜ ᱠᱟᱱᱟ ᱦᱟᱸᱜ, ᱦᱟᱯᱮ᱾ ᱟᱢ ᱫᱚ ᱛᱤᱨᱮ ᱛᱟᱨᱟᱢ ᱦᱤᱡᱩᱜᱼᱟ? ᱤᱧ ᱦᱚᱸᱛᱚᱧ ᱪᱟᱞᱟᱣ ᱞᱮᱱᱟ, ᱵᱟᱹᱧ ᱧᱟᱢ ᱞᱮᱫ ᱢᱮ ᱫᱚ᱾ ᱛᱤᱱᱟᱹᱜ ᱢᱟᱲᱟᱝ ᱚᱱᱮ ᱛᱚ ᱚᱸᱰᱮ ᱛᱟᱺᱜᱤ ᱵᱷᱟᱜᱟᱭᱮᱱᱟᱹᱧ, ᱵᱟᱹᱧ ᱧᱟᱢ ᱞᱮᱫ ᱢᱮᱭᱟ᱾ ᱤᱧ ᱢᱟᱱᱮ ᱪᱮᱫ ᱤᱧ ᱞᱟᱹᱭᱟ, ᱢᱟᱱᱮ ᱩᱱ ᱦᱤᱞᱳᱜ ᱫᱚ ᱵᱩᱡᱷᱟᱹᱣ ᱥᱮ, ᱤᱧ ᱚᱸᱰᱮᱧ ᱪᱟᱞᱟᱣ ᱞᱮᱱᱟ ᱟᱢ ᱥᱟᱞᱟᱜ ᱧᱮᱯᱮᱞᱚᱜ ᱵᱟᱠᱷᱨᱟ ᱜᱮ᱾ ᱢᱮᱱᱠᱷᱟᱱ ᱢᱤᱫᱴᱮᱱ ᱠᱚᱲᱟᱭ ᱧᱟᱢ ᱠᱤᱫᱤᱧᱟ ᱦᱚᱨ ᱨᱮ, ᱩᱱᱤ ᱞᱟᱹᱭᱮᱫᱼᱟᱭ, "ᱱᱟᱛᱮ ᱞᱟᱝ ᱪᱟᱞᱟᱜᱼᱟ", ᱢᱟᱱᱮ ᱤᱭᱟᱹ ᱤᱫᱤ ᱠᱤᱫᱤᱧᱟᱭ ᱵᱟᱞᱮᱥᱚᱨ, ᱵᱩᱡᱷᱟᱹᱣ᱾ ᱚᱱᱟ ᱠᱷᱟᱹᱛᱤᱨ ᱤᱧ ᱚᱸᱰᱮ ᱟᱢ ᱡᱟᱦᱟᱸ ᱨᱮᱢ ᱞᱟᱹᱭ ᱞᱮᱫᱼᱟ, ᱚᱸᱰᱮ ᱵᱟᱹᱧ ᱥᱮᱴᱮᱨ ᱫᱟᱲᱮᱭᱟᱜᱼᱟ, ᱵᱟᱠᱷᱟᱡ ᱫᱚ ᱤᱧ ᱫᱩᱧ ᱪᱟᱞᱟᱣ ᱞᱮᱱ ᱜᱮᱭᱟ, ᱵᱩᱡᱷᱟᱹᱣ ᱠᱮᱫ᱾ ᱟᱨ ᱤᱱ ᱦᱤᱞᱳᱜ ᱫᱟᱜ ᱞᱮᱫᱼᱟᱭ ᱟᱯᱮ ᱥᱮᱱ? ᱤᱥ, ᱚᱱᱟ ᱢᱟ ᱴᱷᱤᱠ ᱠᱟᱛᱷᱟ ᱜᱮ᱾ ᱪᱮᱫ ᱤᱧ ᱞᱟᱹᱭᱮᱫ ᱛᱟᱦᱮᱸᱫᱼᱟ ᱢᱟᱥᱮ? ᱦᱟᱱᱮ ᱡᱮ ᱤᱱ ᱦᱤᱞᱳᱜ ᱞᱟᱝ ᱨᱚᱯᱚᱲ ᱞᱮᱱ ᱫᱚᱢ ᱩᱭᱦᱟᱹᱨ ᱠᱟᱜᱼᱟ? ᱦᱳᱭ, ᱦᱳᱭ᱾ ᱚᱱᱟ ᱠᱟᱛᱷᱟ ᱜᱮ, ᱚᱱᱟ ᱠᱟᱛᱷᱟ ᱜᱮ᱾ ᱪᱮᱫ ᱠᱟᱛᱷᱟ ᱢᱟᱥᱮ? ᱦᱳᱭ, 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 ᱦᱳᱭ᱾ ᱟᱫᱚ ᱛᱤᱥ ᱟᱢ ᱜᱮ ᱧᱮᱯᱮᱞᱚᱜ ᱮᱢ ᱦᱤᱡᱩᱜ ᱛᱟᱞᱟᱝᱟ ᱢᱟᱥᱮ ᱞᱟᱹᱭ ᱢᱮ? ᱱᱤᱭᱟᱹ ᱵᱷᱤᱛᱤᱨ ᱨᱮ ᱵᱟᱢ ᱪᱟᱞᱟᱣ ᱫᱟᱲᱮᱭᱟᱜᱼᱟ? ᱪᱮᱫᱟᱜ ᱵᱟᱝ? ᱟᱢ ᱪᱮᱫᱟᱜ ᱵᱟᱢ ᱧᱮᱯᱮᱞ? ᱱᱤᱦᱟᱹᱛᱤ, ᱦᱟᱯᱮ, ᱦᱟᱯᱮ᱾ ᱦᱮᱸ, ᱦᱮᱸ᱾ ᱭᱟ, ᱪᱤᱠᱟᱹ? ᱵᱷᱩᱣᱟᱹ ᱫᱟ᱾ ᱦᱮᱸ? ᱱᱚᱰᱮ ᱪᱤᱠᱟᱹᱭᱮᱫᱼᱟ ᱭᱟ? ᱭᱟ, ᱪᱤᱠᱟᱹ ᱦᱚᱸ ᱵᱟᱝᱟ, ᱪᱤᱠᱟᱹ ᱦᱚᱸ ᱵᱟᱝᱟ᱾ ᱭᱟ, ᱪᱮᱫ ᱤᱧ ᱢᱮᱱᱟ? ᱭᱟ, ᱱᱚᱛᱮ ᱨᱮ ᱪᱮᱫ ᱥᱟᱰᱮᱭᱮᱱᱟ ᱥᱮ ᱪᱮᱛᱟᱱ? ᱥᱟᱰᱮ ᱵᱟ? ᱚᱠᱟ ᱞᱮᱠᱟ ᱢᱟᱥᱮ? ᱟᱨ ᱵᱷᱩᱴ ᱢᱮᱱᱛᱮ ᱥᱟᱰᱮᱭᱮᱱᱟ᱾ ᱵᱷᱩᱴ ᱢᱮᱱᱛᱮ ᱛᱟᱞᱮ ᱧᱩᱨᱮᱱ ᱫᱚ ᱦᱟᱱᱮ ᱛᱟᱞᱮ ᱫᱟᱨᱮ ᱵᱟᱢ ᱧᱮᱞ ᱧᱟᱢᱟ, ᱛᱟᱞᱮ ᱧᱩᱨᱮᱱᱟ᱾ ᱛᱟᱞᱮ ᱧᱩᱨᱮᱱᱟ? ᱦᱳᱭ, ᱛᱟᱞᱮ ᱚᱱᱟ ᱤᱧ ᱦᱚᱧ ᱟᱸᱡᱚᱢ ᱠᱟᱜᱼᱟ ᱚᱱᱟ ᱥᱟᱰᱮ᱾ ᱟᱫᱚ ᱟᱢ ᱫᱚ ᱱᱚᱰᱮ ᱪᱤᱠᱟᱢ ᱡᱤᱠᱤ ᱵᱟᱲᱟᱜ ᱠᱟᱱᱟ ᱭᱟ? ᱭᱟ, ᱤᱧ ᱫᱩᱧ ᱫᱩᱲᱩᱵ ᱞᱮᱱᱟ, ᱫᱩᱲᱩᱵ ᱠᱟᱛᱮᱧ ᱠᱟᱛᱷᱟᱜ ᱠᱟᱱ ᱛᱟᱦᱮᱸᱫ, ᱤᱧ ᱵᱮᱨᱮᱫ ᱮᱱᱟ᱾ ᱚ ᱦᱚᱸ᱾ ᱵᱩᱡᱷᱟᱹᱣ? ᱟᱢ ᱫᱚ ᱚᱱᱟ ᱥᱟᱰᱮ ᱟᱸᱡᱚᱢ ᱛᱮᱜᱮ? ᱭᱟ, ᱦᱳᱭ, ᱥᱟᱰᱮ ᱟᱸᱡᱚᱢ ᱛᱮ ᱫᱟᱹᱲ ᱦᱮᱡ ᱮᱱᱟ᱾ ᱵᱟᱝ, ᱥᱟᱰᱮ ᱟᱸᱡᱚᱢ ᱛᱮ᱾ ᱦᱮᱸ, ᱴᱷᱤᱠ ᱜᱮᱭᱟ᱾ ᱭᱟ, ᱦᱚᱸ, ᱢᱟ ᱞᱟᱹᱭ ᱢᱮ᱾ ᱦᱳᱭ, ᱜᱟᱯᱟ ᱫᱚ ᱦᱟᱸᱜ ᱱᱤᱦᱟᱹᱛᱤ ᱦᱟᱸᱜ ᱤᱧ ᱪᱟᱞᱟᱜᱼᱟ, ᱵᱩᱡᱷᱟᱹᱣ? ᱜᱟᱯᱟ ᱫᱚ ᱤᱧ ᱮᱲᱮ ᱵᱟᱹᱧ ᱞᱟᱹᱭ ᱵᱟᱲᱟᱭᱟ, ᱵᱩᱡᱷᱟᱹᱣ? ᱵᱩᱡᱷᱟᱹᱣ ᱠᱮᱜᱼᱟᱢ ᱵᱷᱩᱣᱟᱹ ᱫᱟ? ᱢᱟᱱᱮ, ᱯᱩᱨᱟᱹ ᱱᱟᱣᱟ ᱪᱮᱱᱮᱞ ᱨᱮ ᱛᱟᱞᱟᱝ ᱱᱟᱣᱟ ᱱᱟᱣᱟ ᱦᱤᱨᱳ ᱦᱤᱨᱳᱭᱤᱱ ᱠᱚ ᱦᱮᱡ ᱟᱠᱟᱱᱟ᱾ ᱵᱟᱯᱞᱟ ᱨᱮ ᱵᱟᱹᱧ ᱧᱮᱞ ᱠᱮᱫ ᱢᱮ᱾ ᱤᱱ ᱦᱤᱞᱳᱜ ᱠᱷᱚᱱ ᱜᱮ ᱤᱧ ᱢᱟ ᱢᱟᱱᱮ ᱚᱠᱟ ᱞᱮᱠᱟ ᱪᱚᱝ ᱤᱧ ᱵᱩᱡᱷᱟᱹᱣᱮᱜᱼᱟ, ᱢᱟᱱᱮ᱾ ᱮ ᱵᱷᱩᱣᱟᱹ ᱫᱟ, ᱥᱟᱹᱨᱤ ᱠᱟᱛᱷᱟ᱾ ᱧᱮᱞ ᱢᱮ ᱛᱟᱞᱟᱝ, ᱢᱤᱫᱴᱟᱝ ᱱᱟᱣᱟ ᱦᱤᱨᱳ ᱦᱮᱡ ᱟᱠᱟᱱᱟ, ᱚᱠᱟ ᱞᱮᱠᱟ ᱪᱮᱫ ᱞᱮᱠᱟ ᱥᱩᱯᱟᱨ ᱰᱩᱯᱟᱨ ᱮ ᱵᱩᱡᱷᱟᱹᱣ ᱥᱮ? ᱦᱳᱭ, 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 ᱵᱟᱲᱟᱭ ᱜᱮ᱾ ᱤᱱ ᱦᱤᱞᱳᱜ ᱠᱷᱚᱡ ᱜᱮ ᱢᱟᱱᱮ ᱤᱧ ᱢᱟᱱᱮ ᱵᱟᱢ ᱯᱟᱹᱛᱭᱟᱹᱜᱼᱟ ᱡᱮ ᱯᱷᱳᱱ ᱥᱟᱱᱟᱧᱟ ᱢᱮᱱᱠᱷᱟᱱ ᱵᱟᱹᱧ ᱯᱷᱳᱱ ᱫᱟᱲᱮᱭᱟᱜᱼᱟ᱾ ᱱᱚᱢᱵᱚᱨ ᱜᱮ ᱵᱟᱹᱱᱩᱜ᱾ ᱱᱚᱛᱮ ᱧᱮᱞ ᱢᱮ ᱛᱟᱞᱟᱝ, ᱢᱤᱫᱴᱟᱝ ᱥᱩᱯᱟᱨ ᱯᱩᱨᱟᱹ ᱦᱚᱴ ᱯᱷᱤᱜᱟᱨ ᱢᱤᱫᱴᱟᱝ ᱦᱤᱨᱳᱭᱤᱱ ᱦᱮᱡ ᱟᱠᱟᱱᱟ᱾ ᱧᱮᱞ ᱢᱮ, ᱠᱷᱩᱵ ᱠᱷᱟᱛᱨᱟ ᱧᱮᱞᱚᱜ ᱠᱟᱱᱟ, ᱵᱩᱡᱷᱟᱹᱣ ᱥᱮ? ᱢᱟᱱᱮ, ᱦᱮᱸ, ᱦᱮᱸ, ᱦᱮᱸ᱾ ᱧᱮᱞ ᱢᱮ, ᱰᱮᱱᱥ ᱢᱟᱱᱮ ᱱᱚᱝᱠᱟ ᱠᱚ ᱰᱮᱱᱥ ᱟᱠᱟᱫ, ᱵᱩᱡᱷᱟᱹᱣ ᱥᱮ? ᱦᱮᱸ, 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 ᱦᱮᱸ᱾ ᱛᱚᱵᱮ ᱫᱚ ᱪᱮᱫ ᱦᱚᱸ ᱵᱟᱠᱚ ᱞᱟᱹᱭᱟ ᱥᱮ ᱟᱢ ᱦᱟᱸᱜ ᱮᱢ ᱦᱤᱡᱩᱜ? ᱴᱷᱤᱠ ᱠᱟᱛᱷᱟ, ᱴᱷᱤᱠ ᱠᱟᱛᱷᱟ᱾ ᱮᱱ ᱦᱤᱞᱳᱜ ᱡᱮ ᱩᱱᱤ, ᱧᱮᱞ ᱢᱮ, ᱰᱮᱱᱥ ᱢᱤᱫᱴᱟᱝ ᱧᱮᱞ ᱢᱮ, ᱵᱩᱡᱷᱟᱹᱣ ᱥᱮ? ᱩᱱᱤ ᱡᱮ ᱦᱟᱲᱟᱢ, ᱩᱱᱤ ᱫᱚ ᱚᱠᱚᱭ ᱦᱟᱲᱟᱢ? ᱟᱯᱮ ᱚᱲᱟᱜ ᱨᱤᱱᱤᱡ ᱥᱮ ᱟᱯᱮ ᱚᱲᱟᱜ ᱥᱩᱨ ᱨᱤᱱᱤᱡ? ᱤᱧ ᱮᱱ ᱦᱤᱞᱳᱜ ᱤᱧ ᱪᱟᱞᱟᱣ ᱮᱱᱟ ᱡᱮ ᱢᱟᱱᱮ ᱰᱷᱩᱨᱩ ᱰᱷᱩᱨᱩᱭ ᱠᱚᱭᱚᱜᱮᱜᱼᱟᱭ, ᱵᱟᱢ ᱯᱟᱹᱛᱭᱟᱹᱜᱼᱟ, ᱢᱟᱱᱮ ᱤᱧ ᱵᱚᱛᱚᱨ ᱜᱤᱧ ᱵᱩᱡᱷᱟᱹᱣ ᱠᱮᱜᱼᱟ᱾ ᱤᱧ ᱪᱮᱫ ᱟᱢ ᱵᱟᱵᱟ ᱜᱮ ᱯᱟᱞᱮ᱾ ᱟᱪᱪᱷᱟ, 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 ᱚᱱᱠᱟ ᱠᱟᱛᱷᱟ ᱵᱟᱝ᱾ ᱵᱚᱫᱟ, ᱵᱚᱫᱟ, ᱭᱟ, ᱧᱮᱞ ᱢᱮ ᱛᱟᱞᱟᱝ᱾ ᱵᱚᱫᱟ, ᱧᱮᱞ ᱢᱮ ᱛᱟᱞᱟᱝ᱾ ᱠᱟᱛᱷᱟᱢ ᱵᱟᱰᱟᱭᱟ, ᱟᱞᱮ ᱥᱮᱫ ᱫᱤᱱ ᱜᱮ ᱦᱟᱹᱛᱤ ᱠᱚ ᱦᱤᱡᱩᱜ ᱠᱟᱱᱟ᱾ ᱟᱯᱮ ᱥᱮᱫ ᱠᱚ ᱦᱤᱡᱩᱜ ᱠᱟᱱᱟ ᱥᱮ ᱵᱟᱝ? ᱥᱟᱹᱨᱤ ᱥᱮ? ᱮ ᱦᱮ᱾ ᱥᱟᱹᱨᱤ ᱠᱟᱛᱷᱟ ᱥᱮ? ᱟᱹᱰᱤ ᱢᱚᱡᱟ ᱠᱟᱛᱷᱟ, ᱟᱹᱰᱤ ᱢᱚᱡᱟ ᱠᱟᱛᱷᱟ᱾ ᱢᱟᱱᱮ ᱱᱚᱣᱟ ᱠᱟᱛᱷᱟ ᱠᱚ ᱟᱸᱡᱚᱢ ᱠᱟᱛᱮ ᱢᱟᱱᱮ ᱤᱧ ᱢᱟᱱᱮ ᱵᱚᱦᱚᱜ ᱵᱟᱭ ᱠᱟᱹᱢᱤᱭᱮᱫ ᱛᱤᱧᱟ, ᱢᱟᱱᱮ ᱱᱚᱝᱠᱟ ᱠᱟᱛᱷᱟ ᱤᱧ ᱛᱤᱥ ᱨᱮᱦᱚᱸ ᱵᱟᱹᱧ ᱟᱸᱡᱚᱢ ᱠᱟᱫᱟ᱾ ᱫᱚᱢᱮ ᱢᱚᱡᱟ ᱠᱟᱛᱷᱟ᱾ ᱪᱟᱞᱟᱜ ᱟᱹᱧ ᱦᱟᱸᱜ, ᱪᱟᱞᱟᱜ ᱟᱹᱧ ᱦᱟᱸᱜ, ᱪᱟᱞᱟᱜ ᱟᱹᱧ᱾ ᱭᱟ, ᱟᱢ ᱫᱚ ᱱᱚᱰᱮ ᱫᱚ ᱪᱮᱫᱟᱜ ᱮᱢ ᱜᱩᱲᱫᱟᱹᱣ ᱟᱠᱟᱱᱟ? ᱚᱱᱟ ᱢᱟᱧ ᱵᱟᱲᱟᱭᱟᱢ᱾ ᱪᱤᱠᱟᱹᱭᱮᱱᱟᱢ ᱭᱟ? ᱭᱟ, ᱪᱮᱫᱟᱜ ᱮᱢ ᱛᱷᱟᱯᱟ ᱠᱤᱫᱤᱧᱟ? ᱭᱟ, ᱤᱧ ᱫᱚ ᱛᱤᱨᱤᱧ ᱛᱷᱟᱯᱟ ᱠᱮᱫ ᱢᱮᱭᱟ? ᱵᱟᱢ ᱛᱷᱟᱯᱟ ᱠᱤᱫᱤᱧᱟ᱾ ᱪᱮᱫᱟᱜ? ᱭᱟ, ᱟᱢ ᱢᱟ ᱯᱷᱳᱱ ᱛᱮ ᱨᱚᱯᱚᱲ ᱛᱮ ᱵᱤᱡᱤ, ᱡᱩᱫᱤ ᱚᱱᱟ ᱢᱳᱵᱟᱭᱤᱞ ᱠᱚᱛᱤᱧ ᱯᱚᱥᱟᱜ ᱠᱚᱜ ᱠᱷᱟᱱ ᱫᱚ? ᱭᱟ, ᱟᱢ ᱜᱮᱢ ᱜᱤᱛᱤᱡ ᱟᱠᱟᱱᱟ ᱪᱮᱫ ᱪᱚᱝ? ᱜᱤᱛᱤᱡ ᱟᱠᱟᱱᱟᱹᱧ᱾ ᱦᱮᱸ? ᱭᱟ, ᱛᱷᱟᱯᱟ ᱠᱤᱫᱤᱧ ᱛᱮᱢ ᱱᱤᱛᱚᱜ ᱵᱟᱢ ᱫᱚᱥᱚᱜ ᱠᱟᱱᱟ ᱵᱟ? ᱡᱩᱫᱤ ᱢᱳᱵᱟᱭᱤᱞ ᱠᱚᱛᱤᱧ ᱨᱟᱹᱯᱩᱫ ᱠᱚᱜ ᱠᱷᱟᱱ ᱟᱢᱮᱢ ᱠᱤᱨᱤᱧ ᱟᱹᱧᱟ ᱦᱩᱱᱟᱹᱝ ᱥᱮᱭᱟ? ᱛᱤᱨᱤᱧ ᱛᱷᱟᱯᱟ ᱠᱮᱫ ᱢᱮᱭᱟ, ᱤᱧ ᱵᱟᱹᱧ ᱩᱭᱦᱟᱹᱨᱮᱜᱼᱟ᱾ ᱵᱟᱢ ᱩᱭᱦᱟᱹᱨᱮᱜᱼᱟ? ᱴᱷᱤᱠ ᱜᱮᱭᱟ, ᱵᱷᱩᱞ ᱛᱮ ᱵᱟᱡᱟᱣ ᱠᱚᱜᱼᱟ, ᱵᱩᱡᱷᱟᱹᱣ ᱥᱮ? ᱵᱷᱩᱞ ᱛᱮ ᱵᱟᱡᱟᱣ ᱠᱚᱜᱼᱟ᱾ ᱵᱷᱩᱞ ᱛᱮ ᱵᱟᱡᱟᱣ ᱠᱚᱜᱼᱟ᱾ ᱟᱪᱪᱷᱟ, ᱟᱪᱪᱷᱟ, ᱴᱷᱤᱠ ᱜᱮᱭᱟ, ᱦᱮᱸ᱾ ᱚᱱᱮ ᱚᱱᱠᱟ ᱠᱟᱛᱷᱟ, ᱦᱮᱸ, ᱫᱚᱦᱚᱭᱮᱫᱼᱟ, ᱦᱳᱭ᱾ ᱟᱨ ᱛᱮᱦᱮᱧ ᱠᱷᱚᱱ ᱡᱩᱫᱤᱢ ᱛᱷᱟᱯᱟ ᱟᱠᱟᱫᱤᱧᱟ, ᱱᱟᱦᱟᱜ ᱧᱮᱞᱟ ᱱᱟᱦᱟᱜ᱾ ᱫᱚᱦᱚᱭᱮᱫᱟᱹᱧ, ᱦᱮᱸ᱾ ᱟᱢᱟᱜ ᱚᱵᱚᱥᱛᱟ ᱱᱟᱦᱟᱜ ᱤᱧ ᱰᱷᱤᱞᱟᱹᱣ ᱛᱟᱢᱟ᱾ ᱛᱷᱟᱯᱟᱭᱤᱧᱟ᱾ ᱟᱪᱪᱷᱟ, ᱭᱟᱢ ᱨᱚᱯᱚᱲᱟ ᱢᱮᱱᱛᱮ ᱤᱧᱮᱢ ᱛᱷᱟᱯᱟᱭᱤᱧᱟ᱾ ᱦᱚᱸ, ᱴᱷᱤᱠ ᱜᱮᱭᱟ, ᱡᱟᱦᱟᱸ ᱠᱟᱱ ᱜᱮ᱾ ᱤᱧᱟᱹᱜ ᱪᱤᱞᱤ ᱦᱤᱨᱳᱭᱤᱱ ᱠᱚ ᱥᱮ ᱪᱤᱞᱤ ᱠᱚᱢ ᱞᱟᱹᱭᱮᱫ ᱛᱟᱦᱮᱸ ᱫᱚ, ᱢᱟᱥᱮ ᱢᱟᱥᱮ ᱫᱮᱠᱷᱟᱣᱟᱹᱧ ᱛᱟᱞᱟᱝ ᱢᱮ᱾ ᱫᱚᱨᱠᱟᱨ ᱵᱟᱝᱟ, ᱦᱤᱨᱳ ᱦᱤᱨᱳᱭᱤᱱ ᱠᱚ ᱱᱤᱛᱚᱜ ᱵᱟᱹᱧ ᱫᱮᱠᱷᱟᱣ ᱫᱟᱲᱮᱭᱟᱢᱟ᱾ ᱪᱟᱨᱡᱽ ᱠᱚ ᱛᱤᱧ ᱪᱟᱵᱟᱭᱮᱱᱟ, ᱥᱟᱨᱟᱢ ᱛᱷᱟᱯᱟ ᱠᱟᱱᱟ᱾ ᱪᱚᱞᱚ, ᱤᱧ ᱫᱚ ᱪᱟᱨᱡᱽ ᱤᱧ ᱵᱟᱹᱭᱥᱟᱹᱣ ᱞᱮᱜᱮ᱾ ᱵᱟᱝᱟ, ᱚᱱᱮᱢ ᱫᱮᱠᱷᱟᱣᱟᱹᱧ ᱠᱟᱱ ᱛᱟᱦᱮᱸ ᱫᱚ᱾ ᱟᱫᱚ ᱱᱤᱛᱚᱜ ᱫᱚ ᱵᱟᱹᱧ ᱫᱮᱠᱷᱟᱣ ᱫᱟᱲᱮᱭᱟᱢᱟ᱾ ᱫᱮᱞᱟ, ᱤᱧ ᱫᱚ ᱪᱟᱨᱡᱽ ᱤᱧ ᱵᱚᱥᱟᱣ ᱞᱮᱜᱮ᱾ ᱭᱟ, ᱫᱮᱠᱷᱟᱣᱟᱹᱧ ᱢᱮ, ᱪᱮᱫ ᱮᱢ ᱱᱤᱛᱚᱜ ᱠᱚᱫᱚ ᱵᱟᱝᱟ, ᱟᱨ ᱪᱤᱞᱤ ᱦᱚᱸ ᱵᱟᱹᱪᱩᱜ ᱠᱚᱣᱟ᱾ ᱪᱤᱞᱤ ᱦᱚᱸ ᱵᱟᱝ? ᱵᱟᱹᱪᱩᱜ ᱠᱚᱣᱟ ᱪᱤᱞᱤ ᱦᱚᱸ᱾ ᱱᱤᱛᱚᱜ ᱫᱚᱧ ᱵᱟᱭ ᱠᱟᱜᱼᱟ᱾ ᱪᱚᱞᱚ, ᱤᱧ ᱫᱚ ᱪᱟᱨᱡᱽ ᱤᱧ ᱵᱚᱥᱟᱜᱼᱟ᱾ ᱦᱤᱡᱩᱜ ᱢᱮᱭᱟ ᱫᱮᱞᱟ᱾ ᱦᱳᱭ, ᱪᱟᱨᱡᱽ ᱟᱞᱟᱝ ᱛᱚᱵᱮ᱾ ᱮ ᱜᱚ, ᱚᱠᱟᱛᱮ ᱟᱫᱚᱢ ᱧᱤᱨᱩᱜ ᱠᱟᱱᱟ? ᱚᱠᱟᱛᱮᱢ ᱥᱮᱱᱚᱜ ᱠᱟᱱᱟ? ᱤᱧ ᱫᱚ ᱟᱞᱮ ᱚᱲᱟᱜ ᱤᱧ ᱪᱟᱞᱟᱜ ᱠᱟᱱᱟ᱾ ᱪᱮᱫ ᱠᱷᱟᱹᱛᱤᱨ ᱟᱫᱚᱢ ᱪᱟᱞᱟᱜ ᱠᱟᱱᱟ ᱟᱯᱮ ᱚᱲᱟᱜ ᱫᱚ? ᱦᱳᱭ᱾ ᱪᱮᱫ ᱠᱷᱟᱹᱛᱤᱨ ᱤᱧ ᱪᱟᱞᱟᱜ ᱠᱟᱱᱟ? ᱦᱮᱱᱟᱝ ᱱᱩᱭ ᱟᱢ ᱫᱟᱫᱟᱧ ᱢᱮᱛᱟᱭ ᱠᱟᱱᱟ, ᱯᱷᱳᱱ ᱠᱟᱹᱴᱤᱡ ᱤᱢᱟᱹᱧ ᱢᱮᱥᱮ᱾ ᱚᱠᱚᱭ ᱥᱟᱞᱟᱜ ᱛᱮ ᱨᱚᱯᱚᱲ ᱠᱟᱱᱟᱭ, ᱨᱚᱯᱚᱲ ᱠᱟᱱᱟᱭ, ᱨᱚᱯᱚᱲ ᱠᱟᱱᱟᱭ, ᱱᱚᱝᱠᱟᱭ ᱵᱟᱹᱜᱤ ᱠᱟᱱᱟᱭ᱾ ᱭᱟ᱾ ᱫᱟᱜ ᱫᱟᱠᱟ ᱠᱚᱭ ᱵᱟᱹᱜᱤ ᱪᱟᱵᱟ ᱜᱚᱫ ᱠᱮᱫᱟ᱾ ᱭᱟ, ᱫᱟᱞ ᱦᱚᱸ ᱵᱟᱹᱧ ᱫᱟᱞ ᱠᱟᱫᱮ, ᱭᱟ, ᱫᱟᱞ ᱦᱚᱸ ᱵᱟᱹᱧ ᱫᱟᱞ ᱠᱟᱫ ᱢᱮᱭᱟ, ᱨᱚᱦᱮᱫ ᱦᱚᱸ ᱵᱟᱝ᱾ ᱟᱢ ᱫᱚ ᱚᱠᱟᱛᱮᱢ ᱧᱤᱨᱩᱜ ᱠᱟᱱᱟ ᱢᱟᱥᱮ? ᱟᱫᱚ ᱵᱟᱹᱧ ᱧᱤᱨᱩᱜᱼᱟ᱾ ᱢᱮᱛᱟᱢ ᱠᱟᱹᱱᱟᱹᱧ, ᱤᱧ ᱫᱚ ᱚᱲᱟᱜ ᱤᱧ ᱯᱷᱳᱱᱟ, ᱠᱟᱹᱴᱤᱡ ᱯᱷᱳᱱ ᱤᱢᱟᱹᱧ ᱢᱮ᱾ ᱯᱷᱳᱱ ᱮᱢ ᱮᱢᱟᱫᱤᱧ ᱛᱟᱦᱮᱸᱫ᱾ ᱩᱱ ᱡᱚᱠᱷᱟᱜ ᱫᱚ ᱠᱟᱹᱴᱤᱡ ᱵᱤᱡᱤ ᱨᱤᱧ ᱛᱟᱦᱮᱸ ᱠᱟᱱᱟ᱾ ᱵᱤᱡᱤ ᱨᱮᱢ ᱛᱟᱦᱮᱸ ᱠᱟᱱᱟ? ᱥᱮᱛᱟᱜ ᱨᱮ ᱚᱠᱚᱭ ᱠᱚ ᱥᱟᱶ ᱛᱮᱢ ᱨᱚᱯᱚᱲ ᱠᱟᱱᱟ? ᱵᱟᱝ, ᱵᱤᱡᱤ ᱨᱮ᱾ ᱚᱱᱠᱟ ᱠᱟᱛᱷᱟ ᱫᱚ ᱵᱟᱝ᱾ ᱵᱟᱭ ᱯᱟᱹᱛᱭᱟᱹᱣᱟᱹᱧ ᱠᱟᱱᱟ᱾ ᱭᱟ, ᱵᱩᱡᱷᱟᱹᱣᱟᱭ ᱢᱮ᱾ ᱢᱟᱱᱮ ᱫᱟᱞ ᱦᱚᱸ ᱵᱟᱝᱟ, ᱨᱚᱦᱮᱫ ᱦᱚᱸ ᱵᱟᱝᱟ᱾ ᱪᱮᱫ ᱦᱚᱸ ᱵᱟᱝ᱾ ᱠᱷᱟᱹᱞᱤ ᱯᱷᱳᱱ ᱛᱮᱢ ᱨᱚᱯᱚᱲ ᱠᱟᱱᱟ, ᱚᱱᱟ ᱠᱷᱟᱹᱛᱤᱨ᱾ ᱢᱚᱱᱮ ᱢᱚᱱᱮ᱾ ᱦᱮᱸ, ᱚᱱᱟ ᱠᱚᱫᱚ ᱪᱮᱫ ᱦᱚᱸ ᱵᱟᱝ, ᱫᱮᱞᱟ ᱚᱲᱟᱜ ᱫᱮᱞᱟ᱾ ᱤᱧ ᱫᱚ ᱵᱟᱝ ᱠᱟᱱ, ᱤᱧ ᱫᱚ ᱟᱞᱮ ᱚᱲᱟᱜ ᱜᱤᱧ ᱪᱟᱞᱟᱜᱼᱟ᱾ ᱟᱯᱮ ᱚᱲᱟᱜ ᱜᱮᱢ ᱪᱟᱞᱟᱜᱼᱟ? ᱤᱧ ᱫᱚ ᱵᱟᱹᱧ ᱛᱟᱦᱮᱱᱟ ᱟᱫᱚ ᱟᱢ ᱫᱟᱫᱟ ᱴᱷᱮᱱ᱾ ᱭᱟ, ᱚᱱᱟ ᱯᱷᱳᱱ ᱛᱮ ᱨᱚᱯᱚᱲ ᱮᱱᱟ, ᱚᱱᱟ ᱢᱮᱱ ᱛᱮᱫᱚ ᱵᱟᱭ ᱫᱟᱞ ᱟᱠᱟᱫ ᱢᱮ ᱫᱚ᱾ ᱵᱩᱡᱷᱟᱹᱣ ᱠᱮᱜᱼᱟᱢ ᱦᱤᱞᱤ? ᱦᱳᱭ᱾ ᱚᱱᱟ ᱦᱚᱯᱚᱱ ᱦᱚᱯᱚᱱ ᱠᱟᱛᱷᱟ ᱠᱚᱨᱮ ᱫᱚ ᱡᱟᱦᱟᱸ ᱟᱠᱟᱱ ᱜᱮ, ᱚᱱᱟ ᱠᱚᱫᱚ ᱪᱟᱵᱟᱭᱮᱱᱟ᱾ ᱪᱚᱞᱚ ᱚᱲᱟᱜ ᱥᱮᱱ ᱵᱚᱱ ᱵᱚᱞᱚ ᱞᱮᱱ ᱜᱮ ᱫᱮᱞᱟ᱾ ᱠᱟᱛᱷᱟ ᱵᱩᱡᱷᱟᱹᱣ ᱢᱮ᱾ ᱤᱧ ᱫᱚ ᱵᱟᱹᱧ ᱪᱟᱞᱟᱜᱼᱟ ᱚᱠᱟ ᱥᱮᱱ, ᱤᱧ ᱫᱚ ᱟᱞᱮ ᱚᱲᱟᱜ ᱜᱤᱧ ᱪᱟᱞᱟᱜᱼᱟ, ᱤᱧ ᱫᱚᱧ ᱪᱟᱞᱟᱜᱼᱟ᱾ ᱦᱟᱯᱮ, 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 ᱟᱸᱡᱚᱢ ᱢᱮ, ᱠᱟᱛᱷᱟ ᱟᱸᱡᱚᱢ ᱢᱮ᱾ ᱟᱯᱮ ᱚᱲᱟᱜ ᱢᱟ ᱱᱚᱣᱟ, ᱟᱨᱦᱚᱸ ᱚᱠᱟᱛᱮᱢ ᱪᱟᱞᱟᱜ ᱠᱟᱱᱟ? ᱢᱟᱱᱮ ᱟᱞᱮ ᱚᱲᱟᱜ ᱢᱟᱱᱮ ᱫᱚ ᱤᱧ ᱵᱟᱵᱟ ᱛᱟᱠᱚ ᱚᱲᱟᱜ᱾ ᱠᱟᱛᱷᱟ ᱜᱮ ᱵᱟᱭ ᱵᱩᱡᱷᱟᱹᱣ ᱵᱟᱭ ᱵᱩᱡᱷᱟᱹᱣ ᱠᱟᱱᱟ, ᱢᱟ ᱪᱮᱫ ᱞᱟᱝ ᱪᱤᱠᱟᱹᱭᱟ? ᱤᱧ ᱫᱚ ᱵᱟᱹᱧ ᱵᱩᱡᱷᱟᱹᱣ, ᱤᱧ ᱫᱚᱧ ᱪᱟᱞᱟᱜ ᱜᱮᱭᱟ᱾ ᱦᱟᱯᱮ, ᱦᱟᱯᱮ, ᱟᱢ ᱠᱟᱛᱷᱟ ᱚᱠᱟᱛᱮᱢ ᱪᱟᱞᱟᱜᱼᱟ? ᱚᱪᱚᱜ ᱢᱮ ᱛᱚ᱾ ᱭᱟ, ᱭᱟ, ᱵᱚᱫᱟ᱾ ᱭᱟ, ᱦᱟᱹᱱᱤ ᱪᱟᱞᱟᱣ ᱮᱱᱟᱭᱟ, ᱪᱟᱞᱟᱣ ᱮᱱᱟᱭᱟ᱾ ᱦᱟᱯᱮ ᱭᱟ, ᱴᱷᱮᱞᱟ ᱵᱷᱤᱸᱫᱟᱹᱲ ᱜᱚᱫ ᱠᱟᱜ ᱞᱟᱝ᱾ ᱭᱟ, ᱪᱟᱞᱟᱣᱮᱱ ᱜᱮᱭᱟᱭ ᱵᱟ᱾ ᱪᱟᱞᱟᱣ ᱮᱱᱟ᱾ ᱟᱸᱡᱚᱢ ᱢᱮ ᱵᱷᱩᱣᱟᱹᱫᱟ᱾ ᱦᱮᱸ᱾ ᱢᱚᱱᱮ ᱟᱞᱚᱢ ᱟᱹᱲᱤᱥ ᱛᱟᱞᱟᱝᱟ᱾ ᱴᱷᱤᱠ ᱜᱮᱭᱟ᱾ ᱟᱞᱟᱝ ᱟᱨ ᱵᱮᱵᱚᱥᱛᱷᱟ ᱟᱞᱟᱝ᱾ ᱟᱨ ᱢᱤᱫᱴᱟᱝ ᱵᱮᱵᱚᱥᱛᱷᱟ ᱞᱟᱝ ᱱᱟᱦᱟᱜ ᱞᱟᱝ᱾ ᱟᱨ ᱢᱤᱫᱴᱟᱝ ᱞᱟᱝ ᱵᱟᱯᱞᱟᱜᱼᱟ᱾ ᱴᱷᱤᱠ᱾ ᱦᱮᱸ? ᱭᱟ, ᱩᱱᱤ ᱫᱚ ᱪᱟᱞᱟᱣ ᱦᱚᱪᱚᱱ, ᱟᱨ ᱢᱤᱫᱴᱟᱝ ᱞᱟᱝ ᱟᱹᱜᱩᱣᱟᱢᱟ᱾ ᱟᱨ ᱢᱤᱫᱴᱟᱝ ᱞᱟᱝ ᱟᱨ ᱢᱤᱫᱴᱟᱝ ᱞᱟᱝ ᱟᱹᱜᱩᱣᱟᱢᱟ᱾ ᱵᱟᱹᱧ ᱟᱹᱲᱤᱥᱚᱜ ᱠᱟᱱᱟ᱾ ᱠᱩᱲᱤ ᱪᱮᱫ ᱚᱵᱷᱟᱵ? ᱦᱳᱭ᱾ ᱠᱩᱲᱤ ᱚᱵᱷᱟᱵ᱾ ᱦᱮᱸ? ᱵᱟᱹᱧ ᱛᱟᱦᱮᱸ ᱫᱟᱲᱮᱭᱟᱜᱼᱟ᱾ ᱦᱳᱭ, ᱠᱩᱲᱤ ᱵᱟᱝᱠᱷᱟᱱ, ᱟᱡ ᱵᱟᱝᱠᱷᱟᱱ ᱡᱮᱢᱚᱱ ᱵᱟᱢ ᱛᱟᱦᱮᱸ ᱫᱟᱲᱮᱭᱟᱜᱼᱟ᱾ ᱟᱨ ᱢᱤᱫᱴᱟᱝ ᱞᱟᱝ ᱟᱹᱜᱩᱭᱟ᱾ ᱪᱟᱞᱟᱣ ᱦᱚᱪᱚᱱ, ᱪᱟᱞᱟᱣ ᱦᱚᱪᱚᱱ᱾ ᱥᱮᱛᱟᱜ ᱮᱱᱟ ᱵᱟ᱾ ᱭᱟ, ᱟᱹᱰᱤ ᱜᱷᱟᱹᱲᱤᱡ ᱤᱧ ᱡᱟᱹᱯᱤᱫ ᱠᱟᱜᱼᱟ ᱵᱟ᱾ ᱦᱟᱯᱮ, ᱵᱮᱨᱮᱫ ᱵᱟᱲᱟ ᱞᱮᱱ ᱜᱮ᱾ ᱭᱟ, ᱮᱨᱟ ᱛᱤᱧ ᱦᱚᱸ ᱧᱤᱨ ᱟᱠᱟᱱᱟᱭ, ᱵᱟᱝ ᱵᱮᱨᱮᱫ ᱛᱮᱦᱚᱸ ᱵᱟᱝ ᱜᱟᱱᱚᱜᱼᱟ, ᱨᱟᱪᱟ ᱠᱚ ᱡᱚᱜ ᱦᱩᱭᱩᱜᱼᱟ, ᱫᱟᱠᱟ ᱠᱚᱦᱚᱸ ᱤᱧ ᱛᱮᱜᱮ ᱪᱚᱸᱫᱟ ᱦᱩᱭᱟᱹᱧᱟ᱾ ᱦᱟᱯᱮᱧ ᱵᱮᱨᱮᱫ ᱯᱷᱟᱨᱪᱟ ᱞᱮᱱ ᱜᱮ, ᱵᱟᱠᱷᱟᱡ ᱦᱟᱸᱜ ᱛᱮᱦᱮᱧ ᱦᱚᱸ ᱨᱮᱸᱜᱮᱡ ᱛᱮᱜᱮ ᱡᱟᱹᱯᱤᱫ ᱦᱩᱭᱟᱹᱧᱟ᱾ ᱟᱪᱪᱷᱟ, ᱭᱟ, ᱡᱩᱞ ᱜᱮ ᱵᱟᱝ ᱡᱩᱞᱩᱜ ᱠᱟᱱᱟ᱾ ᱚᱱᱟ ᱮᱱᱟᱝ ᱠᱷᱚᱱᱤᱧ ᱡᱩᱞᱩᱜ ᱨᱮᱦᱚᱸ ᱥᱮᱸᱜᱮᱞ ᱜᱮ ᱵᱟᱝ ᱡᱩᱞᱩᱜ ᱠᱟᱱ ᱫᱚ, ᱢᱩᱥᱠᱤᱞ ᱪᱟᱵᱟᱭᱮᱱᱟ᱾ ᱭᱟ, ᱚᱝ ᱚᱝ ᱛᱤᱧ ᱞᱟᱸᱜᱟ ᱪᱟᱵᱟᱭᱮᱱᱟ, ᱡᱩᱞ ᱜᱮ ᱵᱟᱝ ᱡᱩᱞᱩᱜ ᱠᱟᱱᱟ᱾ ᱪᱮᱫ ᱤᱧ ᱪᱤᱠᱟᱹᱭᱟ ᱢᱟᱥᱮ? ᱭᱟ, ᱡᱟᱦᱟᱸ ᱛᱤᱥ ᱠᱚᱨᱮ ᱪᱚᱸᱫᱟ ᱫᱚ ᱥᱮᱸᱜᱮᱞ ᱦᱚᱸ ᱪᱤᱠᱟᱹᱭ ᱴᱷᱤᱠᱟᱹ ᱢᱮᱭᱟ, ᱟᱢ ᱫᱚ ᱚᱠᱚᱭ ᱠᱟᱱᱟᱢ ᱢᱮᱱᱛᱮ? ᱭᱟ, ᱡᱟᱦᱟᱸᱭ ᱪᱚᱸᱫᱟ ᱵᱟᱲᱟᱭᱟ, ᱩᱱᱠᱩ ᱫᱚᱠᱚ ᱴᱷᱤᱠᱟᱹ ᱠᱟᱜ ᱠᱚᱣᱟ᱾ ᱭᱟ, ᱵᱤᱱ ᱪᱚᱸᱫᱟ ᱵᱟᱲᱟ ᱫᱚ ᱪᱤᱠᱟᱹᱭ ᱴᱷᱤᱠᱟᱹᱭᱟ ᱢᱟᱥᱮ? ᱭᱟ, ᱛᱚᱵᱮ ᱛᱮᱦᱮᱧ ᱫᱚ ᱫᱟᱠᱟ ᱠᱚᱫᱚᱧ ᱡᱚᱢᱟ ᱥᱮ ᱵᱟᱝᱟ? ᱥᱮᱸᱜᱮᱞ ᱵᱟᱝ ᱡᱩᱞᱩᱜ ᱠᱟᱱᱟ, ᱫᱟᱠᱟᱧ ᱪᱚᱸᱫᱟᱭᱟ ᱪᱤᱠᱟᱹᱛᱮ? ᱮᱨᱟ ᱛᱤᱧᱮ ᱧᱤᱨ ᱮᱱᱟᱭ, ᱟᱹᱰᱤ ᱫᱩᱠ ᱨᱮᱱᱟᱜ ᱠᱟᱛᱷᱟ᱾ ᱛᱟᱦᱮᱸ ᱠᱟᱱᱟᱭ ᱵᱮᱥ ᱵᱮᱥᱮ ᱪᱚᱸᱫᱟᱣᱟᱹᱧ ᱠᱟᱱ ᱛᱟᱦᱮᱸᱫ, ᱱᱤᱛᱚᱜ ᱵᱟᱹᱱᱩᱜ ᱮᱭᱟ, ᱪᱤᱠᱟᱹᱛᱤᱧ ᱪᱚᱸᱫᱟᱭᱟ? ᱯᱟᱸᱡᱟᱧ ᱪᱟᱞᱟᱜᱼᱟ, ᱡᱟᱦᱟᱸ ᱟᱠᱟᱱ ᱜᱮ ᱯᱟᱸᱡᱟᱧ ᱪᱟᱞᱟᱜᱼᱟ᱾ ᱯᱟᱸᱡᱟ ᱦᱚᱸ ᱪᱤᱠᱟᱹᱢ ᱪᱟᱞᱟᱜᱼᱟ? ᱟᱠᱚ ᱚᱲᱟᱜ ᱦᱚᱲ ᱢᱟ ᱟᱹᱰᱤ ᱨᱟᱹᱜᱤ ᱦᱚᱲ ᱫᱚ, ᱪᱟᱞᱟᱜ ᱠᱷᱟᱱ ᱫᱚ ᱛᱚᱞ ᱠᱟᱛᱮ ᱠᱚ ᱫᱟᱞ ᱢᱮᱭᱟ᱾ ᱚᱱᱟ ᱦᱚᱸ ᱵᱚᱲᱚ ᱢᱩᱥᱠᱤᱞ ᱠᱟᱛᱷᱟ᱾ ᱢᱤᱫᱴᱟᱝ ᱤᱧ ᱠᱟᱹᱢᱤᱭᱟ, ᱵᱟᱹᱨᱭᱟᱹᱲ ᱤᱫᱤ ᱠᱟᱛᱮᱧ ᱪᱟᱞᱟᱜᱼᱟ᱾ ᱵᱟᱹᱨᱭᱟᱹᱲ ᱫᱚ ᱟᱹᱰᱤ ᱢᱚᱡᱟ ᱢᱚᱡᱟ ᱠᱟᱛᱷᱟ ᱟᱨ ᱟᱹᱰᱤ ᱵᱮᱥ ᱵᱮᱥ ᱠᱟᱛᱷᱟᱭ ᱢᱮᱱ ᱫᱟᱲᱮᱭᱟᱜᱼᱟ᱾ ᱟᱹᱰᱤ ᱞᱚᱜᱚᱱᱮ ᱢᱩᱦᱱᱤ ᱪᱟᱵᱟ ᱠᱚᱣᱟᱭ᱾ ᱩᱱᱤᱭᱟᱜ ᱠᱟᱛᱷᱟ ᱡᱟᱦᱟᱸᱭ ᱟᱸᱡᱚᱢᱟᱭ, ᱯᱩᱨᱟᱹᱯᱩᱨᱤ ᱩᱱᱤ ᱫᱚᱭ ᱯᱟᱜᱽᱞᱟ ᱩᱛᱟᱹᱨᱚᱜᱼᱟ᱾ ᱩᱱᱤᱧ ᱤᱫᱤ ᱛᱚᱨᱟᱭᱟ, ᱤᱱᱟᱹ ᱠᱷᱟᱱ ᱫᱚ ᱚᱱᱟ ᱜᱷᱚᱴᱚᱱᱟ ᱨᱮᱱᱟᱜ ᱯᱩᱨᱟᱹᱯᱩᱨᱤ ᱥᱚᱢᱟᱫᱷᱟᱱ ᱩᱛᱟᱹᱨᱚᱜᱼᱟ ᱟᱨ ᱮᱨᱟ ᱛᱤᱧᱤᱧ ᱯᱟᱸᱡᱟ ᱟᱹᱜᱩᱭᱟ᱾ ᱦᱟᱯᱮᱧ ᱪᱟᱞᱟᱣ ᱞᱮᱱ ᱜᱮ ᱵᱟᱹᱨᱭᱟᱹᱲ ᱴᱷᱮᱱ᱾ ᱥᱟᱸᱜᱟᱛ, ᱛᱤᱨᱮᱢ ᱦᱮᱡ ᱟᱠᱟᱱᱟ? ᱮ ᱥᱟᱸᱜᱟᱛ, ᱦᱮᱱᱟᱝ ᱨᱤᱧ ᱦᱮᱡ ᱟᱠᱟᱱᱟ ᱯᱟᱨᱟ᱾ ᱦᱮᱱᱟᱝ ᱨᱮᱢ ᱦᱮᱡ ᱟᱠᱟᱱᱟ, ᱦᱮᱸ? ᱵᱟᱦ, ᱛᱮᱦᱮᱧ ᱟᱹᱰᱤ ᱞᱟᱜᱮᱢ ᱩᱭᱦᱟᱹᱨ ᱜᱚᱫ ᱠᱤᱫᱤᱧᱟ ᱟᱫᱚ᱾ ᱟᱞᱚᱢ ᱞᱟᱹᱭᱟ ᱥᱮ, ᱚᱱᱟ ᱠᱷᱟᱹᱛᱤᱨ ᱤᱧ ᱡᱟᱹᱯᱤᱫ ᱦᱚᱸ ᱵᱟᱹᱧ ᱫᱟᱲᱮᱭᱟᱜᱼᱟ᱾ ᱦᱮᱸ ᱥᱮ? ᱟᱫᱚ᱾ ᱡᱟᱹᱯᱤᱫ ᱦᱚᱸ ᱵᱟᱢ ᱫᱟᱲᱮᱭᱟᱜᱼᱟ? ᱦᱳᱭ ᱯᱟᱨᱟ᱾ ᱟᱪᱪᱷᱟ, ᱩᱱᱫᱤᱱ ᱢᱟᱛᱚ ᱟᱢ ᱢᱟ ᱚᱱᱠᱟ ᱞᱟᱜᱮ ᱵᱟᱢ ᱦᱤᱡᱩᱜ ᱛᱟᱦᱮᱸᱫ, ᱤᱧᱤᱧ ᱦᱮᱡ ᱠᱚᱜᱼᱟ, ᱤᱧ ᱫᱩᱧ ᱠᱚᱭᱚᱜ ᱵᱷᱟᱜᱟᱜᱼᱟ ᱜᱚᱴᱟ, ᱟᱨ ᱛᱟᱺᱜᱤ ᱵᱷᱟᱜᱟᱜ ᱟᱹᱧ, ᱛᱟᱨᱯᱚᱨᱮ ᱦᱮᱡ ᱠᱷᱟᱱᱮᱢ ᱦᱤᱡᱩᱜᱼᱟ, ᱵᱟᱝᱠᱷᱟᱱ ᱦᱚᱸ ᱵᱟᱝᱟ᱾ ᱟᱫᱚ ᱩᱱᱫᱤᱱ ᱫᱚ ᱢᱟᱱᱮ ᱪᱮᱫ ᱵᱤᱡᱤ ᱠᱚᱨᱮᱧ ᱛᱟᱦᱮᱱᱟ ᱥᱮ, ᱫᱟᱠᱟ ᱩᱛᱩ ᱠᱚᱧ ᱪᱚᱸᱫᱟᱭᱟ, ᱟᱫᱚ ᱚᱲᱟᱜ ᱠᱚᱨᱮᱱ ᱦᱚᱲ ᱠᱚ ᱥᱟᱸᱜᱮ ᱜᱮᱛᱟᱞᱮᱭᱟ ᱥᱮ, ᱦᱳᱭ, ᱦᱳᱭ᱾ ᱠᱟᱹᱢᱤ ᱦᱚᱲ ᱵᱟᱹᱪᱩᱜ ᱠᱚ ᱛᱟᱞᱮᱭᱟ, ᱤᱧ ᱮᱠᱞᱟ ᱜᱮ, ᱚᱱᱟ ᱠᱷᱟᱹᱛᱤᱨ ᱟᱫᱚ ᱵᱟᱹᱧ ᱦᱤᱡᱩᱜ ᱠᱟᱱᱟ᱾ ᱟᱫᱚ ᱦᱚᱞᱟ ᱢᱤᱫᱴᱮᱱ ᱪᱮᱫ ᱞᱮᱠᱟ ᱢᱚᱱᱮ ᱨᱮ ᱦᱮᱡ ᱟᱫᱤᱧᱟ, ᱟᱫᱚ ᱥᱮ ᱠᱷᱩᱵ ᱤᱧ ᱩᱭᱦᱟᱹᱨ ᱠᱮᱫ ᱢᱮᱭᱟ, ᱟᱫᱚᱧ ᱢᱮᱱᱟ ᱜᱟᱯᱟ ᱫᱚᱧ ᱪᱟᱞᱟᱣ ᱩᱛᱟᱹᱨᱚᱜᱼᱟ᱾ ᱟᱫᱚᱧ ᱢᱟᱱᱮ ᱫᱚᱢᱮᱢ ᱩᱭᱦᱟᱹᱨ ᱠᱤᱫᱤᱧᱟ? ᱦᱳᱭ, ᱫᱚᱢᱮᱧ ᱩᱭᱦᱟᱹᱨ ᱠᱮᱫ ᱢᱮᱭᱟ᱾ ᱟᱫᱚ ᱤᱧ ᱦᱚᱞᱟᱧ ᱞᱟᱹᱭᱟᱫ ᱢᱮᱭᱟ, ᱢᱮᱛᱟᱢ ᱠᱟᱹᱱᱟᱹᱧ ᱜᱟᱯᱟ ᱫᱚ ᱦᱟᱸᱜ ᱤᱧ ᱪᱟᱞᱟᱜᱼᱟ, ᱚᱱᱟᱛᱮ ᱦᱮᱱᱟᱝ ᱨᱤᱧ ᱦᱮᱡ ᱠᱟᱱᱟ ᱯᱟᱨᱟ᱾ ᱚ ᱦᱚᱸ, ᱮᱠᱪᱩᱭᱮᱞᱤ ᱥᱟᱸᱜᱟᱛ, ᱤᱧ ᱦᱚᱸ ᱫᱚᱢᱮ ᱜᱤᱧ ᱩᱭᱦᱟᱹᱨ ᱢᱮᱭᱟ, ᱵᱩᱡᱷᱟᱹᱣ ᱥᱮ, ᱫᱚᱢᱮ ᱜᱤᱧ ᱩᱭᱦᱟᱹᱨ ᱢᱮᱭᱟ᱾ ᱚᱱᱟ ᱠᱷᱟᱹᱛᱤᱨ ᱤᱧ ᱫᱚ ᱛᱟᱞᱟ ᱧᱤᱫᱟᱹ ᱦᱚᱸ ᱫᱚᱱ ᱵᱮᱨᱮᱫ ᱠᱟᱛᱮ ᱤᱧ ᱫᱟᱹᱲ ᱥᱟᱱᱟᱧ ᱜᱮᱭᱟ᱾ ᱟᱫᱚ ᱪᱤᱠᱟᱹᱭᱟᱹᱧ, ᱟᱢ ᱢᱟ ᱵᱟᱢ ᱚᱰᱚᱠᱚᱜᱼᱟ ᱥᱮ, ᱚᱱᱟ ᱠᱷᱟᱹᱛᱤᱨ ᱤᱧ ᱫᱚ ᱟᱹᱰᱤ ᱫᱩᱠ ᱜᱤᱧ ᱵᱩᱡᱟ᱾ ᱟᱪᱪᱷᱟ, ᱚᱱᱟ ᱫᱚ ᱡᱟᱦᱟᱸᱭᱮᱱ ᱜᱮ ᱢᱟᱲᱟᱝᱟᱜ ᱠᱟᱛᱷᱟ, ᱛᱮᱦᱮᱧᱟᱜ ᱠᱟᱛᱷᱟ, ᱟᱢ ᱦᱤᱡᱩᱜ ᱡᱚᱠᱷᱚᱱ ᱚᱠᱚᱭ ᱠᱚᱠᱚ ᱧᱮᱞ ᱟᱠᱟᱫ ᱢᱮ, ᱢᱟᱥᱮ ᱞᱟᱹᱭ ᱢᱮ᱾ ᱚᱠᱚᱭ ᱠᱚ ᱧᱮᱞ ᱠᱟᱹᱫᱤᱧᱟ? ᱚᱲᱟᱜ ᱦᱚᱲ ᱫᱚ ᱚᱠᱚᱭ ᱦᱚᱸ ᱵᱟᱠᱚ ᱧᱮᱞ ᱠᱟᱹᱫᱤᱧᱟ᱾ ᱦᱳᱭ᱾ ᱢᱮᱱᱠᱷᱟᱱ ᱦᱤᱡᱩᱜ ᱡᱚᱦᱚᱜ ᱢᱤᱫᱴᱟᱝ ᱵᱩᱲᱦᱤ ᱧᱮᱞ ᱠᱟᱹᱫᱤᱧᱟ᱾ ᱫᱟ, ᱵᱩᱲᱦᱤ ᱧᱮᱞ ᱠᱮᱫ ᱢᱮᱭᱟ? ᱦᱳᱭ᱾ ᱛᱟᱦᱚᱞᱮ ᱢᱟ ᱪᱟᱵᱟᱭᱮᱱᱟ᱾ ᱵᱟᱝᱟ, ᱵᱟᱝ ᱪᱟᱵᱟ ᱟᱠᱟᱱᱟ᱾ ᱵᱟᱭ ᱪᱟᱵᱟ ᱟᱠᱟᱱᱟ? ᱟᱨ ᱡᱩᱫᱤ ᱩᱱᱤ ᱚᱲᱟᱜ ᱨᱮ ᱪᱟᱞᱟᱣ ᱠᱟᱛᱮ ᱞᱟᱹᱭ ᱠᱷᱟᱱ ᱫᱚ? ᱞᱟᱹᱭᱟᱭ ᱢᱮᱠᱷᱟᱱ ᱫᱚ ᱪᱮᱫ? ᱟᱫᱚ ᱩᱱᱤ ᱢᱟ ᱵᱟᱭ ᱠᱩᱞᱤ ᱠᱟᱹᱫᱤᱧ ᱫᱚ ᱚᱠᱟᱛᱮᱢ ᱪᱟᱞᱟᱜ ᱠᱟᱱᱟ, ᱩᱱᱤ ᱫᱚ ᱪᱮᱫ ᱞᱮᱠᱟᱨᱮ ᱞᱟᱹᱭᱟ ᱩᱱᱤ ᱫᱚ? ᱚ ᱦᱚᱸ᱾ ᱵᱟᱭ ᱞᱟᱹᱭᱟ᱾ ᱢᱟᱱᱮ ᱟᱢ ᱱᱚᱛᱮᱢ ᱦᱤᱡᱩᱜ ᱠᱟᱱ ᱡᱚᱠᱷᱟᱡ ᱫᱚ, ᱟᱢ ᱱᱚᱛᱮ ᱦᱤᱡᱩᱜ ᱡᱚᱠᱷᱟᱡ ᱫᱚ ᱩᱱᱤ ᱫᱚ ᱪᱮᱫ ᱦᱚᱸ ᱵᱟᱭ ᱠᱩᱞᱤ ᱟᱠᱟᱫ ᱢᱮᱭᱟ? ᱩᱦᱩᱸ, ᱢᱚᱴᱷᱮ ᱢᱚᱴᱷᱮ ᱵᱟᱭ ᱠᱩᱞᱤ ᱠᱟᱹᱫᱤᱧᱟ᱾ ᱵᱟᱝᱠᱷᱟᱱ ᱫᱚ ᱡᱩᱫᱤ ᱞᱟᱹᱭ ᱮᱢᱟᱱᱟ ᱚᱲᱟᱜ ᱨᱮ, ᱟᱢ ᱢᱟᱠᱚ ᱫᱟᱞ ᱢᱮᱭᱟ, ᱫᱟᱞ ᱢᱮᱭᱟ, ᱤᱧ ᱦᱚᱸ ᱦᱟᱨᱛᱟ ᱠᱚ ᱠᱷᱟᱞᱤᱧᱟ, ᱵᱩᱡᱷᱟᱹᱣᱮᱫ ᱟᱢ ᱥᱮ? ᱚ ᱦᱚᱸ᱾ ᱟᱢ ᱥᱩᱢᱩᱝ ᱫᱚ ᱵᱟᱝᱟ, ᱤᱧᱟᱜ ᱦᱚᱸᱠᱚ ᱠᱷᱟᱞᱟ ᱦᱟᱸᱜ᱾ ᱟᱢᱟᱜ ᱦᱚᱸᱠᱚ ᱠᱷᱟᱞᱟ? ᱟᱫᱚ? ᱟᱢᱟᱜ ᱫᱚ ᱵᱟᱠᱚ ᱠᱷᱟᱞᱟ, ᱠᱷᱟᱹᱞᱤ ᱤᱧᱟᱜ ᱜᱮᱠᱚ ᱠᱷᱟᱞᱟ᱾ ᱪᱮᱫᱟᱜ ᱥᱮ ᱤᱧ ᱠᱚᱲᱟ ᱠᱟᱱᱟ ᱥᱮ᱾ ᱟᱨ ᱟᱢ ᱥᱟᱞᱟᱜ ᱟᱸᱡᱚᱢ, ᱠᱚᱲᱟ ᱠᱟᱱ ᱨᱮᱦᱚᱸᱢ, ᱟᱢ ᱢᱟᱢ ᱫᱟᱹᱲ ᱜᱚᱫ ᱠᱟᱜ, ᱛᱚᱵᱮ ᱤᱧ ᱢᱟ ᱚᱸᱰᱮ ᱜᱤᱧ ᱛᱟᱦᱮᱱᱟ, ᱟᱞᱚ ᱨᱟᱹᱜᱤ, ᱤᱧ ᱢᱟᱲᱟᱝ ᱠᱚ ᱫᱟᱞᱤᱧᱟ ᱥᱮ ᱟᱢ ᱢᱟᱲᱟᱝ? ᱤᱧ ᱢᱟᱲᱟᱝ ᱜᱮᱠᱚ ᱫᱟᱞᱤᱧᱟ᱾ ᱤᱭᱟ, ᱦᱳᱭ, ᱚᱱᱟ ᱢᱟ ᱥᱟᱹᱨᱤ ᱜᱮ ᱫᱚ ᱞᱮᱯᱞᱟ᱾ ᱟᱢ ᱫᱚ ᱠᱩᱫᱟᱹᱣ ᱥᱟᱵ ᱠᱟᱛᱮ ᱠᱚ ᱫᱟᱞ ᱢᱮᱭᱟ, ᱛᱤ ᱨᱮᱪᱚᱝ ᱠᱚ ᱫᱟᱞ ᱢᱮᱭᱟ, ᱤᱧ ᱜᱮ ᱢᱮᱱᱠᱷᱟᱱ ᱢᱟᱲᱟᱝ ᱫᱚᱠᱚ ᱫᱟᱞ ᱢᱮᱭᱟ᱾ ᱟᱪᱪᱷᱟ ᱥᱟᱸᱜᱟᱛ, ᱦᱮᱸ᱾ ᱫᱟᱞ ᱛᱚᱞ ᱠᱷᱚᱱ ᱯᱚᱪᱚᱡ ᱞᱟᱹᱜᱤᱫ ᱢᱤᱫᱴᱟᱝ ᱵᱩᱫᱷᱤ ᱢᱮᱱᱟᱜᱼᱟ᱾ ᱪᱮᱫ ᱵᱩᱫᱷᱤ? ᱪᱮᱫ ᱵᱩᱫᱷᱤ? ᱪᱮᱫ ᱵᱩᱫᱷᱤ? ᱦᱚᱸ, ᱵᱩᱫᱷᱤ ᱫᱚ ᱱᱚᱣᱟ, ᱢᱟᱱᱮ, ᱛᱮᱦᱮᱧ ᱜᱮ ᱟᱞᱮ ᱚᱲᱟᱜ ᱛᱮᱞᱟᱝ ᱟᱺᱜᱤᱨ ᱪᱟᱞᱟᱜᱼᱟ᱾ ᱪᱮᱫ ᱮᱢ ᱞᱟᱹᱭᱮᱜᱼᱟ? ᱪᱟᱞᱟᱜ ᱟᱞᱟᱝ, ᱦᱳᱭ ᱯᱟᱨᱟ᱾ ᱤᱧ ᱥᱮ, ᱤᱧ ᱧᱮᱧᱮᱞ ᱠᱚ ᱦᱮᱡ ᱞᱮᱱᱟ, ᱦᱳᱭ᱾ ᱛᱚ, ᱩᱱᱤ ᱠᱚᱲᱟ ᱦᱚᱸ ᱟᱹᱰᱤ ᱦᱤᱨᱳ ᱞᱮᱠᱟᱱᱟᱭ᱾ ᱦᱮᱸ ᱥᱮ? ᱢᱟᱱᱮ, ᱤᱧ ᱠᱷᱚᱱ ᱦᱚᱸ ᱦᱤᱨᱳ? ᱦᱩᱸ, ᱟᱢ ᱠᱷᱚᱱ ᱦᱚᱸ ᱦᱤᱨᱳ᱾ ᱤᱧ ᱠᱷᱚᱱ ᱦᱚᱸ ᱦᱮᱱᱰᱥᱚᱢ? ᱦᱩᱸ, ᱟᱢ ᱠᱷᱚᱱ ᱦᱚᱸ ᱦᱮᱱᱰᱥᱚᱢ᱾ ᱵᱟᱯᱟᱨᱮ᱾ ᱯᱩᱨᱟᱹ ᱵᱨᱟᱱᱰᱮᱰ ᱦᱚᱲ ᱞᱮᱠᱟ ᱠᱚ ᱦᱮᱡ ᱞᱮᱱᱟ, ᱯᱩᱨᱟᱹ ᱠᱟᱨ ᱛᱮᱠᱚ ᱦᱮᱡ ᱞᱮᱱᱟ ᱯᱟᱨᱟ ᱤᱧ ᱧᱮᱧᱮᱞ᱾ ᱦᱮᱸ ᱥᱮ? ᱦᱳᱭ᱾ ᱛᱟ ᱢᱟᱱᱮ ᱢᱟ ᱟᱢ ᱟᱡ ᱴᱷᱮᱱᱮᱢ ᱠᱩᱥᱤ ᱠᱟᱱᱟ, ᱤᱧ ᱢᱟᱢ ᱦᱤᱲᱤᱧᱤᱧ ᱞᱟᱹᱜᱤᱫ ᱛᱚᱵᱮ ᱢᱟ᱾ ᱪᱮᱫᱟᱜ ᱤᱧ ᱦᱤᱲᱤᱧ ᱢᱮᱭᱟ? ᱵᱟᱹᱧ ᱦᱤᱲᱤᱧ ᱢᱮᱭᱟ᱾ ᱚᱱᱟ ᱠᱷᱟᱹᱛᱤᱨ ᱛᱮ ᱯᱟᱨᱟᱧ ᱢᱟᱱᱟ ᱨᱩᱣᱟᱹᱲ ᱠᱮᱫ ᱠᱚᱣᱟ, ᱤᱧ ᱩᱱᱤ ᱠᱚᱲᱟ ᱴᱷᱮᱱ ᱵᱟᱹᱧ ᱡᱟᱶᱟᱭᱚᱜᱼᱟ᱾ ᱟᱨᱦᱚᱸ ᱪᱟᱹᱠᱨᱤ ᱟᱠᱟᱫ ᱛᱟᱦᱮᱱᱟ ᱢᱟᱥᱮ᱾ ᱦᱮᱸ ᱥᱮ? ᱦᱳᱭ᱾ ᱪᱮᱫ ᱛᱟᱱᱟᱜ ᱪᱟᱹᱠᱨᱤ ᱜᱚᱫ ᱟᱠᱟᱫᱼᱟ? ᱢᱟᱥᱴᱚᱨ ᱪᱟᱹᱠᱨᱤ ᱯᱟᱞᱮᱱ? ᱦᱳᱭ᱾ ᱦᱮᱸ ᱥᱮ? ᱯᱩᱨᱟᱹ ᱞᱮᱠᱪᱚᱨ ᱟᱠᱟᱱᱟ, ᱦᱮᱸ? ᱞᱮᱠᱪᱚᱨ ᱟᱠᱟᱱᱟ᱾ ᱯᱩᱨᱟᱹ ᱠᱚᱞᱮᱡᱽ ᱛᱟᱱᱟᱜ ᱨᱮ ᱞᱮᱠᱪᱚᱨ ᱟᱠᱟᱱᱟ, ᱦᱮᱸ? ᱠᱚᱞᱮᱡᱽ ᱨᱮᱜᱮ ᱯᱟᱲᱦᱟᱣᱮᱫ ᱠᱚᱣᱟᱭ᱾ ᱵᱟᱯᱟ, ᱚᱱᱠᱟᱱ ᱠᱚᱲᱟ ᱴᱷᱮᱱ ᱯᱚᱪᱚᱡ ᱠᱟᱛᱮᱱ᱾ ᱟᱫᱚ ᱩᱱᱤᱧ ᱯᱚᱪᱚᱡ ᱠᱮᱫᱮ ᱠᱷᱟᱱ ᱟᱢᱤᱧ ᱧᱟᱢ ᱠᱟᱜ ᱢᱮ ᱫᱚ᱾ ᱚ ᱦᱚᱸ, ᱚᱱᱟ ᱠᱷᱟᱹᱛᱤᱨ ᱵᱟᱝ ᱥᱮ? ᱟᱢ ᱫᱚ ᱪᱤᱠᱟᱹᱛᱤᱧ ᱵᱟᱹᱜᱤ ᱛᱟᱢᱟ? ᱚᱱᱟ ᱢᱟ ᱠᱟᱛᱷᱟ ᱜᱮ᱾ ᱤᱧ ᱫᱚ ᱵᱟᱹᱧ ᱠᱩᱥᱤᱭᱟᱫᱮᱭᱟ ᱩᱱᱤ ᱫᱚ᱾ ᱟᱪᱪᱷᱟ᱾ ᱟᱢ ᱠᱷᱟᱹᱛᱤᱨ ᱛᱮ ᱚᱱᱟ ᱦᱚᱸ᱾ ᱥᱟᱸᱜᱟᱛ? ᱩᱱᱤ ᱢᱟ ᱡᱟᱦᱟᱸᱢ ᱯᱚᱪᱚᱡ ᱠᱮᱫᱮ, ᱯᱚᱪᱚᱡ ᱠᱮᱫᱮ᱾ ᱦᱳᱭ᱾ ᱟᱞᱟᱝᱟᱜ ᱩᱱᱟᱹᱜ ᱫᱤᱱ ᱫᱩᱯᱩᱞᱟᱹᱲ ᱵᱷᱤᱛᱤᱨ ᱨᱮ ᱪᱮᱫ ᱦᱚᱸ ᱵᱟᱹᱧ ᱞᱟᱹᱭ ᱟᱠᱟᱫ ᱢᱮᱭᱟ᱾ ᱵᱟᱝ, ᱵᱟᱢ ᱞᱟᱹᱭ ᱠᱟᱣᱫᱤᱧᱟ᱾ ᱵᱟᱹᱧ ᱞᱟᱹᱭ ᱟᱠᱟᱫ ᱢᱮᱭᱟ᱾ ᱵᱟᱢ ᱞᱟᱹᱭ ᱠᱟᱣᱫᱤᱧᱟ᱾ ᱟᱪᱪᱷᱟ ᱥᱟᱸᱜᱟᱛ, ᱢᱤᱫᱴᱟᱝ ᱠᱟᱛᱷᱟᱧ ᱢᱮᱛᱟᱢᱟ᱾ ᱪᱮᱫ ᱠᱟᱛᱷᱟ? ᱢᱟᱱᱮ ᱩᱱᱟᱹᱜ ᱫᱤᱱ ᱠᱷᱚᱱ ᱵᱟᱹᱧ ᱢᱮᱱ ᱟᱠᱟᱫ ᱢᱮᱭᱟ, ᱛᱚ ᱢᱮᱛᱟᱢᱟᱹᱧ ᱛᱚ? ᱦᱚᱸ᱾ ᱵᱟᱢ ᱟᱹᱲᱤᱥᱚᱜᱼᱟ ᱛᱚ? ᱵᱟᱹᱧ ᱟᱹᱲᱤᱥᱚᱜᱼᱟ ᱯᱟᱞᱮ᱾ ᱥᱟᱹᱨᱤ ᱜᱮ ᱵᱟᱢ ᱟᱹᱲᱤᱥᱚᱜᱼᱟ ᱛᱚ? ᱵᱟᱹᱧ ᱟᱹᱲᱤᱥᱚᱜᱼᱟ ᱯᱟᱞᱮ᱾ ᱟᱪᱪᱷᱟ, ᱚᱱᱟ ᱫᱚ ᱞᱩᱛᱩᱨ ᱥᱩᱨᱤᱧ ᱞᱟᱹᱭᱟᱢᱟ, ᱦᱳᱭ ᱥᱮ? ᱞᱩᱛᱩᱨ ᱥᱩᱨᱮᱢ ᱞᱟᱹᱭᱟᱢᱟ? ᱦᱚᱸ, ᱞᱩᱛᱩᱨ ᱥᱩᱨᱤᱧ ᱞᱟᱹᱭᱟᱢᱟ᱾ ᱢᱟ ᱛᱚᱵᱮ ᱞᱟᱹᱭ ᱢᱮ᱾ ᱭᱟ, ᱟᱸᱡᱚᱢ ᱢᱮᱥᱮ ᱠᱟᱛᱷᱟ, ᱟᱢ ᱥᱟᱞᱟ ᱫᱚ ᱱᱚᱰᱮ ᱦᱮᱱᱟᱢᱟ, ᱤᱧ ᱫᱚ ᱜᱚᱴᱟᱧ ᱯᱟᱸᱡᱟᱭᱮᱫ ᱢᱮᱭᱟ᱾ ᱮ, ᱪᱮᱫ ᱪᱤᱠᱟᱹᱭᱮᱱᱟ? ᱟᱢᱟᱜ, ᱢᱟᱱᱮ, ᱚ ᱴᱟᱭᱤᱢ ᱨᱮᱢ ᱦᱤᱡᱩᱜᱼᱟ, ᱵᱩᱡᱷᱟᱹᱣ ᱥᱮ? ᱚ ᱴᱟᱭᱤᱢ ᱢᱟᱱᱮ ᱫᱚ ᱪᱮᱫ? ᱚ ᱴᱟᱭᱤᱢ, ᱱᱚᱰᱮ ᱢᱤᱫᱴᱟᱝ ᱥᱤᱨᱤᱭᱟᱥ ᱠᱟᱛᱷᱟ ᱞᱤᱧ ᱨᱚᱯᱚᱲ ᱠᱟᱱ ᱛᱟᱦᱮᱸᱫ᱾ ᱦᱮᱥ, ᱭᱟ, ᱡᱚᱛᱚᱢ ᱵᱮᱠᱟᱨ ᱪᱟᱵᱟ ᱠᱮᱫᱤᱧᱟ᱾ ᱟᱢᱟᱜ ᱠᱟᱛᱷᱟ ᱫᱚᱧ ᱵᱟᱰᱟᱭ ᱜᱮᱭᱟ᱾ ᱭᱟ, ᱛᱮᱦᱮᱧ ᱱᱩᱭᱮᱢ ᱦᱚᱦᱚ ᱠᱟᱣᱫᱮᱭᱟ ᱥᱮ? ᱭᱟ, ᱦᱚᱦᱚ ᱠᱟᱫᱤᱧ ᱢᱟᱱᱮ, ᱧᱟᱯᱟᱢ ᱟᱠᱟᱱᱟ ᱞᱤᱧ, ᱨᱚᱯᱚᱲ ᱧᱚᱜ ᱠᱟᱱᱟ ᱞᱤᱧ, ᱫᱩᱠ ᱥᱩᱠ᱾ ᱭᱟ, ᱛᱮᱦᱮᱧ ᱱᱚᱣᱟ ᱵᱮᱲᱟ ᱨᱮ ᱟᱢ ᱜᱮ ᱥᱚᱢᱚᱭ ᱮᱢ ᱧᱟᱢ ᱞᱮᱫᱟ᱾ ᱟᱸᱡᱚᱢ ᱢᱮ, ᱜᱟᱯᱟ ᱛᱮᱱᱟᱜ ᱨᱚᱯᱚᱲ ᱵᱤᱱ ᱥᱮ, ᱵᱟᱝ ᱜᱟᱱᱚᱜ ᱛᱮ? ᱱᱩᱭ ᱫᱚᱭ ᱟᱫᱚᱜ ᱠᱟᱱᱟᱭ ᱥᱮ ᱪᱮᱫ? ᱭᱟ, ᱱᱩᱭ ᱦᱚᱸ ᱵᱟᱭ ᱟᱫᱚᱜ ᱠᱟᱱᱟ, ᱤᱧ ᱦᱚᱸ ᱵᱟᱹᱧ ᱟᱫᱚᱜ ᱠᱟᱱᱟ, ᱟᱢ ᱦᱚᱸ ᱵᱟᱢ ᱟᱫᱚᱜ ᱠᱟᱱᱟ᱾ ᱭᱟ, ᱧᱟᱯᱟᱢ ᱟᱠᱟᱱᱟ ᱞᱤᱧ, ᱨᱚᱯᱚᱲ ᱦᱚᱪᱚ ᱟᱹᱞᱤᱧ ᱢᱮᱥᱮ, ᱟᱢ ᱜᱟᱯᱟ ᱨᱚᱯᱚᱲ ᱜᱟᱱᱚᱜ ᱜᱮ ᱫᱚ᱾ ᱟᱢ ᱠᱟᱛᱷᱟ, ᱤᱧᱟᱹᱜ ᱯᱚᱨᱤᱥᱛᱷᱤᱛᱤᱢ ᱵᱩᱡᱷᱟᱹᱣ ᱫᱟᱲᱮᱭᱟᱜ ᱠᱟᱱᱟ, ᱤᱧᱟᱹᱜ ᱚᱠᱟ ᱞᱮᱠᱟ ᱤᱧᱟᱹᱜ ᱚᱵᱚᱥᱛᱟ ᱦᱩᱭᱮᱱ ᱜᱮᱭᱟ? ᱵᱟᱰᱟᱭ ᱫᱟᱲᱮᱭᱟᱜ ᱠᱟᱱ ᱜᱮᱭᱟ᱾ ᱥᱮᱛᱟᱜ ᱠᱷᱚᱡ ᱫᱟᱠᱟ ᱵᱟᱹᱧ ᱡᱚᱢ ᱠᱟᱜᱼᱟ᱾ ᱛᱟ ᱢᱟᱱᱮ ᱤᱧ ᱴᱷᱤᱠᱟᱹ ᱩᱛᱟᱹᱨ ᱠᱮᱜᱼᱟ, ᱟᱨ ᱞᱟᱹᱭ ᱵᱟᱝ ᱦᱩᱭᱟᱢᱟ᱾ ᱪᱮᱫ ᱢᱟᱥᱮ? ᱱᱤᱛᱚᱜ ᱟᱢᱮᱢ ᱤᱫᱤᱭᱤᱧᱟ ᱟᱨ ᱤᱧ ᱫᱟᱠᱟ ᱱᱟᱦᱟᱜ ᱮᱢ ᱪᱚᱸᱫᱟ ᱦᱚᱪᱚᱧᱟ, ᱪᱮᱫᱟᱜ ᱥᱮ ᱤᱧ ᱦᱤᱞᱤ ᱢᱟ ᱧᱤᱨ ᱟᱠᱟᱱᱟᱭ ᱦᱚᱞᱟᱱᱚᱜ᱾ ᱫᱟᱠᱟᱢ ᱪᱚᱸᱫᱟ ᱦᱚᱪᱚ ᱢᱮ᱾ ᱚᱱᱟ ᱪᱷᱟᱲᱟ ᱟᱨ ᱪᱮᱫ ᱦᱚᱸ ᱱᱟᱦᱟᱜ ᱵᱟᱝᱟ, ᱟᱢ ᱚᱱᱟ ᱠᱷᱟᱹᱛᱤᱨ ᱜᱮᱢ ᱦᱚᱦᱚᱣᱟᱹᱧ ᱠᱟᱱᱟ᱾ ᱟᱢ ᱜᱮᱢ ᱞᱟᱹᱭ ᱠᱮᱫ ᱤᱧᱟᱹᱜ ᱢᱚᱱᱮ ᱵᱷᱤᱛᱤᱨ ᱨᱮ ᱵᱚᱞᱚ ᱞᱮᱱᱟ᱾ ᱮ, ᱫᱟᱠᱟᱧ ᱪᱚᱸᱫᱟ ᱦᱚᱪᱚ ᱢᱮ ᱥᱮ, ᱟᱨ ᱪᱮᱫ ᱠᱟᱹᱢᱤᱧ ᱮᱢᱟᱢᱟ? ᱭᱟ, ᱟᱸᱡᱚᱢ ᱛᱤᱧ ᱢᱮ, ᱤᱧ ᱪᱮᱫ ᱤᱧ ᱞᱟᱹᱭᱮᱜᱼᱟ᱾ ᱟᱪᱪᱷᱟ, ᱴᱷᱤᱠ ᱜᱮᱭᱟ, ᱢᱟ ᱞᱟᱹᱭ ᱢᱮ ᱢᱟ᱾ ᱟᱪᱪᱷᱟ, ᱞᱟᱜᱮ ᱞᱟᱹᱭ ᱢᱮ, ᱟᱨ ᱵᱟᱝᱠᱷᱟᱱ ᱟᱸᱡᱚᱢ ᱢᱮ᱾ ᱥᱟᱦᱟ ᱦᱟᱛᱟᱲ ᱟᱪᱪᱷᱟ, ᱢᱮ᱾ ᱫᱚᱝ ᱮᱱᱮᱡ ᱡᱚᱠᱷᱟ ᱞᱟᱝ ᱪᱟᱞᱟᱣᱮᱱᱟ ᱥᱟᱶᱛᱮ, ᱦᱮᱸ? ᱡᱤᱞ ᱫᱟᱠᱟ ᱦᱤᱞᱳᱜ ᱦᱚᱸᱧ ᱦᱚᱦᱚᱣᱟᱫ ᱢᱮᱛᱮᱧ ᱡᱚᱢ ᱦᱚᱪᱚ ᱠᱮᱫ ᱡᱚᱢ ᱦᱚᱪᱚ ᱠᱤᱫᱤᱧᱟ᱾ ᱱᱤᱛ ᱡᱚᱠᱷᱚᱱ ᱤᱧ ᱚᱵᱷᱟᱵ ᱨᱮ, ᱚᱥᱩᱵᱤᱫᱷᱟ ᱨᱤᱧ ᱯᱟᱲᱟᱣ ᱟᱠᱟᱱᱟ, ᱟᱢ ᱪᱮᱫᱟᱜ ᱭᱟ ᱵᱟᱢ ᱦᱤᱡᱩᱜ ᱠᱟᱱᱟ ᱤᱧ ᱥᱩᱨ ᱛᱮ? ᱭᱟ, ᱜᱚᱲᱚ ᱫᱚᱧ ᱜᱚᱲᱚᱣᱟᱢ ᱜᱮᱭᱟ ᱫᱚ, ᱟᱫᱚ ᱠᱚᱢ ᱥᱮ ᱠᱚᱢ ᱱᱚᱰᱮ ᱨᱚᱯᱚᱲ ᱠᱟᱱᱟᱞᱤᱧ᱾ ᱭᱟ, ᱜᱟᱯᱟ ᱛᱟᱹᱱᱤᱡ ᱨᱚᱯᱚᱲ ᱵᱮᱱ, ᱦᱟᱯᱮ ᱩᱱᱤᱧ ᱵᱩᱡᱷᱟᱹᱣᱮᱭᱟ᱾ ᱵᱟᱝ, ᱟᱹᱞᱤᱧ ᱫᱚ ᱜᱟᱯᱟ ᱫᱚ ᱵᱟᱹᱞᱤᱧ ᱨᱚᱯᱚᱲ ᱫᱟ, ᱤᱧ ᱫᱚ ᱴᱟᱭᱤᱢ ᱵᱟᱹᱪᱩᱜ ᱛᱤᱧᱟ, ᱛᱮᱦᱮᱧ ᱜᱤᱧ ᱧᱮᱞᱮᱜᱼᱟᱢ? ᱦᱟᱯᱮ, ᱤᱧᱤᱧ ᱵᱩᱡᱷᱟᱹᱣ ᱫᱟᱲᱮᱭᱟᱜ ᱠᱟᱱᱟ ᱟᱢᱟᱜ ᱠᱟᱛᱷᱟ᱾ ᱭᱟ, ᱠᱟᱛᱷᱟ ᱫᱚ ᱦᱩᱭᱩᱜ ᱠᱟᱱᱟ, ᱤᱧᱟᱹᱜ ᱯᱚᱨᱤᱥᱛᱷᱤᱛᱤ ᱵᱩᱡᱷᱟᱹᱣ ᱢᱮ᱾ ᱦᱚᱞᱟ ᱫᱟᱠᱟ ᱵᱟᱹᱧ ᱡᱚᱢ ᱠᱟᱜᱼᱟ, ᱛᱮᱦᱮᱧ ᱵᱟᱹᱧ ᱡᱚᱢ, ᱭᱟ, ᱤᱧ ᱫᱚᱢ ᱜᱚᱡ ᱦᱚᱪᱚᱧᱟ ᱥᱮ ᱪᱮᱫ? ᱛᱟ ᱢᱟᱱᱮ ᱫᱚ ᱟᱹᱞᱤᱧ ᱵᱟᱱᱟ ᱦᱚᱲ ᱪᱟᱞᱟᱣ ᱠᱟᱛᱮ ᱟᱢᱟᱜ ᱚᱲᱟᱜ ᱨᱮ ᱫᱟᱠᱟ ᱩᱛᱩ ᱞᱤᱧ ᱪᱚᱸᱫᱟ ᱟᱢᱟ? ᱚᱱᱟ ᱫᱚ ᱵᱟᱝᱟ, ᱠᱟᱛᱷᱟᱴᱟ ᱦᱩᱭᱩᱜ ᱠᱟᱱᱟ ᱡᱮ ᱟᱢ ᱦᱤᱞᱤ ᱡᱮ ᱩᱴᱷᱟᱹᱣ ᱟᱠᱟᱱ ᱫᱚᱭ ᱚᱲᱟᱜ ᱛᱮ᱾ ᱟᱠᱚ ᱚᱲᱟᱜ ᱧᱤᱨ ᱟᱠᱚ ᱚᱲᱟᱜ ᱮ ᱧᱤᱨ ᱟᱠᱟᱱᱟᱭ᱾ ᱦᱚᱸ᱾ ᱫᱟᱞ ᱛᱚᱞ ᱵᱟᱝ, ᱩᱱᱤ ᱢᱚᱱᱮ ᱢᱚᱱᱮ ᱛᱮ ᱩᱴᱷᱟᱹᱣ᱾ ᱢᱚᱱᱮ ᱢᱚᱱᱮ ᱛᱮ ᱧᱤᱨ ᱟᱠᱟᱱᱟ ᱩᱱᱤ᱾ ᱦᱳᱭ᱾ ᱯᱟᱸᱡᱟ ᱞᱟᱝ ᱪᱟᱞᱟᱜᱼᱟ᱾ ᱟᱢ ᱢᱟᱧ ᱵᱟᱲᱟᱭ ᱜᱮᱭᱟ, ᱠᱟᱛᱷᱟ ᱫᱚᱢᱮ ᱜᱟᱱ ᱫᱟᱲᱮᱭᱟᱜᱼᱟ, ᱢᱟᱱᱮ ᱨᱚᱯᱚᱲ ᱠᱚ ᱯᱩᱨᱟᱹ ᱮᱠᱥᱯᱟᱨᱴ᱾ ᱧᱮᱞ ᱢᱮ, ᱠᱤᱲᱟᱹ ᱵᱟᱢ ᱮᱢᱟᱹᱧ ᱠᱟᱱᱟ᱾ ᱵᱟᱝᱟ, ᱠᱤᱲᱟᱹ ᱫᱚ ᱵᱟᱝ, ᱠᱤᱲᱟᱹ ᱫᱚ ᱵᱟᱝ, ᱵᱮᱥ ᱠᱟᱛᱷᱟ᱾ ᱭᱟ, ᱩᱱᱤ ᱡᱚ ᱦᱚᱧᱦᱟᱨᱤᱧ ᱦᱮᱱᱟᱭᱟ, ᱩᱱᱤᱢ ᱵᱚᱛᱚᱨᱟᱭ ᱠᱟᱱᱟ? ᱵᱟᱝᱟ, ᱩᱱᱤ ᱫᱚ ᱵᱟᱹᱧ ᱵᱚᱛᱚᱨᱟᱭᱟ᱾ ᱩᱱᱤ ᱠᱚᱫᱚ ᱟᱞᱚᱢ ᱩᱱᱤ ᱫᱚ ᱵᱟᱹᱧ ᱵᱚᱛᱚᱨᱟᱭᱟ᱾ ᱭᱟ, ᱩᱱᱤ ᱫᱚ ᱪᱮᱫ ᱦᱚᱸ ᱵᱟᱝᱟ, ᱩᱱᱤ ᱫᱚ ᱟᱢ ᱫᱚ ᱱᱟᱥᱮᱱᱟᱜ, ᱟᱢᱤᱡ ᱢᱟ ᱥᱟᱸᱜᱟᱛ ᱠᱚᱲᱟᱭ ᱦᱩᱭᱩᱜᱼᱟ, ᱱᱟᱥᱮᱱᱟᱜ ᱨᱚᱯᱚᱲ ᱛᱮᱜᱮ ᱦᱟᱸᱜ ᱩᱱᱤ ᱫᱚ ᱯᱩᱨᱟᱹᱯᱩᱨᱤ ᱢᱩᱦᱱᱤ ᱩᱛᱟᱹᱨ᱾ ᱩᱱᱤ ᱢᱟᱧ ᱢᱩᱦᱱᱤ ᱫᱟᱲᱮᱭᱟᱭ ᱜᱮᱭᱟ᱾ ᱟᱫᱚ ᱛᱚᱵᱮ ᱪᱟᱞᱟᱣ ᱦᱩᱭᱩᱜᱼᱟ ᱥᱮ ᱪᱮᱫ? ᱪᱟᱞᱟᱜ ᱟᱞᱟᱝ, ᱯᱟᱸᱡᱟ ᱟᱹᱜᱩᱭᱟᱞᱟᱝ᱾ ᱭᱟ, 2 ᱢᱤᱱᱤᱴ ᱨᱮᱱᱟᱜ ᱠᱟᱹᱢᱤ, ᱚᱱᱮ ᱞᱟᱝ ᱪᱟᱞᱟᱜᱼᱟ᱾ ᱰᱟᱭᱨᱮᱠᱴ ᱟᱢ ᱢᱟ ᱦᱟᱱᱟ ᱱᱟᱣᱟᱢ ᱨᱚᱯᱚᱲ ᱫᱟᱲᱮᱭᱟᱜᱼᱟ᱾ ᱨᱚᱯᱚᱲ ᱫᱟᱲᱮᱭᱟᱜᱼᱟ᱾ ᱦᱟᱱᱟ ᱱᱟᱣᱟ ᱨᱚᱯᱚᱲ ᱢᱮ, ᱰᱟᱭᱨᱮᱠᱴ ᱥᱟᱵᱮᱭᱟᱞᱟᱝ, ᱟᱹᱜᱩᱭᱟᱞᱟᱝ ᱥᱟᱸᱜᱮ ᱥᱟᱝ᱾ ᱟᱫᱚ ᱱᱩᱭ ᱫᱚ ᱛᱚᱵᱮ ᱱᱚᱰᱮᱧ ᱦᱚᱦᱚ ᱟᱠᱟᱫᱮ ᱫᱚ, ᱱᱩᱭᱟᱜ ᱚᱵᱚᱥᱛᱟ? ᱱᱩᱭ ᱟᱢ ᱚᱲᱟᱜ ᱪᱟᱞᱟᱜ᱾ ᱤᱧ ᱫᱚ ᱵᱟᱝ ᱟᱹᱛᱤᱧᱟ, ᱛᱮᱦᱮᱧ ᱦᱮᱡ ᱠᱟᱱᱟ, ᱛᱮᱦᱮᱧ ᱜᱮᱞᱤᱧ ᱨᱚᱯᱚᱲᱚᱜᱼᱟ ᱟᱹᱞᱤᱧ ᱫᱚ᱾ ᱢᱟᱱᱮ ᱚᱲᱟᱜ ᱱᱤᱛ ᱵᱟᱢ ᱨᱩᱣᱟᱹᱲᱟ? ᱵᱟᱝ᱾ ᱧᱮᱞ ᱢᱮ᱾ ᱫᱷᱤᱱᱟᱹᱝ ᱠᱚ ᱥᱮᱫ ᱮᱢ ᱨᱩᱣᱟᱹᱲᱟ? ᱦᱮᱸ, ᱫᱷᱤᱱᱟᱹᱝ ᱠᱚ ᱥᱮᱫ ᱫᱚᱧ ᱨᱩᱣᱟᱹᱲᱟ᱾ ᱫᱷᱤᱱᱟᱹᱝ ᱠᱚ ᱥᱮᱫ ᱮᱢ ᱨᱩᱣᱟᱹᱲᱟ᱾ ᱢᱤᱫᱴᱟᱝ ᱞᱟᱝ ᱠᱟᱹᱢᱤᱭᱟ᱾ ᱪᱮᱫ ᱞᱟᱝ ᱠᱟᱹᱢᱤᱭᱟ? ᱱᱩᱭ ᱟᱞᱮ ᱚᱲᱟᱜ ᱨᱮᱢᱟ ᱚᱠᱚᱭ ᱦᱚᱸ ᱵᱟᱹᱱᱩᱜ ᱠᱚᱣᱟ᱾ ᱟᱢ ᱫᱚ ᱟᱞᱮ ᱚᱲᱟᱜ ᱨᱮ ᱛᱟᱦᱮᱸ ᱦᱟᱛᱟᱲᱚᱜ ᱢᱮ᱾ ᱪᱮᱫ ᱦᱚᱸ ᱵᱟᱝᱟ, ᱟᱢ ᱚᱸᱰᱮ ᱯᱟᱨᱠᱚᱢ ᱨᱮ ᱜᱤᱛᱤᱡ ᱦᱟᱛᱟᱲᱚᱜ ᱢᱮ, ᱵᱟᱠᱷᱟᱡ ᱟᱹᱞᱤᱧ ᱞᱤᱧ ᱪᱟᱞᱟᱜᱼᱟ, ᱥᱟᱸᱜᱮ ᱥᱟᱝ ᱞᱤᱧ ᱦᱤᱡᱩᱜᱼᱟ᱾ ᱵᱩᱡᱷᱟᱹᱣ? ᱚᱠᱟ ᱛᱮᱵᱤᱱ ᱪᱟᱞᱟᱜᱼᱟ? ᱚᱱᱮ ᱢᱟᱱᱮ ᱵᱩᱡᱷᱟᱹᱣ ᱢᱮ᱾ ᱤᱧ ᱦᱤᱞᱤ ᱧᱤᱨ ᱟᱠᱟᱱᱟᱭ᱾ ᱦᱳᱭ᱾ ᱤᱧ ᱦᱤᱞᱤ ᱟᱠᱚ ᱚᱲᱟᱜ ᱧᱤᱨ ᱟᱠᱟᱱᱟᱭ, ᱪᱮᱫ ᱠᱚᱪᱚ ᱚᱱᱠᱟ ᱚᱲᱟᱜ ᱨᱮᱱᱟᱜ ᱯᱨᱚᱵᱞᱮᱢ ᱤᱫᱤ ᱠᱟᱛᱮ ᱧᱤᱨ ᱟᱠᱟᱱᱟᱭ᱾ ᱦᱳᱭ᱾ ᱟᱫᱚ ᱵᱷᱩᱣᱟᱹ ᱫᱚ ᱱᱤᱛᱚᱜ ᱫᱟᱠᱟ ᱦᱚᱸ ᱵᱟᱭ ᱡᱚᱢ ᱟᱠᱟᱫᱟ᱾ ᱠᱷᱟᱨᱟᱯ ᱫᱟᱠᱟ᱾ ᱟᱸᱡᱚᱢ ᱠᱮᱜ ᱟᱢ, ᱫᱟᱠᱟ ᱦᱚᱸ ᱵᱟᱭ ᱡᱚᱢ ᱛᱟᱦᱮᱸ, ᱤᱧ ᱚᱦᱚᱝ ᱵᱟᱲᱟ ᱠᱮᱜ ᱤᱧ, ᱵᱟᱹᱧ ᱡᱩᱞ ᱦᱚᱪᱚ ᱞᱮᱫᱼᱟ ᱥᱮ᱾ ᱚᱱᱟ ᱠᱷᱟᱹᱛᱤᱨ ᱟᱫᱚ ᱟᱹᱞᱤᱧ ᱡᱚᱴᱟ ᱠᱟᱛᱮ ᱞᱤᱧ ᱪᱟᱞᱟᱜᱼᱟ ᱟᱠᱚ ᱚᱲᱟᱜ᱾ ᱢᱟᱱᱮ ᱤᱧ ᱦᱤᱞᱤ ᱛᱟᱠᱚ ᱚᱲᱟᱜ ᱞᱤᱧ ᱪᱟᱞᱟᱜᱼᱟ᱾ ᱟᱨ ᱤᱧ ᱦᱤᱞᱤ ᱞᱤᱧ ᱯᱟᱸᱡᱟ ᱟᱹᱜᱩᱭᱟ᱾ ᱤᱱᱟᱹᱜ ᱫᱷᱟᱹᱵᱤᱡ ᱟᱢ ᱩᱱᱠᱩ ᱵᱷᱩᱣᱟᱹ ᱫᱟ ᱛᱟᱠᱚ ᱚᱲᱟᱜ ᱨᱮ ᱛᱟᱦᱮᱸ ᱦᱟᱛᱟᱲ ᱢᱮ᱾ ᱦᱳᱭ᱾ ᱤᱱᱟᱹ ᱯᱚᱨᱮ ᱤᱧ ᱛᱮᱫ ᱠᱟᱹᱢᱤ ᱟᱞᱚᱵᱤᱱ ᱵᱷᱮᱡᱟ᱾ ᱵᱟᱝᱟ, ᱠᱟᱹᱢᱤ ᱠᱚᱫᱚ ᱵᱟᱝ᱾ ᱟᱢ ᱠᱷᱟᱹᱞᱤ ᱯᱟᱨᱠᱚᱢ ᱨᱮ ᱜᱤᱛᱤᱡ ᱠᱚᱜ ᱢᱮ᱾ ᱦᱳᱭ᱾ ᱟᱹᱞᱤᱧ ᱞᱤᱧ ᱥᱮᱱᱚᱜᱼᱟ, ᱟᱹᱞᱤᱧ ᱥᱟᱸᱜᱮ ᱥᱟᱝ ᱞᱤᱧ ᱨᱩᱣᱟᱹᱲ ᱦᱤᱡᱩᱜᱼᱟ᱾ ᱠᱟᱛᱷᱟ ᱞᱤᱧ ᱮᱢ ᱠᱮᱜᱼᱟ, ᱠᱟᱛᱷᱟ ᱞᱤᱧ ᱫᱚᱦᱚᱭᱟ᱾ ᱟᱪᱪᱷᱟ, ᱛᱚᱵᱮ ᱵᱚ ᱪᱟᱞᱟᱣ ᱪᱟᱞᱟᱣ ᱩᱛᱟᱹᱨ᱾ ᱫᱮᱞᱟ᱾ ᱪᱚᱞᱚ, ᱟᱢ ᱟᱞᱮ ᱚᱲᱟᱜ ᱨᱮ ᱛᱟᱦᱮᱸ ᱦᱟᱛᱟᱲᱚᱜ ᱢᱮ, ᱚᱸᱰᱮ ᱠᱷᱚᱡ ᱟᱹᱞᱤᱧ ᱦᱟᱸᱜ ᱞᱤᱧ ᱪᱟᱞᱟᱜᱼᱟ, ᱦᱮᱸ? ᱦᱩᱭᱱᱟ? ᱫᱮᱞᱟ ᱵᱚ᱾ ᱪᱚᱞᱚ, ᱪᱚᱞᱚ ᱵᱚ᱾ ᱵᱩᱡᱷᱟᱹᱣ ᱠᱮᱫᱟᱢ ᱵᱷᱩᱣᱟᱹ ᱫᱟ? ᱦᱮᱸ᱾ ᱚᱲᱟᱜ ᱨᱮᱢᱟ ᱛᱟᱞᱟᱝ ᱠᱟᱹᱢᱤ ᱢᱟ ᱵᱟᱝ᱾ ᱵᱟᱝᱟ, ᱵᱟᱝᱟ᱾ ᱥᱟᱸᱜᱟᱛ ᱫᱚ ᱚᱲᱟᱜ ᱥᱮᱱᱮ ᱵᱚᱞᱚ ᱦᱟᱛᱟᱲᱚᱜ ᱢᱟ᱾ ᱟᱪᱪᱷᱟ᱾ ᱟᱞᱟᱝ ᱫᱚ ᱥᱚᱡᱷᱮ ᱪᱚᱞᱚ ᱞᱟᱝ ᱪᱟᱞᱟᱜᱼᱟ ᱛᱚᱵᱮ᱾ ᱦᱳᱭ, ᱫᱩ, ᱫᱩ, ᱟᱢ ᱚᱱᱮ ᱚᱱᱠᱟ ᱞᱤᱧ ᱞᱟᱹᱭᱟᱫ ᱢᱮᱭᱟ, ᱦᱮᱸ? ᱟᱢ ᱜᱤᱛᱤᱡ ᱦᱟᱛᱟᱲᱚᱜ ᱢᱮ, ᱟᱹᱞᱤᱧ ᱦᱟᱸᱜ ᱞᱤᱧ ᱥᱟᱸᱜᱮ ᱥᱟᱝ ᱞᱤᱧ ᱨᱩᱣᱟᱹᱲ ᱦᱤᱡᱩᱜᱼᱟ᱾ ᱦᱩᱭᱱᱟ? ᱢᱤᱫ ᱰᱚᱸᱰᱮᱠ ᱠᱷᱟᱱ ᱜᱮᱞᱤᱧ ᱦᱤᱡᱩᱜ ᱠᱟᱱᱟ᱾ ᱪᱟᱞᱟᱜ ᱢᱮ, ᱫᱩ, ᱪᱟᱞᱟᱜ ᱢᱮ᱾ ᱢᱟ, ᱦᱮᱸ? ᱢᱟ᱾ ᱥᱟᱸᱜᱮ ᱥᱟᱝ ᱞᱤᱧ ᱨᱩᱣᱟᱹᱲ ᱦᱤᱡᱩᱜᱼᱟ, ᱦᱮᱸ? ᱦᱮᱸ, ᱥᱮᱱᱚᱜ ᱟᱞᱟᱝ᱾ ᱪᱚᱞᱚ ᱞᱟᱝ᱾ ᱪᱚᱞᱚ᱾ ᱪᱮᱫ ᱭᱟ, ᱪᱮᱫ ᱭᱟ, ᱛᱤᱸᱜᱩ ᱫᱟᱨᱟᱢ ᱮᱱ ᱫᱚ? ᱟᱸᱡᱚᱢ ᱢᱮ᱾ ᱦᱮᱸ᱾ ᱫᱩ, ᱟᱢ ᱛᱟᱞᱟᱝ ᱵᱚᱞᱚᱱ ᱢᱮ ᱫᱩ᱾ ᱤᱧ ᱱᱚᱰᱮ ᱠᱷᱚᱱᱤᱧ ᱠᱚᱭᱚᱜᱮᱫ ᱢᱮᱭᱟ᱾ ᱦᱟᱯᱮ᱾ ᱭᱟ, ᱟᱢᱮᱢ ᱢᱟᱲᱟᱝ ᱮᱱᱟ, ᱦᱟᱸᱰᱮ ᱢᱟᱢ ᱞᱟᱹᱭ ᱠᱮᱜᱼᱟ, ᱟᱢ ᱦᱟᱸᱜ ᱮᱢ ᱵᱚᱞᱚᱱᱟ, ᱱᱤᱛ ᱫᱮᱭᱟ ᱪᱮᱫᱟᱜ ᱮᱢ ᱯᱟᱹᱪᱷᱞᱟᱹᱜ ᱠᱟᱱᱟ? ᱧᱮᱞ ᱢᱮ, ᱵᱷᱤᱛᱤᱨ ᱨᱮ ᱟᱢ ᱵᱟᱹᱦᱩ ᱢᱮᱱᱟᱭ ᱛᱟᱞᱟᱝ, ᱤᱧ ᱵᱟᱹᱦᱩ ᱫᱚ ᱱᱟᱦᱟᱜ ᱵᱟᱝᱟ᱾ ᱦᱮᱸ᱾ ᱫᱩ, ᱡᱟᱦᱟᱱᱟᱜ ᱚᱥᱩᱵᱤᱫᱷᱟ ᱠᱤᱱ ᱤᱧ ᱢᱮᱱᱟᱹᱧᱟ᱾ ᱫᱩ᱾ ᱠᱟᱛᱷᱟ ᱢᱟ ᱟᱢ ᱜᱮᱭᱟᱢ ᱜᱟᱱ ᱫᱟᱲᱮᱭᱟᱜ ᱛᱟᱞᱟᱝ ᱫᱚ᱾ ᱭᱟ, ᱴᱷᱤᱠ ᱜᱮᱭᱟ, ᱵᱩᱡᱷᱟᱹᱣ ᱥᱮ? ᱦᱮᱸ᱾ ᱫᱚᱢᱮ ᱵᱚᱛᱚᱨ ᱜᱤᱧ ᱵᱩᱡᱷᱟᱹᱣᱮᱫᱼᱟ, ᱢᱟᱱᱮ ᱟᱢ ᱦᱚᱧᱦᱟᱨ ᱢᱮ, ᱢᱟᱱᱮ ᱥᱟᱸᱜᱟᱛ ᱠᱚᱲᱟ᱾ ᱦᱳᱭ᱾ ᱠᱷᱩᱵ ᱨᱟᱹᱜᱤ ᱭᱟᱭ ᱥᱮ, ᱫᱚᱢᱮ ᱵᱚᱛᱚᱨ ᱜᱤᱧ ᱩᱱᱤᱭᱟᱜ ᱨᱟᱹᱜᱤ ᱵᱚᱛᱚᱨ ᱛᱮ ᱵᱟᱢ ᱪᱟᱞᱟᱜ ᱠᱟᱱᱟ, ᱢᱟᱱᱮᱢ ᱵᱷᱟᱹᱵᱤᱭᱮᱫᱼᱟ ᱫᱟᱞ ᱢᱮ᱾ ᱭᱟ, ᱫᱟᱞ ᱮᱢᱟᱱᱤᱧᱟ ᱵᱟᱠᱷᱟᱱ ᱩᱱᱤ ᱫᱚ ᱨᱳᱜᱟ ᱢᱚᱨᱟ ᱦᱚᱲ᱾ ᱠᱟᱛᱷᱟ ᱛᱮᱜᱮ ᱵᱟᱜᱟᱭ ᱢᱮ, ᱪᱤᱠᱟᱹᱛᱮ ᱫᱟᱞ ᱢᱮ? ᱟᱸᱡᱚᱢ ᱢᱮ ᱛᱟᱞᱟᱝ᱾ ᱟᱫᱚ ᱟᱢ ᱪᱟᱞᱟᱜ ᱢᱮ ᱛᱚ᱾ ᱵᱟᱝᱟ ᱭᱟ, ᱫᱩ ᱟᱢ ᱜᱮ ᱛᱟᱞᱟᱝ ᱪᱟᱞᱟᱜ ᱢᱮ, ᱟᱢ ᱵᱟᱹᱦᱩ ᱵᱷᱤᱛᱤᱨ ᱨᱮᱫᱚ ᱢᱮᱱᱟᱭᱟ᱾ ᱟᱯᱮᱭᱟ, ᱟᱢ ᱜᱮ ᱪᱟᱞᱟᱜ ᱢᱮ᱾ ᱟᱸᱡᱚᱢ ᱢᱮ, ᱠᱟᱛᱷᱟ ᱟᱸᱡᱚᱢ ᱢᱮ᱾ ᱟᱢᱮᱢ ᱵᱚᱞᱚᱱ ᱢᱟ᱾ ᱵᱚᱞᱚᱱᱟᱹᱧ᱾ ᱵᱚᱞᱚᱭᱮᱱ ᱯᱚᱨᱮ ᱵᱮᱥ ᱵᱮᱥ ᱛᱮ ᱨᱚᱯᱚᱲ ᱢᱮ᱾ ᱦᱮᱸ᱾ ᱦᱮᱸ? ᱵᱮᱥ ᱵᱮᱥ ᱛᱮ ᱨᱚᱯᱚᱲᱟ᱾ ᱵᱮᱥ ᱵᱮᱥ ᱛᱮ ᱨᱚᱯᱚᱲ ᱢᱮ᱾ ᱦᱮᱸ᱾ ᱦᱟᱱᱟ ᱱᱟᱣᱟ ᱠᱟᱛᱷᱟ ᱟᱞᱚᱢ ᱞᱟᱹᱭᱟ᱾ ᱵᱟᱹᱧ ᱞᱟᱹᱭᱟ᱾ ᱦᱮᱸ? ᱦᱮᱸ᱾ ᱡᱟᱦᱟᱱᱟᱜ ᱜᱮ ᱦᱟᱸᱜ ᱠᱚ ᱢᱮᱛᱟᱜ ᱢᱮ᱾ ᱴᱷᱤᱠ ᱜᱮᱭᱟ᱾ ᱦᱮᱡ ᱠᱟᱛᱮ ᱱᱟᱦᱟᱜ ᱤᱧ ᱞᱟᱹᱭᱟᱹᱧ ᱢᱮ, ᱤᱧ ᱱᱚᱰᱮᱧ ᱛᱤᱸᱜᱩ ᱠᱚᱜᱼᱟ᱾ ᱵᱟᱝ, ᱚᱱᱟ ᱠᱟᱹᱢᱤ ᱜᱮ ᱡᱩᱫᱤ ᱟᱢᱤᱧ ᱛᱟᱺᱜᱤ ᱠᱟᱢᱟ ᱱᱚᱰᱮ, ᱟᱢᱮᱢ ᱦᱤᱡᱩᱜᱼᱟ, ᱯᱩᱨᱟᱹ ᱠᱟᱛᱷᱟ ᱯᱷᱟᱭᱱᱟᱞ ᱠᱟᱛᱮ ᱦᱤᱡᱩᱜ ᱢᱮ, ᱤᱱᱟᱹ ᱯᱚᱨᱮ ᱡᱟᱦᱟᱱᱟᱜ ᱮᱴᱠᱮᱴᱚᱬᱮ ᱦᱩᱭᱩᱜᱼᱟ, ᱤᱧ ᱦᱟᱸᱜ ᱤᱧ ᱪᱟᱞᱟᱜᱼᱟ᱾ ᱤᱱᱟᱹ ᱠᱷᱟᱱ ᱤᱧ ᱢᱟᱧ ᱪᱟᱞᱟᱜᱼᱟ, ᱱᱚᱰᱮ ᱥᱟᱯᱲᱟᱣ ᱨᱤᱧ ᱛᱟᱦᱮᱱᱟ᱾ ᱵᱟᱝᱟ, ᱟᱢ ᱪᱟᱞᱟᱣ ᱠᱟᱛᱮ ᱟᱢ ᱠᱟᱛᱷᱟ ᱦᱤᱡᱩᱜ ᱢᱮᱥᱮ, ᱤᱧ ᱦᱟᱸᱜ ᱱᱚᱰᱮ ᱯᱩᱨᱟᱹᱧ ᱛᱤᱸᱜᱩ ᱠᱚᱜ ᱠᱟᱱ ᱛᱟᱞᱟᱝ᱾ ᱱᱚᱰᱮ ᱪᱮᱫ ᱮᱢ ᱪᱤᱠᱟᱹᱭᱟ? ᱵᱟᱝ, ᱟᱢ ᱚᱸᱰᱮ ᱠᱟᱛᱷᱟ ᱱᱟᱣᱟ ᱡᱟᱭᱜᱟ ᱵᱟᱢ ᱦᱮᱡ ᱵᱟᱲᱟ ᱟᱠᱟᱱᱟ, ᱱᱚᱰᱮ ᱪᱤᱞᱤ ᱠᱚ ᱵᱤᱧ ᱠᱚᱠᱚ ᱥᱚᱜᱟᱜ ᱟᱢᱟ, ᱪᱤᱞᱤ ᱠᱚᱠᱚ ᱪᱤᱠᱟᱹ ᱢᱮᱭᱟ, ᱟᱢ ᱵᱟᱢ ᱵᱟᱲᱟᱭᱟ᱾ ᱟᱨᱦᱚᱸ ᱱᱚᱣᱟ ᱵᱤᱨ ᱫᱷᱟᱨᱮ ᱜᱮ ᱟᱨᱦᱚᱸ ᱦᱟᱹᱛᱤ ᱠᱚᱠᱚ ᱦᱤᱡᱩᱜᱼᱟ, ᱟᱢ ᱵᱟᱢ ᱴᱷᱤᱠᱟᱹ ᱫᱟᱲᱮᱭᱟᱜᱼᱟ᱾ ᱵᱩᱡᱷᱟᱹᱣ ᱠᱮᱜᱼᱟᱢ? ᱫᱤᱱ ᱵᱮᱲᱟ ᱦᱚᱸ ᱱᱚᱛᱮ ᱫᱚ ᱦᱟᱹᱛᱤ ᱠᱚ ᱚᱰᱚᱠᱚᱜ ᱜᱮᱭᱟ᱾ ᱟᱢᱮᱢ ᱵᱚᱛᱚᱨᱚᱜᱼᱟ ᱱᱚᱰᱮ, ᱟᱢ ᱪᱟᱞᱟᱜ ᱢᱮ ᱛᱚ, ᱤᱧ ᱱᱚᱰᱮ ᱦᱤᱱᱟᱹᱧᱟ, ᱟᱢ ᱪᱟᱞᱟᱜ ᱢᱮ᱾ ᱵᱟᱹᱧ ᱪᱤᱠᱟᱹᱜᱼᱟ ᱛᱚ? ᱵᱟᱢ ᱪᱤᱠᱟᱹᱜᱼᱟ, ᱵᱟᱢ ᱪᱤᱠᱟᱹᱜᱼᱟ᱾ ᱟᱪᱪᱷᱟ, ᱵᱟᱭ ᱫᱟᱞᱤᱧᱟ ᱛᱚ? ᱵᱟᱭ ᱫᱟᱞᱤᱧᱟ ᱛᱚ? ᱜᱮᱨᱮᱱᱴᱤᱧ ᱮᱢᱟᱢ ᱠᱟᱱᱟ, ᱚᱱᱟ ᱜᱮᱨᱮᱱᱴᱤ ᱤᱧᱤᱧ ᱮᱢᱟᱜ ᱢᱮᱭᱟ᱾ ᱟᱢ ᱪᱟᱞᱟᱜ ᱢᱮ, ᱡᱟᱦᱟᱱᱟᱜ ᱮᱴᱠᱮᱴᱚᱬᱮ ᱦᱩᱭᱩᱜᱼᱟ, ᱤᱧ ᱦᱤᱱᱟᱹᱧᱟ᱾ ᱟᱪᱪᱷᱟ, ᱭᱟ, ᱢᱟ᱾ ᱱᱩᱭ ᱵᱷᱩᱣᱟᱹ ᱛᱟᱦᱮᱱᱟᱭ ᱭᱟ, ᱟᱞᱚᱢ ᱵᱚᱛᱚᱨᱚᱜᱼᱟ᱾ ᱱᱩᱭ ᱵᱷᱩᱣᱟᱹ ᱫᱟ? ᱭᱟ, ᱱᱚᱰᱮ ᱫᱚ ᱵᱟᱝᱟ, ᱱᱚᱰᱮ ᱫᱚᱧ ᱫᱟᱞᱮᱜᱼᱟ, ᱱᱚᱣᱟ ᱫᱚ ᱠᱚᱲᱟᱢ ᱠᱟᱱ᱾ ᱟᱪᱪᱷᱟ, ᱴᱷᱤᱠ ᱜᱮᱭᱟ, ᱦᱮᱸ᱾ ᱡᱩᱫᱤ ᱚᱫᱷᱟᱭ ᱮᱢᱟᱱᱤᱧᱟ ᱠᱚ, ᱥᱤᱭᱳᱨ ᱤᱧ ᱦᱤᱱᱟᱹᱧᱟ᱾ ᱴᱷᱤᱠ᱾ ᱫᱩᱜ ᱢᱮ᱾ ᱴᱷᱤᱠ ᱜᱮᱭᱟ, ᱢᱟ, ᱦᱮᱸ᱾ ᱴᱷᱤᱠ ᱜᱮᱭᱟ᱾ ᱫᱩ᱾ ᱫᱩ, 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 ᱫᱩ᱾ ᱪᱟᱞᱟᱜ ᱢᱮ, ᱪᱟᱞᱟᱜ ᱢᱮ᱾ ᱱᱚᱣᱟ ᱴᱚᱴᱠᱚ ᱪᱮᱫ ᱞᱮᱠᱟᱱᱟ? ᱮᱨᱟ ᱛᱤᱧ ᱦᱚᱸ ᱚᱱᱠᱟᱱᱟ ᱥᱟᱞᱟ᱾ ᱭᱟ, ᱥᱟᱰᱮ ᱜᱮ ᱵᱟᱝ ᱥᱟᱰᱮ ᱠᱟᱱ ᱫᱚ, ᱮᱨᱟ ᱛᱤᱧ ᱚᱠᱟ ᱞᱮᱠᱟ ᱵᱚᱸᱜᱚᱨ ᱵᱚᱸᱜᱚᱨ ᱴᱚᱴᱠᱚ ᱚᱱᱠᱟ ᱵᱚᱸᱜᱚᱨ ᱵᱚᱸᱜᱚᱨ᱾ ᱥᱟᱰᱮ ᱡᱮᱛᱮᱢ ᱨᱚᱜᱽ ᱨᱮᱦᱚᱸ ᱚᱱᱠᱟ ᱦᱩᱭᱩᱜᱼᱟ, ᱡᱮᱛᱮ ᱮᱨᱟ ᱛᱤᱧ ᱡᱮᱛᱮᱢ ᱢᱮᱛᱟᱭ ᱨᱮᱦᱚᱸ ᱩᱱᱤ ᱦᱚᱸ ᱚᱱᱠᱟᱭ ᱵᱚᱸᱜᱚᱨ ᱵᱚᱸᱜᱚᱨ ᱜᱟᱱ ᱥᱟᱞᱟ᱾ ᱚᱱᱟ ᱴᱚᱴᱠᱚ ᱫᱚ ᱡᱟᱦᱟᱸ ᱠᱟᱱ ᱜᱮ᱾ ᱢᱤᱥᱨᱟ ᱛᱚᱨᱟ ᱦᱚᱲ ᱡᱩᱫᱤ ᱦᱮᱡ ᱟᱠᱟᱱᱟ, ᱟᱞᱮ ᱡᱟᱶᱟᱭ ᱦᱚᱸ ᱚᱱᱠᱟᱱ ᱜᱮᱭᱟ ᱥᱟᱞᱟ᱾ ᱚᱠᱟ ᱫᱩᱠᱮᱢ ᱥᱟᱢᱵᱲᱟᱣᱟ ᱢᱟᱥᱮ? ᱱᱚᱣᱟ ᱴᱚᱴᱠᱚ ᱟᱨ ᱡᱟᱶᱟᱭ, ᱮᱨᱟ, ᱨᱟᱹᱜᱤ ᱛᱤᱧ ᱵᱚᱦᱚᱜ ᱠᱷᱟᱨᱟᱯ ᱪᱟᱵᱟ ᱟᱠᱟᱱ ᱛᱤᱧᱟ ᱤᱧ ᱜᱟᱱ᱾ ᱛᱤ ᱨᱮᱜᱮᱧ ᱵᱩᱡᱷᱟᱹᱣᱮᱫᱼᱟ, ᱱᱚᱣᱟ ᱫᱚ ᱡᱟᱦᱟᱸᱭ ᱦᱤᱡᱩᱜᱼᱟ ᱢᱮᱱᱠᱷᱟᱱ ᱢᱟᱜ ᱜᱚᱡ ᱜᱮ ᱥᱟᱱᱟᱧ ᱠᱟᱱᱟ᱾ ᱟᱨ ᱴᱚᱴᱠᱚ ᱟᱞᱮ ᱰᱟᱹᱝᱨᱤ ᱠᱚ ᱛᱚᱞᱮᱫᱼᱟ, ᱥᱟᱰᱮ ᱦᱚᱸ ᱵᱟᱠᱚ ᱥᱟᱰᱮ ᱦᱚᱪᱚᱭᱮᱫᱼᱟ᱾ ᱚᱱᱟ ᱨᱟᱹᱜᱤ ᱛᱮ ᱤᱧ ᱦᱚᱸ ᱨᱟᱹᱜᱤ ᱜᱤᱧ ᱵᱩᱡᱷᱟᱹᱣᱮᱫᱼᱟ ᱤᱧ ᱫᱚ᱾ ᱞᱟᱹᱰᱩ ᱫᱮ, ᱞᱟᱹᱰᱩ ᱫᱮ, ᱞᱟᱹᱰᱩ ᱫᱮ᱾ ᱮ ᱵᱟᱵᱟ, ᱮᱱᱟᱝ ᱥᱮᱛᱟᱜ ᱞᱟᱹᱰᱩᱧ ᱠᱤᱨᱤᱧᱟᱫ ᱢᱮ ᱫᱚ᱾ ᱟᱭᱳ ᱱᱟᱜ ᱤᱧ ᱠᱚᱭᱟ ᱯᱩᱭᱥᱟᱹ, ᱵᱟᱲᱟᱭᱟᱢ? ᱰᱷᱮᱨ ᱧᱚᱜ ᱯᱩᱭᱥᱟᱹᱧ ᱠᱚᱭ ᱛᱮ ᱱᱟᱜ, ᱟᱫᱚ ᱫᱤᱱᱟᱹᱢ ᱯᱷᱩᱴᱤ ᱡᱚᱢ ᱪᱟᱞᱟᱜᱼᱟ, ᱵᱟᱲᱟᱭᱟᱢ, ᱦᱮᱸ? ᱴᱷᱤᱠ ᱜᱮᱭᱟ, ᱦᱟᱸᱰᱮ ᱪᱟᱞᱟᱣ ᱦᱟᱛᱟᱲᱚᱜ ᱢᱮ ᱫᱩ᱾ ᱟᱫᱚ ᱱᱟᱜ ᱤᱧ ᱦᱤᱡᱩᱜ ᱟᱹᱧ, ᱦᱮᱸ? ᱪᱮᱞᱟ ᱥᱟᱸᱜᱟᱛ, ᱪᱷᱩᱴᱟᱹᱣ ᱠᱟᱱ ᱛᱟᱞᱟᱝ ᱟᱢ? ᱦᱳᱭ, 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 ᱥᱟᱸᱜᱟᱛ᱾ ᱱᱚᱣᱟ ᱥᱟᱞᱟ ᱴᱚᱴᱠᱚ ᱜᱮ ᱵᱟᱝ ᱥᱟᱰᱮᱜ ᱠᱟᱱᱟ, ᱫᱤᱱ ᱜᱮ ᱨᱚᱜ, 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 ᱨᱚᱜ ᱛᱮᱜᱮ ᱵᱟᱝ ᱪᱟᱵᱟᱭᱮᱱᱟ᱾ ᱱᱚᱣᱟ ᱥᱟᱞᱟ ᱴᱚᱴᱠᱚ ᱵᱟᱝ ᱥᱟᱰᱮᱜ ᱠᱟᱱᱟ, ᱰᱟᱹᱝᱨᱤ ᱫᱤᱱ ᱛᱟᱞᱟᱝ ᱜᱩᱯᱤ ᱜᱩᱯᱤ ᱛᱮᱢ ᱞᱟᱸᱜᱟ ᱪᱟᱵᱟᱜᱼᱟ, ᱚᱠᱟᱨᱮᱢ ᱟᱸᱡᱚᱢ ᱠᱟᱱᱟ? ᱦᱳᱭ, ᱦᱳᱭ, ᱦᱳᱭ᱾ ᱟᱪᱪᱷᱟ, ᱵᱟᱝ, ᱱᱚᱣᱟ ᱦᱚᱸ ᱠᱟᱹᱢᱤ ᱫᱚᱨᱠᱟᱨ ᱠᱟᱱ ᱜᱮᱭᱟ ᱟᱫᱚ᱾ ᱦᱳᱭ, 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 ᱦᱳᱭ᱾ ᱟᱫᱚ ᱵᱟᱢ ᱠᱟᱹᱢᱤ ᱞᱮᱠᱷᱟᱱ ᱱᱚᱣᱟ ᱥᱟᱰᱮ ᱪᱮᱫ ᱞᱮᱠᱟᱛᱮ? ᱦᱳᱭ ᱛᱚ᱾ ᱟᱪᱪᱷᱟ, ᱢᱤᱫ ᱠᱟᱱ ᱛᱟᱞᱟᱝ᱾ ᱮ ᱜᱚ, ᱚᱠᱟᱨᱮ ᱢᱮᱱᱟᱜ ᱢᱟ ᱢᱮᱱᱛᱮ ᱥᱮ ᱵᱚᱠᱚᱢ ᱠᱚᱲᱟ ᱦᱮᱡ ᱠᱟᱱᱟ, ᱯᱟᱨᱠᱚᱢ ᱠᱟᱹᱴᱤᱡ ᱩᱰᱩᱠ ᱢᱮᱥᱮ ᱱᱚᱛᱮ ᱵᱟᱨᱦᱮ ᱥᱮᱱ᱾ ᱫᱩᱲᱩᱵ ᱟᱭ᱾ ᱮ, ᱥᱟᱸᱜᱟᱛ᱾ ᱦᱚᱸ, ᱛᱟᱞᱟᱝ᱾ ᱦᱚᱸ, ᱪᱚ᱾ ᱟᱢ ᱫᱚ ᱯᱟᱨᱠᱚᱢ ᱠᱚ ᱟᱹᱜᱩ ᱠᱮᱜᱼᱟ? ᱦᱳᱭ, ᱫᱮᱞᱟ᱾ ᱫᱩᱲᱩᱵ ᱠᱟᱛᱮ ᱜᱟᱯᱟᱞ ᱫᱮᱞᱟ, ᱢᱟᱨᱟᱣ ᱫᱮᱞᱟ, ᱦᱩᱭᱩᱜᱼᱟ᱾ ᱫᱮᱞᱟ᱾ ᱦᱚᱸ, ᱪᱚ᱾ ᱥᱟᱸᱜᱟᱛ᱾ ᱦᱚᱸ, ᱛᱟᱞᱟᱝ᱾ ᱭᱟ, ᱭᱟ, ᱩᱱᱫᱤᱱ ᱢᱟ ᱵᱟᱢ ᱦᱮᱡ ᱵᱟᱲᱟᱜ ᱛᱟᱞᱟᱝᱟ᱾ ᱟᱨ ᱛᱮᱦᱮᱧ ᱫᱚ ᱪᱮᱫ ᱢᱚᱱᱮ ᱛᱮᱢ ᱦᱮᱡ ᱟᱠᱟᱱ ᱛᱟᱞᱟᱝᱟ? ᱤᱱᱠᱟ ᱜᱮ ᱛᱟᱞᱟᱝ, ᱟᱫᱚ ᱪᱮᱫ ᱤᱧ ᱞᱟᱹᱭᱟ? ᱱᱚᱛᱮ ᱨᱮ ᱠᱟᱹᱢᱤ ᱛᱟᱦᱮᱸ ᱠᱟᱱᱟ᱾ ᱦᱳᱭ᱾ ᱦᱚᱸ, ᱦᱚᱸ, ᱴᱷᱤᱠ ᱜᱮᱭᱟ᱾ ᱟᱨ ᱮ ᱜᱚ, ᱫᱮᱥᱮ ᱫᱚᱠᱛᱟ ᱠᱟᱹᱴᱤᱡ ᱟᱹᱜᱩᱭ ᱢᱮ᱾ ᱦᱚᱸ, ᱴᱷᱤᱠ ᱜᱮᱭᱟ᱾ ᱟᱨ ᱞᱟᱹᱭ ᱛᱟᱞᱟᱝ᱾ ᱦᱳᱭ, ᱭᱟ, ᱱᱚᱛᱮ ᱨᱮ ᱛᱟᱞᱟᱝ ᱠᱟᱹᱢᱤ ᱛᱟᱦᱮᱸ ᱧᱚᱜ ᱠᱟᱱᱟ, ᱵᱩᱡᱷᱟᱹᱣ ᱥᱮ? ᱦᱚᱸ, ᱦᱚᱸ᱾ ᱟᱨ ᱱᱚᱛᱮᱧ ᱦᱮᱡ ᱮᱱᱟ᱾ ᱦᱚᱸ᱾ ᱮᱱᱠᱷᱟᱱ ᱫᱚ ᱟᱨ ᱱᱚᱰᱮ ᱱᱟᱦᱟᱜ ᱤᱧ ᱦᱤᱞᱤ ᱦᱮᱡ ᱟᱠᱟᱱᱟᱭ᱾ ᱦᱳᱭ, ᱦᱳᱭ᱾ ᱩᱱᱤ ᱢᱟ ᱦᱚᱞᱟ ᱟᱹᱭᱩᱵ ᱦᱮᱡ ᱟᱠᱟᱱᱟᱭ᱾ ᱦᱳᱭ, ᱦᱳᱭ, ᱦᱚᱞᱟ ᱟᱹᱭᱩᱵ ᱦᱮᱡ ᱟᱠᱟᱱᱟ᱾ ᱦᱳᱭ᱾ ᱦᱳᱭ, ᱟᱫᱚ ᱤᱧᱤᱧ ᱦᱮᱡ ᱮᱱ ᱡᱚᱠᱷᱟ, ᱦᱚᱸ᱾ ᱤᱧ ᱫᱟᱫᱟᱭ ᱞᱟᱹᱭ ᱠᱮᱜᱼᱟ, "ᱭᱟ, ᱪᱟᱞᱟᱜ ᱠᱟᱱᱟᱢ ᱤᱱᱠᱟᱹᱛᱮ ᱱᱤᱝᱠᱟᱹᱛᱮ᱾" ᱦᱚᱸ᱾ ᱤᱧ ᱢᱟ ᱛᱟᱞᱟᱝ ᱵᱤᱡᱤ ᱦᱚᱲ᱾ ᱠᱟᱹᱢᱤ ᱠᱚᱧ ᱧᱮᱞᱟ ᱟᱨ ᱪᱟᱞᱟᱜ ᱠᱟᱱᱟ, ᱢᱟ ᱟᱹᱜᱩ ᱛᱚᱨᱟᱭ ᱢᱮ, ᱟᱫᱚ ᱚᱱᱟ ᱠᱷᱟᱹᱛᱤᱨ ᱜᱮ ᱛᱟᱞᱟᱝ ᱦᱮᱡ ᱟᱠᱟᱱᱟ, ᱵᱟᱝᱠᱷᱟᱱ ᱫᱚ ᱤᱧ ᱪᱮᱫ ᱦᱤᱡᱩᱜᱼᱟ ᱦᱚᱲ ᱥᱮ? ᱟᱫᱚ ᱟᱢ ᱦᱤᱞᱤ ᱥᱟᱞᱟᱜ ᱫᱚ ᱨᱚᱯᱚᱲᱮᱢ ᱦᱮᱡ ᱟᱠᱟᱱᱟ ᱥᱮ ᱱᱟ ᱟᱨ ᱤᱭᱟᱹ, ᱪᱮᱫ? ᱨᱚᱯᱚᱲ ᱫᱚ ᱪᱮᱫ, ᱚᱲᱟᱜ ᱨᱮᱱᱟᱜ ᱠᱟᱛᱷᱟ ᱠᱟᱱᱟ, ᱤᱫᱤ ᱛᱚᱨᱟᱭᱤᱧ ᱟᱨ ᱪᱮᱫ, ᱱᱚᱛᱮᱧ ᱦᱮᱡ ᱞᱮᱱᱟ, ᱤᱫᱤ ᱛᱚᱨᱟ ᱠᱟᱛᱮᱧ ᱪᱟᱞᱟᱜᱼᱟ, ᱟᱨ ᱤᱧ ᱫᱟᱫᱟ ᱢᱟ ᱵᱮᱥᱛᱚ ᱨᱮ ᱢᱮᱱᱟᱭᱟ, ᱵᱩᱡᱷᱟᱹᱣᱮᱫ ᱟᱢ ᱥᱮ, ᱦᱮᱸ᱾ ᱵᱟᱭ ᱦᱮᱡ ᱫᱟᱲᱮᱭᱟᱜᱼᱟ ᱛᱟᱞᱟᱝ᱾ ᱮᱭ, ᱥᱚᱸᱜᱟᱛᱚ᱾ ᱟᱜᱽᱜᱮ᱾ ᱚᱱᱠᱟ ᱫᱚ ᱵᱟᱭ ᱵᱟᱝ ᱜᱟᱱᱚᱜᱼᱟ᱾ ᱟᱫᱮᱭᱟ᱾ ᱚᱱᱟ ᱫᱚ ᱠᱟᱹᱴᱤᱡ ᱪᱩᱞᱩᱝ᱾ ᱦᱮᱸ, ᱴᱷᱤᱠ ᱜᱮᱭᱟ᱾ ᱚᱱᱠᱟ ᱫᱚ ᱵᱟᱝ ᱜᱟᱱᱚᱜᱼᱟ᱾ ᱚᱱᱠᱟ ᱫᱚ ᱵᱟᱝ ᱜᱟᱱᱚᱜᱼᱟ᱾ ᱟᱞᱮ ᱡᱟᱶᱟᱭ ᱦᱤᱡᱩᱜᱼᱟ, ᱛᱟᱯᱚᱨᱮ ᱢᱤᱥᱨᱟᱧ ᱤᱫᱤᱭᱮᱭᱟ᱾ ᱚᱱᱟ ᱫᱚ ᱢᱟᱲᱟᱝ ᱨᱤᱧ ᱞᱟᱹᱭᱟᱢ ᱠᱟᱱᱟ᱾ ᱭᱟ, ᱩᱱᱤ ᱫᱚ ᱪᱮᱫ ᱠᱷᱟᱹᱛᱤᱨ ᱮ ᱦᱤᱡᱩᱜᱼᱟ? ᱤᱧᱤᱧ ᱦᱮᱡ ᱟᱠᱟᱱᱟ, ᱤᱧ ᱫᱚ ᱡᱟᱶᱟᱭ ᱫᱚᱧ ᱵᱟᱝ ᱠᱟᱱᱟ᱾ ᱦᱳᱭ, ᱟᱢ ᱦᱚᱸ ᱡᱟᱶᱟᱭ ᱜᱮ, ᱟᱫᱚ ᱟᱢ ᱫᱚ ᱦᱩᱰᱤᱧ ᱡᱟᱶᱟᱭ᱾ ᱟᱫᱚ ᱟᱢ ᱫᱚ ᱱᱟᱜ ᱟᱞᱮ ᱢᱤᱥᱨᱟᱢ ᱫᱚᱦᱚ ᱯᱩᱨᱟᱹᱭᱟ ᱥᱮ ᱪᱮᱫ? ᱭᱟ, ᱵᱟᱝᱟ, ᱤᱧ ᱫᱚᱦᱚ ᱞᱟᱹᱜᱤᱫ ᱫᱚ ᱵᱟᱹᱧ ᱤᱫᱤᱭᱮᱭᱟ᱾ ᱩᱱᱤ ᱫᱚ ᱤᱧ ᱫᱟᱫᱟᱭ ᱫᱚᱦᱚᱭᱮᱭᱟ᱾ ᱦᱳ, ᱩᱱᱤ ᱠᱷᱟᱹᱛᱤᱨ ᱜᱮᱛᱚ᱾ ᱟᱫᱚ ᱩᱱᱤ ᱦᱤᱡᱩᱜ ᱠᱷᱟᱱ ᱩᱱᱤ ᱫᱚᱦᱚ ᱯᱩᱨᱟᱹᱭᱮᱭᱟ, ᱟᱫᱚ ᱩᱱᱤ ᱤᱫᱤᱭᱮᱭᱟ᱾ ᱭᱟ, ᱟᱸᱡᱚᱢ ᱢᱮ ᱛᱟᱞᱟᱝ, ᱩᱱᱤ ᱟᱹᱰᱤ ᱵᱮᱥᱛᱚ ᱨᱮ ᱢᱮᱱᱟᱭᱟ, ᱵᱩᱡᱷᱟᱹᱣᱮᱫ ᱟᱢ ᱥᱮ? ᱚᱱᱟ ᱠᱷᱟᱹᱛᱤᱨ ᱤᱧ ᱫᱟᱫᱟᱭ ᱢᱮᱱᱮᱫᱼᱟ, ᱭᱟᱢ ᱪᱟᱞᱟᱜ ᱠᱟᱱᱟ, ᱟᱨ ᱟᱢ ᱯᱷᱩᱞᱟᱹ ᱛᱟᱠᱚ ᱢᱮᱱᱟᱜ ᱟᱠᱟᱫ ᱠᱚᱣᱟ ᱱᱟᱦᱟᱜ᱾ ᱦᱮᱸ᱾ ᱦᱮᱸ, ᱩᱱᱠᱩ ᱢᱮᱛᱟ ᱟᱠᱚᱣᱟ, ᱟᱢ ᱦᱤᱞᱤ ᱟᱹᱜᱩ ᱛᱚᱨᱟᱭᱮᱢ, ᱵᱩᱡᱷᱟᱹᱣ? ᱚᱱᱟ ᱠᱷᱟᱹᱛᱤᱨ ᱤᱧ ᱫᱚᱧ ᱦᱮᱡ ᱟᱠᱟᱱᱟ᱾ ᱵᱟᱵᱟ, ᱚᱱᱟ ᱫᱚ ᱵᱟᱞᱮ, ᱤᱧ ᱫᱚ ᱵᱟᱹᱧ ᱟᱲᱟᱜᱟ ᱤᱧ ᱫᱚ᱾ ᱭᱟ, ᱵᱟᱢ ᱟᱲᱟᱜᱟ ᱢᱟᱱᱮ ᱪᱮᱫ? ᱟᱢᱤᱡ ᱢᱤᱥᱨᱟ ᱟᱯᱮ ᱚᱲᱟᱜ ᱨᱮᱢᱟ ᱵᱟᱢ ᱫᱚᱦᱚᱭᱮᱭᱟ ᱥᱟᱹᱨᱤ ᱜᱮ᱾ ᱵᱟᱹᱧ ᱫᱚᱦᱚᱭᱮᱭᱟ᱾ ᱦᱚᱸ, ᱦᱚᱸ᱾ ᱭᱟ, ᱤᱧ ᱫᱟᱫᱟᱭ ᱢᱮᱱ ᱟᱠᱟᱫ ᱤᱫᱤ ᱛᱚᱨᱟᱭᱟᱹᱧ, ᱟᱫᱚ ᱪᱮᱫ ᱚᱸᱰᱮ ᱠᱷᱚᱱ ᱪᱮᱫ ᱪᱤᱠᱟᱹᱭᱟ? ᱟᱢ ᱤᱫᱤ ᱟᱢ ᱫᱚᱦᱚᱭ ᱯᱩᱨᱟᱹᱭᱟ᱾ ᱭᱟ, ᱤᱧ ᱫᱚ ᱵᱟᱹᱧ ᱫᱚᱦᱚᱭᱟ, ᱤᱧ ᱫᱟᱫᱟᱭ ᱫᱚᱦᱚᱭᱟ, ᱟᱢ ᱫᱚᱢ ᱵᱩᱡᱷᱟᱹᱣᱮᱫᱼᱟ ᱥᱮ ᱵᱟᱝ? ᱦᱳᱭ, ᱟᱢ ᱫᱟᱫᱟ ᱮᱸᱜᱟᱢ ᱦᱮᱡ ᱦᱚᱪᱚᱱᱟᱭ ᱱᱚᱰᱮ᱾ ᱭᱟ, ᱤᱧ ᱫᱟᱫᱟ ᱫᱚ ᱩᱱᱤ ᱠᱟᱹᱢᱤ ᱠᱟᱱᱟ, ᱩᱱᱤ ᱵᱟᱭ ᱦᱮᱡ ᱫᱟᱲᱮᱭᱟᱜᱼᱟ, ᱵᱩᱡᱷᱟᱹᱣᱮᱫᱼᱟᱢ? ᱵᱟᱭ ᱦᱮᱡ ᱫᱟᱲᱮᱭᱟᱜᱼᱟ, ᱟᱢ ᱫᱚᱦᱚᱭᱟᱢ? ᱭᱟ, ᱤᱧ ᱫᱚ ᱵᱟᱹᱧ ᱫᱚᱦᱚᱭᱟ, ᱤᱧ ᱫᱟᱫᱟᱭ ᱫᱚᱦᱚᱭᱟ, ᱟᱢ ᱫᱚ ᱵᱩᱡᱷᱟᱹᱣᱮᱫᱼᱟᱢ ᱥᱮ ᱵᱟᱝ? ᱵᱟᱹᱧ ᱵᱩᱡᱷᱟᱹᱣᱟ ᱤᱧ ᱫᱚ, ᱟᱢ ᱫᱟᱫᱟ ᱦᱚᱦᱚᱣᱟᱭ ᱢᱮ ᱱᱚᱰᱮ᱾ ᱭᱟ, ᱤᱧ ᱫᱟᱫᱟ ᱫᱚ ᱵᱟᱭ ᱦᱤᱡᱩᱜᱼᱟ, ᱤᱧᱤᱧ ᱦᱮᱡ ᱟᱠᱟᱱᱟ᱾ ᱮᱭ, ᱥᱚᱸᱜᱮ ᱫᱚ᱾ ᱮᱭ, ᱢᱮᱛᱟᱢ ᱠᱟᱹᱱᱟᱹᱧ᱾ ᱟᱞᱚᱢ ᱯᱷᱩᱴᱟᱹᱲᱤᱭᱟ᱾ ᱭᱟ, ᱤᱧ ᱦᱤᱞᱤ ᱤᱧ ᱤᱫᱤ ᱛᱟᱣᱟ ᱠᱟᱛᱮ ᱧᱮᱞ ᱵᱟᱲᱟᱭ ᱢᱮᱥᱮ᱾ ᱛᱟᱣᱟ ᱤᱧ ᱨᱮᱦᱚᱸ ᱵᱟᱢ ᱛᱟᱦᱮᱱᱟ, ᱞᱟᱹᱭᱟᱢ ᱠᱟᱹᱱᱟᱹᱧ, ᱤᱧ ᱦᱤᱞᱤ ᱟᱞᱚᱢ ᱤᱫᱤ ᱯᱷᱩᱴᱟᱹᱲᱤᱭᱟ᱾ ᱭᱟ, ᱪᱮᱫ ᱤᱧ ᱱᱚᱰᱮ ᱟᱞᱚᱢ ᱯᱷᱩᱴᱟᱹᱲᱤᱭᱟ᱾ ᱤᱧ ᱦᱤᱞᱤ ᱤᱫᱤ ᱠᱟᱛᱮᱧ ᱪᱟᱞᱟᱜᱼᱟ᱾ ᱟᱢ ᱦᱤᱞᱤ ᱤᱫᱤᱭᱟ, 200 ᱜᱨᱟᱢ ᱤᱫᱤᱭ ᱠᱟᱱ, ᱭᱟ, ᱪᱮᱫ ᱵᱟᱹᱧ ᱤᱫᱤᱭᱟ? ᱭᱟ, ᱟᱞᱮ ᱚᱲᱟᱜ ᱨᱤᱱᱤᱡ ᱵᱟᱹᱦᱩ ᱠᱚᱲᱟ ᱪᱮᱫ ᱠᱟᱱᱟ, ᱵᱟᱹᱧ ᱤᱫᱤ ᱫᱟᱲᱮᱭᱟᱜᱼᱟ᱾ ᱤᱫᱤᱭᱟᱢ ᱭᱟ᱾ ᱫᱟᱞ ᱠᱟᱜ ᱢᱮᱭᱟ ᱞᱮᱠᱷᱟᱱ ᱵᱟᱲᱟᱭᱟᱢ ᱥᱮ? ᱭᱟ, ᱫᱟᱞ ᱛᱚᱞ ᱫᱚ ᱪᱮᱫ ᱠᱟᱛᱷᱟ ᱢᱮᱱᱟᱜᱼᱟ? ᱭᱟ, ᱤᱧ ᱦᱤᱞᱤ ᱠᱟᱱᱟ, ᱤᱫᱤ ᱛᱚᱨᱟᱭᱤᱧ, ᱟᱨ ᱪᱮᱫ ᱟᱢ ᱦᱤᱞᱤ ᱨᱮ ᱟᱢ ᱫᱟᱫᱟ ᱦᱤᱡᱩᱜ ᱢᱟ, ᱱᱚᱰᱮ ᱠᱷᱚᱱ ᱤᱫᱤᱭᱮ ᱢᱟ᱾ ᱭᱟ, ᱢᱮᱛᱟ ᱚᱱᱟ ᱢᱮ ᱯᱮᱲᱟ, ᱩᱱᱤ ᱫᱚ ᱦᱩᱭᱩᱜᱼᱟ, ᱱᱚᱰᱮ ᱵᱤᱪᱟᱹᱨ 10 ᱴᱟ ᱵᱤᱪᱟᱹᱨ᱾ ᱫᱤᱱ ᱜᱮ ᱯᱮ ᱞᱟᱜᱟᱭ ᱢᱮᱭᱟ᱾ ᱭᱟ, ᱵᱟᱝᱟ, ᱚᱱᱟ ᱠᱟᱛᱷᱟ᱾ ᱭᱟ, ᱦᱟᱯᱮ, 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 ᱦᱟᱯᱮ᱾ ᱭᱟ, ᱩᱱᱤ ᱫᱚ ᱱᱮᱭᱟᱣ ᱦᱚᱸ ᱵᱟᱝᱟ ᱥᱮ ᱫᱟᱯᱟᱞ ᱦᱚᱸ ᱵᱟᱝᱟ, ᱪᱮᱫ ᱦᱚᱸ ᱵᱟᱝᱟ, ᱟᱡᱟᱜ ᱢᱚᱱᱮ ᱢᱚᱱᱮ ᱛᱮ ᱦᱮᱡ ᱟᱠᱟᱱᱟ᱾ ᱩᱱᱤ ᱫᱚ ᱪᱮᱫ ᱮᱢ ᱵᱤᱪᱟᱹᱨᱟ? ᱚᱱᱟ ᱠᱟᱛᱷᱟ ᱵᱟᱭ ᱞᱟᱹᱭ ᱫᱚ᱾ ᱭᱟ, ᱩᱱᱤ ᱫᱚ ᱞᱟᱹᱭᱟᱭ ᱵᱟᱭ ᱞᱟᱹᱭᱟ, ᱤᱧ ᱥᱟᱹᱨᱤ ᱠᱟᱛᱷᱟᱧ ᱟᱸᱡᱚᱢ ᱢᱮ, ᱟᱸᱡᱚᱢ ᱢᱮ ᱥᱚᱸᱜᱟᱛᱚ, ᱟᱢ ᱫᱟᱫᱟ ᱟᱨ ᱢᱚᱬᱮ ᱦᱚᱲ ᱠᱚ ᱦᱚᱦᱚ ᱟᱠᱚ ᱢᱮ, ᱱᱚᱰᱮ ᱵᱤᱪᱟᱹᱨ ᱦᱩᱭᱩᱜᱼᱟ᱾ ᱭᱟ, ᱵᱟᱞᱮ ᱦᱤᱡᱩᱜᱼᱟ ᱫᱩ᱾ ᱵᱟᱞᱮ ᱦᱤᱡᱩᱜᱼᱟ, ᱵᱟᱞᱮ ᱦᱤᱡᱩᱜᱼᱟ, ᱭᱟ᱾ ᱟᱞᱚᱢ ᱤᱫᱤᱭᱟ᱾ ᱭᱟ, ᱵᱟᱞᱮ ᱤᱫᱤᱭᱟ᱾ ᱯᱷᱩᱴᱟᱹᱭᱟ᱾ ᱭᱟ, ᱭᱟ᱾ ᱯᱷᱩᱴᱟᱹ᱾ ᱯᱷᱩᱴᱟᱹᱭᱟ᱾ ᱭᱟ, ᱭᱟ, ᱯᱷᱩᱴᱟᱹᱭᱮᱱ ᱛᱮ ᱮ ᱜᱚ᱾ ᱭᱟ᱾ ᱵᱟᱵᱟᱨ ᱟᱹᱜᱩᱭ ᱢᱮ ᱥᱮ, ᱵᱟᱵᱟᱨ ᱟᱹᱜᱩᱭ ᱢᱮ᱾ ᱛᱚᱞ ᱠᱟᱛᱮ ᱠᱷᱟᱱ ᱫᱚ᱾ ᱟᱹᱜᱩᱭ ᱢᱮ ᱵᱟᱵᱟᱨ᱾ ᱞᱚᱜᱚᱱ ᱟᱹᱜᱩᱭ ᱢᱮ᱾ ᱞᱚᱜᱚᱱ ᱟᱹᱜᱩᱭ ᱢᱮ᱾ ᱞᱚᱜᱚᱱ ᱟᱹᱜᱩᱭ ᱢᱮ ᱛᱚ᱾ ᱭᱟ᱾ ᱭᱟ᱾ ᱦᱮᱸ, ᱜᱚᱡᱟ, ᱦᱮᱸ᱾ ᱜᱚᱡᱟ᱾ ᱩᱰᱤ, ᱩᱰᱤ, ᱩᱰᱤ ᱵᱟᱡᱮᱱᱟ ᱭᱟ᱾ ᱭᱟ, ᱪᱮᱫ ᱪᱤᱠᱟᱹᱭᱮᱱᱟ? ᱩᱰᱤ ᱵᱟᱡᱮᱱᱟ᱾ ᱟᱹᱰᱤ, ᱟᱹᱰᱤ ᱡᱳᱨᱮᱢ ᱫᱟᱹᱲ ᱠᱮᱫ ᱫᱚ᱾ ᱦᱟᱯᱮ, ᱦᱟᱯᱮ, ᱛᱤᱸᱜᱩᱱ ᱢᱮ, ᱛᱤᱸᱜᱩᱱ ᱢᱮ᱾ ᱪᱮᱫ ᱪᱤᱠᱟᱹᱭᱮᱱᱟ ᱞᱟᱹᱭ ᱢᱮ? ᱮᱭ, ᱠᱟᱛᱷᱟ ᱠᱚ ᱩᱰᱤ ᱠᱷᱟᱨᱟᱯ ᱟᱠᱟᱱᱟ᱾ ᱪᱤᱠᱟᱹᱭᱮᱱᱟ? ᱭᱟ, ᱩᱱᱤ ᱦᱚᱧᱦᱟᱨ ᱢᱮ᱾ ᱦᱳᱭ? ᱦᱚᱧᱦᱟᱨ ᱢᱮ᱾ ᱦᱚᱸ, ᱪᱤᱠᱟᱹᱭᱮᱱᱟ? ᱭᱟ, ᱞᱟᱹᱭ ᱢᱮ᱾ ᱭᱟ, ᱦᱚᱧᱦᱟᱨ ᱢᱮ, ᱦᱚᱸ᱾ ᱩᱰᱤ ᱵᱟᱝ ᱴᱷᱤᱠ ᱮᱱᱟ, ᱵᱩᱡᱷᱟᱹᱣ ᱥᱮ? ᱪᱮᱫ ᱪᱤᱠᱟᱹᱭᱮᱱᱟ? ᱠᱟᱛᱷᱟ ᱱᱚᱝᱠᱟᱭᱮᱱᱟ, ᱭᱟ, ᱤᱧ ᱯᱚᱴᱟᱣ ᱞᱟᱹᱜᱤᱫ ᱤᱧ ᱪᱮᱥᱴᱟ ᱞᱮᱜᱼᱟ᱾ ᱦᱚᱸ᱾ ᱤᱧ ᱢᱮᱱᱟ ᱱᱟᱦᱟᱜ, ᱦᱚᱧᱦᱟᱨ ᱢᱮᱧ ᱯᱚᱴᱟᱣ ᱞᱮᱠᱷᱟᱱ, ᱦᱳᱭ, ᱦᱳᱭ᱾ ᱢᱟᱱᱮ ᱥᱟᱸᱜᱟᱛ ᱠᱚᱲᱟᱧ ᱯᱚᱴᱟᱣ ᱞᱮᱠᱷᱟᱱ, ᱦᱳᱭ᱾ ᱥᱟᱞᱟ ᱤᱧ ᱦᱤᱞᱤ ᱱᱟᱦᱟᱜ ᱤᱧ ᱟᱹᱜᱩᱭᱮᱭᱟ ᱢᱮᱱᱛᱮ᱾ ᱦᱳᱭ, ᱦᱳᱭ, ᱚᱱᱟ ᱞᱟᱝ ᱨᱚᱯᱚᱲ ᱚᱱᱟ ᱠᱷᱟᱹᱛᱤᱨ ᱜᱮᱢ ᱵᱷᱮᱡᱟ ᱞᱮᱫᱤᱧᱟ᱾ ᱦᱳᱭ, ᱦᱳᱭ᱾ ᱪᱮᱫ ᱪᱤᱠᱟᱹᱭᱮᱱᱟ? ᱠᱟᱛᱷᱟ ᱮᱴᱟᱜ ᱮᱱᱟ, ᱠᱟᱛᱷᱟ ᱮᱴᱟᱜ ᱮᱱᱟ᱾ ᱥᱟᱞᱟ ᱠᱟᱛᱷᱟ ᱵᱟᱹᱧ ᱜᱟᱱ ᱞᱮᱜᱼᱟ, ᱵᱩᱡᱷᱟᱹᱣ ᱥᱮ? ᱭᱟ, ᱭᱟ, ᱚᱫᱷᱟᱣ ᱠᱮᱫ ᱢᱮᱭᱟ ᱯᱟᱞᱮ᱾ ᱮ ᱦᱮ᱾ ᱭᱟ, ᱚᱫᱷᱟᱣ ᱢᱮᱱ ᱫᱚ ᱵᱟᱝᱟ, ᱫᱟᱞ ᱟᱠᱟᱫᱤᱧᱟᱭ ᱭᱟ᱾ ᱟᱪᱪᱷᱟ, ᱟᱪᱪᱷᱟ᱾ ᱵᱟᱵᱮᱨ ᱛᱮ ᱛᱚᱞ ᱠᱟᱛᱮ ᱫᱟᱞᱤᱧᱟ ᱢᱮᱱᱛᱮ᱾ ᱛᱚᱞ ᱠᱟᱛᱮ ᱮ ᱫᱟᱞ ᱠᱮᱫᱟ? ᱟᱫᱚ ᱵᱟᱹᱲᱤᱡ ᱤᱧ ᱯᱚᱪᱚᱡ ᱟᱠᱟᱱᱟ, ᱵᱟᱲᱟᱭᱟᱢ? ᱚᱦᱚ᱾ ᱯᱟᱨᱠᱚᱢ ᱫᱚᱱ ᱯᱟᱨᱚᱢ ᱠᱟᱛᱮᱧ ᱫᱟᱹᱲ ᱦᱮᱡ ᱟᱠᱟᱱᱟ, ᱵᱟᱲᱟᱭᱟᱢ? ᱛᱚᱵᱮᱢ ᱵᱟᱧᱪᱟᱣ ᱟᱠᱟᱱᱟ᱾ ᱪᱚ, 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 ᱞᱟᱝ ᱩᱴᱷᱟᱹᱣ᱾ ᱵᱟᱝ, ᱵᱟᱝ, ᱩᱴᱷᱟᱹᱣ ᱫᱚ ᱵᱟᱝᱟ, ᱦᱮᱡ ᱟᱠᱟᱱᱟ ᱞᱟᱝ᱾ ᱦᱟᱢ ᱠᱤᱥᱤ ᱥᱮ ᱱᱟᱦᱤ ᱰᱚᱨᱮᱜᱟ᱾ ᱵᱩᱡᱷᱟᱹᱣ ᱠᱮᱜᱼᱟᱢ? ᱛᱟᱨ ᱢᱟᱱᱮ ᱫᱚ ᱤᱫᱤ ᱠᱟᱛᱮ ᱞᱟᱝ ᱪᱟᱞᱟᱜᱼᱟ᱾ ᱦᱟᱢ ᱰᱚᱨᱱᱮ ᱠᱟ ᱟᱫᱢᱤ ᱱᱟᱦᱤ ᱦᱮ᱾ ᱵᱩᱡᱷᱟᱹᱣ ᱠᱮᱜᱼᱟᱢ? ᱤᱫᱤ ᱠᱟᱛᱮ ᱜᱮᱞᱟᱝ ᱦᱮᱡ ᱟᱠᱟᱱᱟ᱾ ᱯᱭᱟᱨ ᱠᱤᱭᱟ ᱛᱚ ᱰᱚᱨᱱᱟ ᱠᱭᱟ᱾ ᱭᱟ, ᱯᱮᱭᱟᱨ ᱫᱚ ᱵᱟᱝ ᱠᱟᱱᱟ, ᱚᱱᱟ ᱫᱚ ᱵᱟᱯᱞᱟ ᱴᱷᱤᱠ ᱠᱟᱱᱟ᱾ ᱫᱩᱞᱟᱹᱲ ᱠᱟᱛᱮ ᱤᱧ ᱵᱟᱯᱞᱟ ᱞᱮᱱᱟ ᱥᱮ᱾ ᱵᱩᱡᱷᱟᱹᱣ ᱠᱮᱜᱼᱟᱢ? ᱚᱱᱟ ᱠᱟᱛᱷᱟᱧ ᱞᱟᱹᱭ ᱠᱟᱜ᱾ ᱪᱟᱞᱟᱜ ᱜᱮᱭᱟᱞᱟᱝ, ᱡᱟᱦᱟᱸ ᱞᱮᱠᱟᱱ ᱜᱮ, ᱟᱞᱚᱢ ᱟᱹᱲᱤᱥᱚᱜᱼᱟ, ᱟᱞᱚᱢ ᱠᱟᱹᱦᱤᱥᱚᱜ ᱛᱟᱞᱟᱝᱟ᱾ ᱪᱟᱞᱟᱜ ᱜᱮᱭᱟᱞᱟᱝ, ᱢᱮᱱᱠᱷᱟᱱ ᱢᱤᱫᱴᱟᱝ ᱧᱮᱞ ᱧᱚᱜ ᱠᱟᱛᱮ᱾ ᱢᱟᱱᱮ? ᱢᱟᱱᱮ ᱩᱱᱤ ᱢᱟ ᱦᱟᱸᱜ ᱟᱹᱰᱤ ᱡᱳᱨᱮ ᱨᱟᱹᱜᱤᱜ ᱠᱟᱱᱟᱭ᱾ ᱨᱟᱹᱜᱤᱜ ᱠᱟᱱᱟᱭ᱾ ᱦᱮᱸ? ᱛᱚᱵᱮ ᱫᱚ ᱦᱮᱡ ᱮᱢᱟᱱᱚᱜᱼᱟ, ᱪᱚᱞᱚ ᱦᱳᱭ, ᱦᱳᱭ᱾ ᱧᱮᱞ ᱢᱮ, ᱛᱤᱱ ᱨᱮ ᱦᱟᱸᱜ ᱩᱱᱤ ᱦᱚᱧᱦᱟᱨᱤᱧ ᱦᱟᱱᱛᱮ ᱱᱟᱛᱮ ᱪᱟᱞᱟᱜ ᱠᱟᱱᱟᱭ, ᱚᱰᱚᱠᱚᱜ ᱠᱟᱱᱟᱭ ᱚᱲᱟᱜ ᱠᱷᱚᱡ, ᱤᱱᱟᱹ ᱚᱠᱛᱚ ᱨᱮ ᱟᱞᱟᱝ ᱞᱟᱝ ᱮᱱᱴᱨᱤᱭᱟ᱾ ᱤᱧ ᱦᱤᱞᱤ ᱯᱚᱴᱟᱣ ᱠᱟᱛᱮ ᱞᱟᱝ? ᱯᱚᱴᱟᱣ ᱠᱟᱛᱮ ᱡᱟᱦᱟᱸ ᱞᱮᱠᱟᱨᱮ ᱠᱚᱱᱵᱷᱤᱱᱥ ᱠᱟᱛᱮ ᱩᱱᱤ ᱫᱚ ᱦᱟᱹᱱᱤ ᱵᱟᱝ ᱛᱟᱦᱮᱸ ᱚᱠᱛᱚ ᱨᱮᱜᱮ ᱦᱟᱸᱜ ᱞᱟᱝ ᱤᱫᱤᱭᱟ᱾ ᱤᱫᱤᱭᱮᱭᱟ᱾ ᱟᱪᱪᱷᱟ, ᱴᱷᱤᱠ ᱜᱮᱭᱟ, ᱚᱱᱟ ᱡᱷᱟᱱᱴᱤ ᱫᱷᱟᱨᱮ ᱨᱮᱜᱮ ᱞᱟᱝ ᱦᱮᱸ? ᱚᱵᱟᱜ ᱞᱮᱱ ᱜᱮ ᱛᱚᱵᱮ᱾ ᱱᱤᱛ ᱧᱮᱞ ᱛᱟᱞᱟᱝ ᱢᱮ ᱚᱠᱟ ᱥᱮᱱᱮ ᱪᱟᱞᱟᱜ ᱠᱟᱱᱟ᱾ ᱦᱩᱭᱱᱟ? ᱵᱩᱡᱷᱟᱹᱣ ᱠᱮᱜᱼᱟᱢ ᱪᱮᱫ ᱤᱧ ᱞᱟᱹᱭ ᱠᱮᱫ? ᱦᱚᱸ, ᱵᱩᱡᱷᱟᱹᱣ ᱠᱮᱜᱼᱟᱹᱧ, ᱦᱮᱸ? ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱴᱷᱤᱠ ᱜᱮᱭᱟ, ᱩᱭᱩᱝ ᱛᱟᱞᱟᱝ ᱢᱮ᱾ ᱱᱩᱠᱩ ᱥᱟᱞᱟ ᱮᱸᱜᱟ ᱢᱮ, ᱪᱮᱫ ᱞᱮᱠᱟ ᱠᱚ ᱵᱩᱡᱷᱟᱹᱣ ᱠᱤᱫᱤᱧᱟ? ᱩᱰᱤ ᱤᱭᱟᱹ ᱠᱚ ᱵᱩᱡᱷᱟᱹᱣ ᱠᱤᱫᱤᱧ ᱫᱚ᱾ ᱛᱟ ᱢᱟᱞᱮ ᱡᱟᱶᱟᱭ ᱦᱮᱡ ᱟᱠᱟᱱ ᱵᱟᱭ ᱦᱮᱡ ᱟᱠᱟᱱᱟ, ᱟᱠᱚ ᱫᱚ ᱥᱟᱞᱟ ᱤᱫᱤ ᱦᱮᱡ ᱟᱠᱟᱱᱟ᱾ ᱥᱚᱸᱜᱟᱛᱮ ᱫᱮᱠᱷᱟᱜ ᱠᱟᱱᱟ, ᱥᱚᱸᱜᱟᱛᱚ᱾ ᱵᱟᱹᱧ ᱛᱚᱞ ᱞᱮᱫ ᱢᱟ, ᱛᱚᱞ ᱞᱮᱱᱠᱷᱟᱱ ᱫᱚᱧ ᱮᱢ ᱠᱮᱢᱟ ᱦᱩᱛᱠᱟᱹᱢ ᱢᱮ᱾ ᱵᱟᱢ ᱵᱟᱲᱟᱭ ᱠᱟᱜᱼᱟᱢ ᱚᱠᱟ ᱞᱮᱠᱟᱱ ᱦᱚᱲ ᱠᱟᱹᱱᱟᱹᱧ ᱢᱮᱱᱛᱮ᱾ ᱦᱚᱞᱟ ᱯᱟᱴᱟᱧ ᱨᱚᱲ ᱞᱮᱱ ᱥᱮ ᱟᱨ ᱴᱤᱯᱞᱩ, ᱴᱤᱯᱞᱩ ᱚᱱᱠᱟᱱ ᱯᱟᱴᱟ ᱠᱷᱚᱱ ᱢᱤᱫ ᱯᱟᱴᱟ ᱦᱟᱹᱠᱩᱭ ᱠᱩᱢᱵᱽᱲᱩ ᱠᱮᱫ ᱛᱤᱧᱟ᱾ ᱮᱢᱟᱭ ᱢᱮᱱᱠᱷᱟᱱ ᱩᱱᱤ ᱥᱟᱞᱟ, ᱮ ᱜᱚ, ᱛᱮᱦᱮᱧ ᱠᱩᱰᱤ ᱢᱮ, ᱠᱩᱰᱤ ᱟᱹᱜᱩ ᱢᱮ, ᱪᱟᱞᱟᱜ ᱠᱟᱱᱟ ᱚᱸᱰᱮ, ᱛᱮᱦᱮᱧ ᱢᱤᱫ ᱫᱤᱱ ᱫᱩᱲᱩᱵᱼᱟ ᱚᱸᱰᱮ, ᱟᱨ ᱤᱧ ᱮᱢᱟ ᱠᱚᱣᱟ ᱩᱱᱠᱩ ᱥᱟᱞᱟ ᱦᱟᱹᱠᱩ ᱠᱩᱢᱵᱽᱲᱩ ᱠᱚ᱾ ᱱᱩᱠᱩ ᱡᱟᱦᱟᱸ ᱡᱟᱞᱟ, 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 ᱦᱟᱹᱠᱩ ᱦᱚᱸᱠᱚ ᱡᱟᱞᱟᱭᱮᱫ ᱠᱚᱣᱟ᱾ ᱮᱢᱟᱜ ᱠᱚ ᱠᱟᱹᱱᱟᱹᱧ ᱦᱟᱸᱜ ᱛᱮᱦᱮᱧ ᱫᱚ᱾ ᱮᱢᱟ ᱠᱚ ᱠᱟᱹᱱᱟᱹᱧ ᱛᱮᱦᱮᱧ ᱫᱚ ᱦᱟᱸᱜ ᱮᱸᱜᱟ ᱢᱮ ᱱᱩᱠᱩ ᱥᱟᱞᱟ᱾ ᱮ ᱜᱚ, ᱟᱢ ᱫᱚ ᱱᱚᱰᱮᱢ ᱫᱩᱲᱩᱵ ᱟᱠᱟᱱᱟ ᱵᱟ? ᱦᱳᱭ᱾ ᱟᱫᱚ ᱟᱹᱞᱤᱧ ᱵᱟᱹᱞᱤᱧ ᱦᱮᱡ ᱞᱮᱱ ᱫᱚ᱾ ᱚᱠᱟᱛᱮ ᱵᱤᱱ ᱫᱟᱹᱲ ᱟᱹᱜᱩ ᱟᱠᱟᱫᱼᱟ ᱟᱹᱵᱤᱱ ᱫᱚ ᱱᱟᱦᱟᱜ? ᱚᱠᱟ ᱛᱮᱞᱟᱝ ᱦᱮᱡ ᱟᱠᱟᱱᱟ ᱞᱟᱹᱭ ᱢᱮ? ᱭᱟ ᱦᱤᱞᱤ, ᱵᱟᱢ ᱴᱷᱤᱠᱟᱹ ᱫᱟᱲᱮᱭᱟᱜ ᱠᱟᱱᱟ ᱚᱠᱟ ᱛᱮᱞᱤᱧ ᱫᱟᱹᱲ ᱦᱮᱡ ᱟᱠᱟᱱᱟ? ᱵᱟᱝᱟ, ᱵᱟᱝᱟ, ᱫᱟᱹᱲ ᱠᱟᱛᱮ ᱫᱚ ᱵᱟᱹᱞᱤᱧ ᱦᱮᱡ ᱟᱠᱟᱱᱟ᱾ ᱢᱟᱱᱮ ᱦᱮᱡ ᱟᱠᱟᱱᱟᱞᱤᱧ, ᱵᱮᱥ ᱛᱮᱜᱮᱞᱤᱧ ᱦᱮᱡ ᱟᱠᱟᱱᱟ, ᱫᱟᱹᱲ ᱠᱟᱛᱮ ᱫᱚ ᱵᱟᱝ᱾ ᱦᱳᱭ᱾ ᱠᱟᱛᱷᱟ ᱫᱚ ᱪᱮᱫ ᱵᱟᱝ, ᱵᱟᱰᱟᱭ ᱜᱮᱭᱟᱢ ᱟᱫᱚ᱾ ᱦᱮᱡ ᱟᱠᱟᱱᱟᱢ, ᱯᱟᱸᱡᱟ ᱞᱤᱧ ᱦᱮᱡ ᱟᱠᱟᱱᱟ, ᱪᱚᱞᱚ ᱵᱚ, ᱪᱚᱞᱚ ᱵᱚ᱾ ᱪᱚᱞᱚ᱾ ᱟᱫᱚ ᱪᱮᱫ? ᱪᱟᱞᱟᱜ ᱟᱵᱚᱱ, ᱦᱮᱡ ᱟᱠᱟᱱᱟᱞᱤᱧ, ᱤᱫᱤ ᱢᱮᱭᱟᱞᱤᱧ᱾ ᱟᱫᱚ ᱪᱮᱫ? ᱤᱧ ᱫᱚ ᱵᱟᱹᱧ ᱪᱟᱞᱟᱜᱼᱟ᱾ ᱢᱟᱱᱮ? ᱢᱟᱱᱮ ᱠᱟᱛᱷᱟ ᱪᱮᱫ? ᱧᱮᱞ ᱢᱮ, ᱚᱲᱟᱜ ᱨᱮ ᱱᱤᱛᱚᱜ ᱫᱷᱟᱹᱵᱤᱡ ᱛᱮ ᱱᱩᱠᱩ ᱢᱮᱨᱚᱢ ᱠᱚ ᱤᱱᱠᱟᱹ ᱛᱚᱞ ᱨᱮᱜᱮ ᱦᱮᱱᱟᱜ ᱠᱚᱣᱟ, ᱵᱩᱡᱷᱟᱹᱣ? ᱟᱨᱦᱚᱸ ᱥᱤᱢ ᱠᱚᱦᱚᱸ ᱤᱱᱠᱟᱹ ᱦᱟᱹᱨᱩᱵ ᱨᱮᱜᱮ ᱢᱮᱱᱟᱜ ᱠᱚᱣᱟ᱾ ᱩᱱᱠᱩ ᱠᱚᱢᱟ ᱠᱚ ᱜᱚᱡ ᱪᱟᱵᱟᱜᱼᱟ᱾ ᱜᱚᱡ ᱦᱚᱪᱚᱱᱟᱜ᱾ ᱰᱟᱹᱝᱨᱤ ᱦᱚᱸ ᱛᱚᱞ ᱨᱮᱜᱮ ᱦᱮᱱᱟᱜ ᱠᱚᱣᱟ᱾ ᱩᱱᱠᱩ ᱠᱚᱭ ᱟᱲᱟᱜ ᱠᱚᱣᱟ ᱚᱠᱚᱭ ᱢᱟᱥᱮ ᱞᱟᱹᱭ ᱢᱮ ᱢᱟ? ᱟᱢ ᱢᱮᱱᱟᱢ ᱫᱚ᱾ ᱚᱲᱟᱜ ᱦᱚᱲ ᱡᱩᱫᱤ ᱵᱟᱠᱚ ᱟᱲᱟᱜ ᱠᱚᱣᱟ, ᱟᱫᱚ ᱚᱠᱚᱭ ᱮᱴᱟᱜ ᱦᱚᱲ ᱦᱮᱡ ᱠᱟᱛᱮ ᱟᱲᱟᱜ ᱠᱚᱣᱟ? ᱚᱱᱟ ᱫᱚ ᱵᱟᱝ ᱜᱟᱱᱚᱜᱼᱟ᱾ ᱵᱟᱭ ᱜᱟᱱᱚᱜᱼᱟ᱾ ᱥᱟᱹᱨᱤ ᱥᱮ ᱵᱟᱝ? ᱮᱠᱫᱚᱢ ᱠᱚᱨᱮᱠᱴ᱾ ᱮᱠᱫᱚᱢ ᱠᱚᱨᱮᱠᱴ ᱥᱮ? ᱚᱱᱟ ᱟᱹᱲᱤᱥ ᱟᱹᱯᱲᱤᱥ ᱢᱟ ᱢᱮᱱᱟᱜ ᱜᱮ᱾ ᱥᱚᱝᱥᱟᱨ ᱢᱮᱱᱟᱜ ᱠᱷᱟᱱ ᱫᱚ ᱟᱹᱲᱤᱥ ᱱᱮᱭᱟᱣ ᱛᱟᱯᱟᱢ ᱦᱚᱸ ᱢᱮᱱᱟᱜᱼᱟ, ᱟᱹᱲᱤᱥ ᱟᱹᱯᱲᱤᱥ ᱦᱚᱸ ᱢᱮᱱᱟᱜᱼᱟ᱾ ᱦᱳᱭ᱾ ᱛᱟᱯᱚᱨᱮ ᱱᱚᱣᱟ ᱢᱟ ᱱᱮᱭᱟᱣ ᱛᱟᱯᱟᱢ ᱠᱟᱛᱷᱟ ᱦᱚᱸ ᱵᱟᱝ ᱠᱟᱱᱟ᱾ ᱛᱟᱯᱚᱨᱮ ᱫᱩᱠ ᱥᱩᱠ ᱥᱚᱝᱥᱟᱨ᱾ ᱥᱚᱝᱥᱟᱨ ᱡᱤᱵᱚᱱ᱾ ᱥᱟᱹᱨᱤ ᱥᱮ ᱵᱟᱝ? ᱦᱮᱸ᱾ ᱵᱟᱲᱟᱭ ᱜᱮᱭᱟ ᱵᱚᱱ᱾ ᱵᱟᱲᱟᱭ ᱜᱮᱭᱟ, ᱡᱚᱛᱚ ᱦᱚᱲ ᱵᱚᱱ ᱵᱟᱲᱟᱭ ᱜᱮᱭᱟ᱾ ᱚᱱᱟ ᱠᱷᱟᱹᱛᱤᱨ ᱜᱮ ᱪᱟᱞᱟᱜ ᱫᱚ ᱱᱤᱦᱟᱹᱛᱤ ᱞᱟᱹᱠᱛᱤ ᱠᱟᱱᱟ᱾ ᱵᱩᱡᱷᱟᱹᱣ? ᱟᱫᱚ ᱧᱮᱞ, ᱭᱟ, ᱢᱚᱱᱮ ᱢᱚᱱᱮ ᱛᱮ ᱟᱹᱲᱤᱥ ᱠᱟᱛᱮᱢ ᱦᱤᱡᱩᱜ ᱠᱷᱟᱱ, ᱤᱧ ᱪᱮᱫ ᱤᱧ ᱪᱤᱠᱟᱹ ᱫᱟᱲᱮᱭᱟᱜᱼᱟ? ᱤᱧ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱢᱚᱱᱮ ᱢᱚᱱᱮ ᱛᱮ, ᱥᱮ ᱫᱟᱞ, ᱥᱮ ᱛᱚᱞ, ᱥᱮ ᱪᱮᱫ? ᱪᱮᱫ ᱦᱚᱸ ᱵᱟᱝ᱾ ᱪᱮᱫ ᱦᱚᱸ ᱵᱟᱝ᱾ ᱢᱚᱱᱮ ᱢᱚᱱᱮ ᱛᱮ᱾ ᱢᱚᱱᱮ ᱢᱚᱱᱮ᱾ ᱟᱫᱚ ᱟᱯᱟᱱ ᱟᱹᱯᱤᱱᱟᱜ ᱵᱷᱩᱞ ᱜᱮ ᱵᱟᱲᱟᱭ ᱞᱟᱹᱠᱛᱤ ᱠᱟᱱᱟ᱾ ᱵᱟᱢ ᱵᱟᱲᱟᱭᱟ ᱪᱮᱫ ᱠᱷᱟᱹᱛᱤᱨ ᱛᱮᱧ ᱦᱮᱡ ᱟᱠᱟᱱᱟ? ᱪᱮᱫ ᱠᱷᱟᱹᱛᱤᱨ ᱟᱫᱚ? ᱢᱚᱱᱮ ᱢᱚᱱᱮ ᱛᱮᱜᱮᱧ ᱦᱮᱡ ᱟᱠᱟᱱᱟ᱾ ᱪᱷᱟᱲᱟ, ᱚᱱᱟ ᱢᱤᱫᱴᱟᱝ ᱦᱩᱭᱱᱟ, ᱢᱤᱫᱴᱟᱝ ᱵᱚᱱ ᱨᱚᱯᱚᱲᱟ ᱡᱮ ᱚᱱᱟ, ᱦᱳᱭ, ᱟᱨ ᱢᱤᱫ ᱫᱷᱟᱣ ᱨᱮ ᱚᱱᱟ ᱡᱤᱱᱤᱥᱴᱟ ᱵᱟᱭ ᱦᱩᱭᱩᱜᱼᱟ᱾ ᱵᱟᱭ ᱦᱩᱭᱩᱜᱼᱟ᱾ ᱥᱮ ᱵᱟᱝ? ᱚᱱᱟ ᱜᱮᱛᱚ᱾ ᱜᱮᱨᱮᱱᱴᱤ᱾ ᱜᱮᱨᱮᱱᱴᱤ᱾ ᱟᱹᱞᱤᱧ ᱥᱟᱹᱨᱤᱢ ᱞᱟᱹᱭᱟ? ᱯᱩᱨᱟᱹ ᱜᱮᱨᱮᱱᱴᱤ᱾ ᱟᱨ ᱡᱩᱫᱤ ᱱᱤᱭᱟᱹ ᱫᱷᱟᱣ ᱫᱷᱚᱨᱚ ᱡᱮ ᱦᱟᱸᱜ ᱵᱟᱢ ᱨᱩᱣᱟᱹᱲ ᱠᱟᱱᱟ, ᱠᱟᱛᱷᱟ ᱨᱤᱧ ᱞᱟᱹᱭᱟ, ᱛᱚᱵᱮ ᱢᱟ ᱚᱱᱮ ᱡᱮ ᱵᱟᱹᱫᱽ ᱨᱮ ᱨᱟᱱ ᱠᱚ ᱮᱢ ᱫᱚ ᱪᱮᱫ ᱠᱚ ᱢᱮᱛᱟᱜᱼᱟ? ᱴᱤᱢᱮᱴ᱾ ᱴᱤᱢᱮᱴ ᱠᱚ᱾ ᱴᱤᱢᱮᱴ ᱠᱚ ᱥᱮ ᱪᱮᱫ ᱠᱚ ᱚᱱᱟ ᱠᱚ? ᱮᱢᱟᱱ ᱛᱮᱭᱟᱜ ᱟᱹᱰᱤ ᱜᱟᱱ ᱨᱟᱱ ᱚᱱᱟ ᱡᱮ ᱵᱤᱥ ᱡᱟᱦᱟᱸ ᱠᱚᱠᱚ ᱮᱢᱟᱜ ᱫᱚ, ᱩᱱᱠᱩ ᱛᱤᱡᱩ ᱠᱚ ᱜᱩᱡᱩᱜ ᱵᱟᱠᱷᱨᱟ, ᱚᱱᱟ ᱠᱚ ᱧᱩ ᱠᱟᱛᱮ ᱵᱟᱝᱟ, ᱵᱟᱝᱟ, ᱵᱟᱝᱟ᱾ ᱜᱚᱡ ᱦᱩᱭᱩᱜᱼᱟ᱾ ᱟᱫᱚ ᱪᱮᱫ? ᱟᱸᱡᱚᱢ ᱠᱮᱭᱟᱢ, ᱟᱸᱡᱚᱢ ᱠᱮᱭᱟᱢ ᱛᱚ, ᱤᱧ ᱫᱟᱫᱟ ᱦᱟᱜ ᱠᱟᱛᱷᱟ᱾ ᱪᱮᱫ ᱮ ᱢᱮᱱ ᱠᱮᱜᱼᱟ? ᱢᱟ, ᱟᱢ ᱜᱮ ᱰᱤᱥᱟᱭᱤᱰ ᱢᱮ, ᱟᱢ ᱜᱮ ᱰᱤᱥᱟᱭᱤᱰ ᱢᱮ᱾ ᱵᱟᱝᱟ, ᱤᱧ ᱜᱩᱡᱩᱜ᱾ ᱵᱟᱝ, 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 ᱵᱟᱝ᱾ ᱜᱩᱡᱩᱜ᱾ ᱜᱩᱡᱩᱜ ᱠᱚᱫᱚ ᱵᱟᱝ ᱦᱩᱭᱩᱜᱼᱟ, ᱤᱧ ᱪᱟᱞᱟᱜᱼᱟ ᱟᱢ ᱥᱟᱶ᱾ ᱪᱟᱞᱟᱜ ᱟᱢ ᱛᱚ? ᱵᱟᱥ, ᱚᱱᱟ ᱯᱩᱨᱟᱹ ᱨᱮᱰᱤ? ᱦᱮᱸ᱾ ᱦᱮᱸ? ᱨᱮᱰᱤ ᱯᱩᱨᱟᱹ? ᱨᱮᱰᱤ᱾ ᱛᱚᱵᱮ ᱵᱚᱱ ᱪᱟᱞᱟᱜᱼᱟ? ᱪᱟᱞᱟᱜ ᱟᱵᱚᱱ᱾ ᱟᱯᱮ, ᱟᱪᱪᱷᱟ᱾ ᱫᱟᱜ ᱠᱚ, ᱟᱹᱰᱤ ᱞᱤᱧ ᱞᱟᱸᱜᱟ ᱟᱠᱟᱱᱟ᱾ ᱫᱟᱜ ᱠᱚ ᱠᱟᱹᱴᱤᱡ ᱟᱹᱜᱩᱭ ᱢᱮ, ᱚᱱᱟ ᱯᱟᱨᱠᱚᱢ ᱥᱮᱫ ᱨᱮᱞᱤᱧ ᱫᱩᱲᱩᱵ ᱦᱟᱛᱟᱲᱚᱜ ᱠᱟᱱᱟ᱾ ᱯᱟᱨᱠᱚᱢ ᱨᱮᱵᱚᱱ ᱵᱟᱫ ᱵᱟᱹᱠᱤ ᱠᱟᱛᱷᱟ ᱵᱚᱱ ᱨᱚᱯᱚᱲᱟ᱾ ᱨᱚᱯᱚᱲᱟ᱾ ᱪᱟᱞᱟᱜ ᱟᱵᱚ ᱫᱚ ᱫᱟᱜ ᱠᱟᱹᱴᱤᱡ ᱟᱹᱜᱩᱭ ᱢᱮ, ᱚᱱᱟ ᱯᱟᱨᱠᱚᱢ ᱥᱮᱫ ᱞᱤᱧ ᱫᱩᱲᱩᱵ ᱦᱟᱛᱟᱲᱚᱜ ᱠᱟᱱᱟ, ᱦᱮᱸ? ᱦᱚᱸ᱾ ᱫᱮ, ᱫᱮ, ᱚᱰᱚᱠᱚᱜ ᱢᱮ, ᱚᱲᱟᱜ ᱵᱷᱤᱛᱤᱨ ᱨᱮᱢ ᱵᱚᱞᱚ ᱵᱟᱭ ᱠᱟᱱᱟ᱾ ᱚᱰᱚᱠᱚᱜ ᱢᱮ, ᱚᱰᱚᱠᱚᱜ ᱢᱮ᱾ ᱮ ᱜᱚ, ᱪᱚᱞᱚ ᱞᱚᱜᱚᱱ, ᱟᱫᱚ ᱛᱤᱱᱟᱹᱜ ᱵᱚᱱ ᱵᱤᱞᱚᱢᱚᱜᱼᱟ ᱢᱟᱥᱮ? ᱞᱚᱜᱚᱱ ᱪᱟᱞᱟᱣ ᱦᱩᱭᱩᱜᱼᱟ᱾ ᱪᱟᱞᱟᱣ ᱫᱚᱵᱚᱱ ᱪᱟᱞᱟᱜᱼᱟ, ᱦᱟᱯᱮ ᱠᱟᱹᱴᱤᱡ, ᱤᱧ ᱫᱟᱫᱟ ᱦᱮᱡ ᱞᱮᱱ ᱜᱮ᱾ ᱩᱱᱤ ᱫᱚ ᱛᱤ ᱨᱮᱪᱚᱭ ᱦᱤᱡᱩᱜᱼᱟ, ᱵᱟᱹᱫᱽ ᱥᱮᱱᱮ ᱪᱟᱞᱟᱣ ᱠᱟᱱᱟ, ᱦᱟᱹᱠᱩ ᱠᱚᱭ ᱥᱟᱵᱮᱫ ᱠᱚᱣᱟ᱾ ᱪᱚᱞᱚ, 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 ᱞᱚᱜᱚᱱ᱾ ᱦᱟᱯᱮ ᱥᱮ, ᱤᱧ ᱫᱟᱫᱟ ᱦᱮᱡ ᱞᱮᱱ ᱜᱮ, ᱟᱫᱚ ᱵᱚᱱ ᱪᱟᱞᱟᱜᱼᱟ ᱥᱮ᱾ ᱩᱱᱟᱹᱜ ᱰᱮᱨᱤ ᱫᱚ ᱵᱟᱝ ᱜᱟᱱᱚᱜᱼᱟ᱾ ᱵᱟᱭ ᱜᱟᱱᱚᱜᱼᱟ, ᱟᱨ ᱠᱟᱹᱢᱤ ᱢᱮᱱᱟᱜ ᱫᱚ᱾ ᱟᱫᱚ? ᱠᱟᱹᱢᱤ ᱠᱚ ᱛᱟᱢ ᱢᱮᱱᱟᱜ ᱨᱮᱦᱚᱸ, ᱤᱧ ᱫᱟᱫᱟ ᱦᱮᱡ ᱞᱮᱱ ᱜᱮ, ᱟᱫᱚ ᱮ ᱡᱟᱶᱟᱭ, ᱛᱤᱨᱮᱵᱮᱱ ᱦᱮᱡ ᱮᱱᱟ ᱟᱫᱚ? ᱚ, ᱱᱤᱛᱚᱜ ᱜᱮᱞᱤᱧ ᱥᱮᱴᱮᱨ ᱟᱠᱟᱱᱟ, ᱱᱚᱜᱼᱚᱭ ᱛᱚ ᱦᱩᱭᱮᱱ ᱜᱮᱭᱟ, ᱛᱟᱞᱟ ᱜᱷᱚᱱᱴᱟ ᱜᱟᱱ ᱦᱩᱭᱮᱱᱟ᱾ ᱛᱟᱞᱟ ᱜᱷᱚᱱᱴᱟ᱾ ᱟᱨ ᱱᱩᱭ ᱛᱤᱨᱮᱵᱮᱱ ᱵᱷᱮᱡᱟ ᱠᱮᱫᱟ ᱱᱩᱭ ᱫᱚ? ᱱᱩᱭ ᱫᱚ ᱮᱱᱟᱝᱚᱜ ᱱᱟᱛᱮ ᱜᱮ ᱦᱮᱡ ᱞᱮᱱᱟᱭ ᱥᱮ, ᱵᱟᱡᱟᱨ ᱥᱮᱱ ᱠᱟᱹᱴᱤᱡ, ᱚᱱᱟ ᱠᱷᱟᱹᱛᱤᱨ ᱠᱟᱹᱴᱤᱡ ᱮ ᱵᱚᱞᱚ ᱛᱚᱨᱟᱭᱮᱱᱟ᱾ ᱥᱚᱸᱜᱟᱛ ᱠᱚᱲᱟ ᱠᱟᱛᱮ ᱮᱱᱟᱝ ᱠᱟᱹᱴᱤᱡ ᱛᱷᱩᱛᱤ ᱧᱚᱜ ᱵᱟᱲᱟ ᱠᱮᱫᱮᱭᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱟᱨ ᱪᱮᱫ ᱞᱮᱠᱟ ᱠᱟᱛᱷᱟ ᱢᱟᱥᱮ? ᱦᱚᱸ᱾ ᱢᱤᱥᱨᱟᱧ ᱢᱟ ᱦᱚᱞᱟ ᱦᱮᱡ ᱟᱠᱟᱱᱟ, ᱪᱮᱫ ᱠᱷᱚᱵᱚᱨ ᱠᱚ ᱥᱮ? ᱦᱳᱭ, ᱠᱷᱚᱵᱚᱨ ᱠᱚᱫᱚ ᱵᱟᱝᱟ, ᱵᱮᱥ ᱵᱟᱲᱟ ᱜᱮ, ᱪᱮᱫ ᱦᱚᱸ ᱚᱱᱠᱟ ᱮᱴᱠᱮᱴᱚᱬᱮ ᱠᱚᱫᱚ ᱵᱟᱹᱱᱩᱜᱼᱟ᱾ ᱵᱟᱹᱱᱩᱜ᱾ ᱦᱚᱸ, ᱦᱚᱸ᱾ ᱵᱤᱴᱤ, ᱚᱞ ᱟᱨ ᱪᱮᱫ ᱠᱚᱢ ᱞᱟᱹᱭᱟ ᱥᱮ ᱪᱮᱫ? ᱚᱱᱠᱟ ᱤᱭᱟᱹ᱾ ᱤᱧ ᱫᱚ ᱪᱮᱫ ᱤᱧ ᱞᱟᱹᱭᱟ? ᱟᱫᱚ ᱡᱟᱶᱟᱭ ᱢᱟ ᱦᱮᱡ ᱟᱠᱟᱱᱟ ᱤᱧ ᱤᱫᱤ, ᱟᱫᱚ ᱤᱧ ᱫᱚᱧ ᱪᱟᱞᱟᱜᱼᱟ᱾ ᱦᱚᱸ, ᱚᱱᱟ ᱠᱟᱛᱷᱟ ᱜᱮ ᱤᱧ ᱦᱚᱧ ᱢᱮᱱᱮᱫᱼᱟ᱾ ᱮ ᱡᱟᱶᱟᱭ᱾ ᱦᱚᱸ᱾ ᱟᱹᱵᱤᱱ ᱢᱤᱫᱴᱟᱝ ᱠᱟᱛᱷᱟ ᱞᱟᱹᱭ ᱟᱹᱵᱤᱱ ᱠᱟᱱᱟ᱾ ᱟᱪᱪᱷᱟ, ᱞᱟᱹᱭ ᱵᱤᱱ᱾ ᱠᱷᱟᱹᱯᱟᱹᱨᱤᱭᱟᱹ ᱠᱟᱛᱮ ᱢᱤᱥᱨᱟᱧ ᱫᱚ ᱮᱠᱞᱟ ᱫᱚ ᱟᱞᱚᱵᱤᱱ ᱵᱷᱮᱡᱟᱭᱟ᱾ ᱦᱳᱭ᱾ ᱵᱷᱮᱡᱟ ᱠᱟᱫᱮ ᱵᱤᱱ ᱢᱮᱱᱠᱷᱟᱱ ᱩᱱᱤ ᱵᱚᱠᱚᱢ ᱠᱚᱲᱟ ᱛᱮᱦᱮᱧ ᱪᱮᱫ ᱞᱮᱠᱟ ᱞᱤᱧ ᱛᱷᱩᱛᱤ ᱠᱮᱫᱮᱭᱟ, ᱦᱳᱭ, ᱦᱳᱭ᱾ ᱚᱱᱠᱟᱱᱟᱜ ᱟᱹᱵᱤᱱ ᱦᱚᱸᱞᱤᱧ ᱛᱷᱩᱛᱤ ᱧᱚᱜ ᱵᱤᱱᱟ᱾ ᱵᱟᱝᱟ, ᱵᱟᱝᱟ, ᱚᱱᱠᱟ ᱛᱷᱩᱛᱤ ᱯᱷᱩᱛᱤ ᱵᱟᱝ ᱦᱩᱭᱩᱜᱼᱟ᱾ ᱦᱳᱭ, ᱦᱳᱭ᱾ ᱟᱹᱞᱤᱧ ᱚᱱᱠᱟᱱ ᱦᱚᱲ ᱵᱟᱝ ᱠᱟᱱᱟᱞᱤᱧ᱾ ᱚᱱᱟ ᱴᱷᱤᱠ ᱠᱟᱛᱷᱟ᱾ ᱜᱷᱚᱴᱱᱟ ᱫᱚ ᱟᱹᱞᱤᱧ ᱵᱷᱤᱛᱤᱨ ᱨᱮᱫᱚ ᱪᱮᱫ ᱦᱚᱸ ᱚᱱᱠᱟ ᱫᱚ ᱵᱟᱭ ᱦᱩᱭ ᱟᱠᱟᱱᱟ᱾ ᱦᱚᱸ᱾ ᱠᱷᱟᱹᱞᱤ ᱱᱟᱥᱮ ᱱᱟᱥᱮ ᱠᱟᱛᱷᱟ ᱜᱮ᱾ ᱦᱚᱸ᱾ ᱢᱚᱱᱮ ᱢᱚᱱᱮ ᱛᱮᱜᱮ ᱠᱤᱱ ᱨᱟᱹᱜᱤ ᱜᱚᱫ ᱮᱱ ᱛᱮᱠᱤᱱ ᱦᱮᱡ ᱮᱱᱟ᱾ ᱚ ᱦᱚᱸ, ᱚᱱᱟ ᱠᱟᱛᱷᱟ᱾ ᱪᱮᱫ ᱵᱟᱠᱷᱟᱡ ᱠᱩᱞᱤᱭᱮ ᱵᱤᱱ, ᱥᱮ ᱛᱟᱞ ᱫᱟᱞ ᱥᱮ ᱛᱚᱞ ᱥᱮ ᱪᱮᱫ ᱦᱩᱭ ᱟᱠᱟᱱᱟ? ᱚᱱᱟ ᱠᱟᱛᱷᱟ ᱜᱮ ᱪᱮᱫ ᱦᱚᱸ ᱵᱟᱝ᱾ ᱠᱷᱚᱱᱞᱤᱧ ᱠᱩᱞᱤᱭᱮ ᱠᱟᱱᱟ ᱢᱤᱥᱨᱟᱧ ᱫᱚ᱾ ᱩᱱᱤ ᱢᱟ ᱠᱩᱥᱩᱵ ᱠᱩᱥᱩᱵ ᱠᱟᱱ, ᱪᱮᱫ ᱦᱚᱸ ᱵᱟᱭ ᱞᱟᱹᱭᱮᱜᱼᱟ᱾ ᱟᱫᱚ ᱤᱧ ᱦᱟᱯᱮ ᱪᱮᱫ ᱡᱟᱶᱟᱭ ᱦᱮᱡ ᱞᱮᱱ ᱯᱚᱨᱮ ᱱᱟᱜ ᱞᱟᱹᱭᱟ, ᱟᱹᱵᱤᱱ ᱦᱮᱡ ᱢᱟᱲᱟᱝ ᱨᱮ ᱱᱤᱭᱟᱹ ᱵᱚᱠᱚᱢ ᱠᱚᱲᱟ ᱦᱮᱡ ᱟᱠᱟᱱᱟ᱾ ᱟᱫᱚ ᱛᱷᱩᱛᱤ ᱱᱤᱝᱠᱟᱹ ᱱᱟᱥᱮᱱᱟᱜ ᱱᱟᱥᱮᱱᱟᱜ ᱦᱩᱭ ᱧᱚᱜ ᱮᱱᱟ᱾ ᱦᱳᱭ᱾ ᱟᱫᱚ ᱴᱷᱤᱠ ᱜᱮᱭᱟ ᱡᱟᱶᱟᱭ᱾ ᱦᱳᱭ, ᱴᱷᱤᱠ ᱜᱮᱭᱟ, ᱠᱟᱛᱷᱟ ᱠᱚ ᱢᱟᱞᱮ ᱪᱷᱤᱸᱰᱟᱹᱣ ᱵᱟᱲᱟ ᱠᱮᱜᱼᱟ, ᱟᱫᱚᱞᱮ ᱪᱟᱞᱟᱜᱼᱟ, ᱵᱤᱞᱚᱢᱚᱜᱼᱟ ᱞᱮ, ᱟᱹᱭᱩᱵᱚᱜ ᱠᱟᱱᱟ, ᱟᱞᱮ ᱦᱚᱸᱞᱮ ᱨᱩᱣᱟᱹᱲᱟ᱾ ᱪᱟᱞᱟᱜ᱾ ᱦᱳᱭ᱾ ᱛᱮᱦᱮᱧ ᱫᱚ ᱵᱟᱝᱠᱷᱟᱱ ᱛᱟᱦᱚᱞᱮ ᱥᱩᱠᱨᱤ ᱡᱤᱞ ᱛᱟᱱᱟᱜ ᱤᱧ ᱟᱹᱜᱩᱭᱟ᱾ ᱵᱟᱝᱟ, ᱦᱮᱸ? ᱵᱟᱝᱟ, ᱵᱟᱝᱟ᱾ ᱵᱟᱯᱮ ᱛᱟᱦᱮᱱᱟ? ᱱᱟᱹᱠᱤᱱ ᱮᱱᱟᱝ ᱪᱮᱫ ᱡᱚᱢ ᱠᱮᱫ? ᱥᱚᱸᱜᱮ ᱫᱚ᱾ ᱮᱱᱟᱝ ᱱᱩᱠᱤᱱ ᱟᱞᱟᱝ, ᱟᱢ ᱫᱚ ᱵᱟᱝᱠᱷᱟᱱ ᱛᱟᱦᱮᱸ ᱛᱟᱢ ᱥᱩᱠᱨᱤ ᱡᱤᱞ ᱤᱧ ᱦᱳᱭ, ᱛᱟᱦᱮᱱ ᱢᱮ ᱟᱢ ᱫᱚ᱾ ᱵᱟᱝᱟ, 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 ᱤᱧ ᱵᱟᱹᱧ ᱛᱟᱦᱮᱱᱟ, ᱤᱧ ᱵᱟᱹᱧ ᱛᱟᱦᱮᱱᱟ᱾ ᱮ, ᱥᱚᱸᱜᱮ ᱛᱮ ᱡᱟ ᱢᱮᱱᱟ, ᱢᱤᱫᱴᱟᱝ ᱥᱩᱠᱨᱤ ᱢᱟ ᱚᱸᱰᱮ ᱛᱟᱦᱮᱱ ᱵᱟᱝᱟ, ᱟᱢ ᱫᱚ ᱛᱟᱦᱮᱱ ᱢᱮ᱾ ᱵᱟᱝᱟ, ᱤᱧ ᱫᱚ ᱵᱟᱹᱧ ᱟᱹᱞᱤᱧ ᱫᱚᱞᱤᱧ ᱪᱟᱞᱟᱜ ᱠᱟᱱᱟ᱾ ᱵᱟᱝ, ᱵᱟᱝ, ᱤᱧ ᱪᱟᱞᱟᱜ ᱜᱤᱭᱟᱹᱧ, ᱤᱧ ᱪᱟᱞᱟᱜ ᱜᱤᱭᱟᱹᱧ᱾ ᱴᱷᱤᱠ ᱜᱮᱭᱟ ᱛᱚᱵᱮ, ᱤᱧ ᱵᱟᱭ ᱭᱟ, ᱮᱱᱟᱝ ᱠᱚᱢ ᱧᱚᱜ ᱠᱚ ᱮᱢ ᱠᱟᱜ ᱢᱮ, ᱱᱤᱛᱚᱜ ᱟᱨ ᱠᱟᱹᱡ ᱠᱚ ᱮᱢᱟᱢᱟ᱾ ᱵᱟᱝ, ᱵᱟᱝ, ᱤᱧ ᱫᱚ ᱵᱟᱹᱧ ᱡᱚᱢ ᱫᱟᱲᱮᱭᱟᱜᱼᱟ ᱟᱫᱚ᱾ ᱵᱟᱝ, ᱰᱷᱮᱨ ᱧᱚᱜ ᱵᱟᱹᱧ ᱡᱚᱢ ᱫᱟᱲᱮᱭᱟᱜᱼᱟ, ᱵᱟᱹᱧ ᱡᱚᱢ ᱫᱟᱲᱮᱭᱟᱜᱼᱟ ᱟᱫᱚ᱾ ᱮ ᱥᱚᱸᱜᱮ, ᱮᱱᱟᱝ ᱠᱟᱛᱷᱟ ᱞᱤᱧ ᱟᱨ ᱰᱷᱮᱨ ᱧᱚᱜ ᱱᱤᱛᱚᱜ ᱚᱱᱟ ᱟᱞᱚᱢ ᱦᱳᱭ, ᱪᱤᱱᱛᱟᱹᱭᱟ ᱱᱤᱛᱚᱜ ᱫᱚ ᱵᱟᱠᱷᱟᱡ ᱠᱟᱹᱥᱤ ᱡᱤᱞ ᱛᱟᱱᱟᱜ ᱟᱹᱜᱩ ᱵᱟᱝ, ᱟᱞᱚᱵᱮᱱ ᱪᱤᱱᱛᱟᱹᱭᱟ ᱥᱮ᱾ ᱮ, ᱥᱤᱢ ᱢᱤᱫᱴᱟᱝ ᱠᱷᱟᱱ ᱥᱟᱺᱰᱤ ᱢᱮᱱᱟᱜᱼᱟ, ᱩᱱᱤ ᱯᱮᱴᱮᱨ ᱜᱚᱡᱮᱭᱟ ᱵᱟᱝᱠᱷᱟᱱ ᱪᱤᱠᱟᱹᱭᱮᱱᱟ? ᱦᱮᱸ᱾ ᱵᱟᱝ, ᱵᱟᱝ, ᱟᱹᱰᱤ ᱜᱟᱱ ᱠᱟᱹᱢᱤ ᱢᱮᱱᱟᱜ ᱛᱤᱧᱟ᱾ ᱴᱷᱤᱠ ᱜᱮᱭᱟ ᱛᱚᱵᱮ, ᱢᱟᱲᱟᱝ ᱟᱞᱮ᱾ ᱦᱮᱸ, ᱴᱷᱤᱠ ᱜᱮᱭᱟ, ᱟᱫᱚ ᱪᱟᱞᱟᱜ ᱯᱮ᱾ ᱮ ᱜᱚ, ᱫᱮ ᱵᱮᱜᱽ ᱠᱚ ᱟᱹᱜᱩᱭ ᱢᱮ ᱪᱚ᱾ ᱫᱮ ᱟᱹᱜᱩ, ᱟᱛᱨᱟ ᱫᱷᱟᱹᱵᱤᱡ ᱞᱟᱝ ᱟᱛᱨᱟ ᱦᱚᱴᱚ ᱠᱟᱠᱚᱣᱟ᱾ ᱪᱚᱞᱚ ᱡᱟᱶᱟᱭ ᱪᱚ᱾